ᱮᱵᱟᱨᱮ ᱱᱩᱠᱩ ᱯᱮ ᱦᱚᱲ ᱥᱟᱱᱟᱢ ᱠᱚᱜᱮᱧ ᱫᱟᱨᱟᱢᱮᱫ ᱠᱚᱣᱟ ᱱᱚᱣᱟ ᱟᱠᱷᱲᱟ ᱨᱮ᱾ ᱯᱳᱭᱞᱳ ᱨᱤᱧ ᱫᱮᱞᱟ ᱠᱟᱱ ᱛᱟᱵᱚᱱᱟ ᱞᱚᱠᱠᱷᱚᱱ ᱪᱚᱱᱫᱨᱚ ᱥᱚᱨᱮᱱ᱾ ᱞᱚᱠᱠᱷᱚᱱ ᱪᱚᱱᱫᱨᱚ ᱥᱚᱨᱮᱱ ᱫᱚ ᱯᱳᱭᱮᱴᱤᱠ ᱠᱟᱵᱽᱵᱚ ᱠᱚᱵᱤᱛᱟ ᱱᱚᱣᱟ ᱯᱟᱦᱴᱟ ᱨᱮ ᱛᱤᱱᱟᱹᱜ ᱮᱱᱮᱢ ᱢᱮᱱᱟᱜᱼᱟ, ᱪᱮᱫ ᱞᱮᱠᱟᱱᱟᱜ ᱠᱟᱱᱟ ᱯᱳᱭᱮᱴᱤᱠ ᱞᱤᱴᱟᱨᱮᱪᱟᱨ, ᱚᱱᱟ ᱵᱟᱠᱷᱨᱟ ᱛᱮ, ᱚᱱᱟ ᱵᱟᱨᱮ ᱵᱟᱠᱷᱨᱟ ᱛᱮ ᱥᱟᱹᱫᱷᱩ ᱨᱟᱢᱪᱟᱸᱫᱽ ᱟᱜ ᱯᱳᱭᱮᱴᱤᱠ ᱠᱚᱱᱴᱨᱤᱵᱤᱭᱩᱥᱚᱱ, ᱚᱱᱟ ᱵᱟᱠᱷᱨᱟ ᱛᱮ ᱞᱟᱹᱭ ᱟᱸᱡᱚᱢ ᱟᱵᱚᱱᱟ᱾ ᱞᱚᱠᱠᱷᱚᱱ ᱪᱚᱱᱫᱨᱚ ᱥᱚᱨᱮᱱ ᱫᱚ ᱦᱩᱜᱽᱞᱤ ᱡᱮᱞᱟ ᱠᱷᱚᱱᱮ ᱦᱤᱡᱩᱜ ᱠᱟᱱᱟ, ᱯᱟᱺᱰᱩᱣᱟᱹ ᱠᱷᱚᱱ, ᱯᱚᱪᱷᱤᱢ ᱵᱟᱝᱞᱟ ᱨᱮᱱᱟᱜ᱾ ᱟᱨ ᱧᱩᱢᱟᱱ ᱠᱚᱵᱤ ᱠᱟᱱ ᱛᱟᱵᱚᱱᱟᱭ, ᱟᱭᱢᱟ ᱯᱩᱛᱷᱤ ᱱᱚᱣᱟ ᱞᱟᱦᱟ ᱥᱚᱫᱚᱨ ᱟᱠᱟᱱ ᱛᱟᱭᱟ᱾ ᱟᱨ ᱟᱭᱥᱣᱟ ᱯᱟᱦᱴᱟ ᱠᱷᱚᱱ ᱦᱚᱸ, ᱟᱨ ᱥᱟᱦᱤᱛᱛᱚ ᱮᱠᱟᱰᱮᱢᱤ ᱯᱟᱦᱴᱟ ᱠᱷᱚᱱ ᱦᱚᱸ ᱢᱟᱹᱱ ᱦᱚᱸᱭ ᱧᱟᱢ ᱟᱠᱟᱫᱟ᱾ ᱞᱚᱠᱠᱷᱚᱱ ᱪᱚᱱᱫᱨᱚ ᱥᱚᱨᱮᱱ᱾ ᱛᱮᱦᱮᱧᱟᱜ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱠᱚᱣᱟᱜ 34 ᱟᱱᱟᱜ ᱥᱮᱨᱢᱟ ᱯᱩᱨᱟᱹᱣ ᱦᱮᱞᱢᱮᱞ ᱨᱮ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱟᱠᱟᱱ ᱚᱱᱚᱞᱤᱭᱟᱹ ᱵᱚᱭᱦᱟ ᱠᱚ, ᱵᱩᱦᱤᱱ ᱠᱚ ᱟᱨ ᱥᱚᱢᱟᱡᱽ ᱥᱩᱥᱟᱹᱨᱤᱭᱟᱹ, ᱥᱟᱶᱛᱟ ᱥᱩᱥᱟᱹᱨᱤᱭᱟᱹ, ᱥᱟᱶᱦᱮᱫ ᱫᱚᱨᱚᱫᱤᱭᱟᱹ ᱠᱚ ᱟᱨ ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱᱟᱱ ᱯᱮᱲᱟ ᱠᱚ, ᱥᱟᱱᱟᱢ ᱠᱚᱜᱮ ᱢᱟᱨᱟᱝ ᱠᱚᱫᱚ ᱤᱧᱟᱹᱝ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱤᱧ ᱪᱟᱞ ᱟᱠᱚ ᱠᱟᱱᱟ᱾ ᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱥᱟᱶᱦᱮᱫ ᱵᱷᱟᱵᱽᱱᱟ ᱢᱤᱫᱴᱟᱝ ᱡᱟᱹᱛᱤᱭᱟᱜ ᱞᱟᱦᱟᱱᱛᱤ ᱨᱮᱱᱟᱜ ᱢᱟᱯᱠᱟᱴᱷᱤ ᱫᱚ ᱦᱩᱭᱩᱜ ᱠᱟᱱᱟ ᱩᱱᱤ ᱡᱟᱹᱛᱟᱜ ᱥᱟᱶᱦᱮᱫ ᱪᱟᱨᱪᱟ᱾ ᱥᱟᱶᱦᱮᱫ ᱨᱮᱱᱟᱜ ᱟᱧᱪᱟᱨ ᱨᱮᱜᱮ ᱜᱷᱮᱸᱴ ᱛᱟᱦᱮᱱᱟ ᱡᱟᱹᱛᱤ ᱨᱮᱱᱟᱜ ᱵᱟᱥᱛᱚᱵ ᱪᱤᱛᱟᱹᱨ᱾ ᱚᱱᱟᱛᱮ ᱥᱟᱶᱦᱮᱫ ᱫᱚ ᱡᱟᱹᱛᱤ ᱨᱮᱱᱟᱜ ᱫᱷᱟᱨᱚᱠ ᱵᱟᱦᱚᱠ ᱠᱚ ᱢᱮᱛᱟᱜᱼᱟ᱾ ᱢᱤᱫᱴᱟᱝ ᱡᱟᱹᱛᱤ ᱡᱩᱫᱤ ᱵᱟᱰᱟᱭ ᱥᱟᱱᱟ ᱢᱮᱭᱟ, ᱩᱱᱤ ᱡᱟᱹᱛᱤᱭᱟᱜ ᱥᱟᱶᱦᱮᱫ ᱯᱟᱲᱦᱟᱣ ᱢᱮ᱾ ᱥᱟᱶᱦᱮᱫ ᱜᱮ ᱠᱟᱱᱟ ᱩᱱᱤ ᱡᱟᱹᱛᱤ ᱵᱟᱰᱟᱭ ᱩᱨᱩᱢᱮ ᱨᱮᱱᱟᱜ ᱯᱷᱚᱴᱚᱠ ᱫᱩᱣᱟᱹᱨ᱾ ᱵᱟᱰᱟᱭ ᱧᱟᱢᱮᱭᱟᱢ ᱩᱱᱤ ᱡᱟᱹᱛᱤᱭᱟᱜ ᱪᱮᱫ ᱛᱟᱭ ᱨᱚᱲ, ᱪᱮᱫ ᱛᱟᱭ ᱞᱟᱠᱪᱟᱨ, ᱪᱮᱫ ᱛᱟᱭ ᱫᱷᱚᱨᱚᱢ, ᱡᱷᱚᱛᱚᱱᱟᱜ ᱜᱮᱢ ᱵᱟᱰᱟᱭ ᱧᱟᱢ ᱛᱟᱭᱟ᱾ ᱥᱟᱱᱛᱟᱲᱤ ᱥᱟᱶᱦᱮᱫ ᱪᱟᱨᱪᱟᱣ ᱴᱷᱟᱶ ᱨᱮ ᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱴᱷᱟᱶ ᱫᱚ ᱟᱹᱰᱤ ᱩᱥᱩᱞ ᱨᱮ ᱢᱮᱱᱟᱜᱼᱟ᱾ ᱥᱟᱶᱦᱮᱫ ᱫᱚ ᱢᱟᱹᱱᱢᱤᱭᱟᱜ ᱥᱚᱥᱱᱚᱜ ᱨᱮᱱᱟᱜ ᱯᱟᱹᱣᱲᱤ, ᱢᱟᱹᱱᱢᱤ ᱡᱤᱵᱚᱱ ᱨᱮ ᱥᱤᱥᱴᱟᱪᱟᱨ, ᱥᱚᱛ ᱵᱷᱟᱵᱽᱱᱟᱭ ᱛᱤᱸᱜᱩ ᱠᱮᱴᱮᱡᱟ᱾ ᱫᱟᱭᱟ ᱫᱩᱞᱟᱹᱲ ᱩᱫᱟᱹᱨ ᱢᱮᱫ ᱮ ᱥᱩᱥᱟᱹᱨᱟ, ᱥᱟᱯᱷᱟ ᱥᱚᱲᱟ ᱢᱚᱱᱮ ᱛᱮᱭᱟᱨᱟ, ᱥᱚᱛ ᱟᱨ ᱦᱤᱛ ᱠᱟᱹᱢᱤ ᱨᱮᱱᱟᱜ ᱩᱛᱱᱟᱹᱣ ᱰᱟᱦᱟᱨ ᱛᱮ ᱪᱟᱪᱳ ᱢᱮᱭᱟ, ᱥᱟᱹᱨᱤ ᱥᱩᱞᱩᱠ ᱨᱮᱱᱟᱜ ᱤᱛᱟᱹᱭ ᱮᱨᱟ᱾ ᱦᱚᱲ ᱠᱷᱟᱱ ᱜᱮ ᱯᱮᱲᱟ, ᱱᱚᱣᱟ ᱵᱷᱟᱵᱽ ᱵᱷᱟᱵᱽᱱᱟ ᱚᱱᱛᱚᱨ ᱨᱮ ᱜᱟᱹᱦᱤᱨ ᱜᱟᱹᱲᱭᱟᱹᱜᱼᱟ᱾ ᱥᱟᱶᱦᱮᱫ ᱪᱟᱨᱪᱟ ᱵᱮᱜᱚᱨ ᱥᱚᱢᱟᱡᱽ ᱨᱮ ᱥᱚᱪᱮᱛᱚᱱᱚᱛᱟ ᱦᱚᱸ ᱵᱟᱝ ᱦᱤᱡᱩᱜᱼᱟ᱾ ᱢᱟᱹᱱᱢᱤ ᱫᱟᱹᱱᱢᱤ ᱡᱤᱵᱚᱱ ᱵᱟᱝ ᱠᱚ ᱡᱚᱭ ᱫᱟᱲᱮᱭᱟᱜᱼᱟ᱾ ᱱᱤᱡᱮᱨᱟᱜ ᱡᱤᱵᱚᱱ ᱨᱮᱱᱟᱜ ᱫᱤᱜᱟᱹ ᱫᱤᱠ ᱦᱚᱸ ᱵᱷᱟᱹᱜᱤ ᱴᱷᱤᱠ ᱵᱟᱝ ᱠᱚ ᱵᱩᱡᱽ ᱫᱟᱲᱮᱭᱟᱜᱼᱟ᱾ ᱩᱢ ᱱᱟᱲᱠᱟ ᱥᱟᱯᱷᱟ ᱥᱚᱲᱟ ᱢᱚᱱ ᱟᱛᱮ ᱡᱮᱢᱚᱱ ᱡᱟᱦᱮᱨ ᱨᱮ ᱵᱚᱸᱜᱟ ᱵᱩᱨᱩ ᱵᱚᱱ ᱪᱟᱞᱟᱜᱼᱟ, ᱚᱱᱮ ᱚᱱᱠᱟ ᱢᱚᱱ ᱟᱛᱮ ᱥᱟᱶᱦᱮᱫ ᱨᱮᱱᱟᱜ ᱠᱚᱞᱚᱢ ᱦᱚᱸ ᱥᱟᱵ ᱦᱩᱭᱩᱜᱼᱟ᱾ ᱟᱨ ᱚᱱᱟ ᱥᱤᱨᱡᱚᱱ ᱥᱟᱶᱦᱮᱫ ᱫᱚ ᱢᱟᱹᱱᱢᱤ ᱡᱤᱵᱚᱱ ᱨᱮ ᱮᱠᱮᱱ ᱱᱟᱭ ᱜᱮ ᱱᱟᱯᱟᱭ ᱜᱮ ᱰᱷᱟᱞᱟᱣᱟ᱾ ᱚᱱᱟ ᱥᱟᱶᱦᱮᱫ ᱨᱮᱱᱟᱜ ᱵᱷᱟᱵᱽ ᱟᱫᱚᱨᱥᱚ ᱨᱮ ᱵᱟᱹᱱᱩᱜᱼᱟ ᱦᱤᱨᱠᱟᱹ ᱦᱤᱯᱤᱥᱠᱟᱹ, ᱥᱮᱨᱢᱟ ᱞᱮᱠᱟ, ᱥᱤᱧ ᱵᱚᱸᱜᱟ ᱞᱮᱠᱟ ᱱᱤᱨᱟᱹᱞᱟ ᱫᱩᱞᱟᱹᱲ᱾ ᱚᱱᱟ ᱥᱟᱶᱦᱮᱫ ᱯᱟᱲᱦᱟᱣ ᱨᱮ ᱡᱷᱚᱛᱚᱢ ᱦᱚᱲᱟᱜ ᱡᱤᱭᱚᱱ ᱨᱟᱹᱥᱠᱟᱹ ᱛᱮ ᱞᱟᱞᱮ ᱪᱟᱯᱮ ᱥᱟᱲᱮ ᱠᱚᱜᱼᱟ᱾ ᱥᱟᱯᱷᱟ ᱥᱚᱲᱟ ᱵᱷᱟᱵᱽᱱᱟ ᱛᱮ ᱢᱚᱱᱮ ᱡᱤᱣᱤ ᱢᱟᱨᱥᱟᱞ ᱠᱟᱛᱮ ᱟᱞᱟᱭᱚᱜᱼᱟᱭ ᱢᱟᱹᱱᱢᱤ ᱫᱩᱞᱟᱹᱲ ᱟᱨ ᱫᱤᱥᱚᱢ ᱠᱟᱹᱢᱤ ᱨᱮ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱟᱶᱦᱮᱫ ᱫᱚ ᱚᱱᱮ ᱚᱱᱠᱟᱱ ᱥᱟᱶᱦᱮᱫ ᱜᱮ ᱠᱟᱱᱟ, ᱡᱟᱹᱛᱤ ᱡᱤᱵᱚᱱ ᱨᱮᱱᱟᱜ ᱯᱚᱨᱤᱪᱚᱭ ᱚᱞ ᱛᱟᱞᱟᱨᱮ ᱯᱷᱩᱴᱮᱞ ᱨᱟᱠᱟᱵ ᱟᱠᱟᱱᱟ᱾ ᱩᱱᱤᱭᱟᱜ ᱞᱤᱴᱟᱹ ᱜᱚᱰᱮᱛ ᱯᱩᱛᱷᱤ ᱨᱮ ᱮᱛᱚᱦᱚᱵ ᱨᱮᱜᱮ ᱚᱠᱟ ᱞᱮᱠᱟᱱ ᱵᱷᱟᱵᱽᱱᱟ ᱟᱛᱮ ᱥᱟᱶᱦᱮᱫ ᱨᱮᱱᱟᱜ ᱦᱚᱨ ᱰᱟᱦᱟᱨᱮ ᱢᱟᱜ ᱟᱠᱟᱫᱟ, ᱚᱱᱟ ᱫᱚ ᱦᱩᱭᱩᱜ ᱠᱟᱱᱟ ᱱᱚᱜᱼᱚᱭ ᱱᱚᱝᱠᱟ᱾ ᱠᱩᱸᱭᱰᱤ ᱨᱮ ᱡᱟᱝ ᱫᱚ ᱥᱩᱱᱩᱢ ᱟᱱᱟ, ᱫᱟᱨᱮ ᱨᱮ ᱢᱟᱛᱠᱚᱢ ᱨᱟᱥᱟ ᱟᱱᱟ, ᱡᱤᱣᱤ ᱨᱮ ᱫᱷᱚᱨᱚᱢ ᱵᱟᱥᱟᱭᱮᱱᱟ, ᱫᱷᱟᱹᱨᱛᱤ ᱨᱮ ᱥᱩᱞᱩᱠ ᱢᱟᱸᱰᱮᱨᱮᱱᱟ᱾ ᱱᱚᱣᱟ ᱥᱮᱨᱮᱧ ᱚᱱᱚᱬᱦᱮ ᱛᱟᱞᱟ ᱥᱟᱱᱛᱟᱲᱤ ᱥᱟᱶᱦᱮᱫ ᱨᱮ ᱯᱷᱚᱱ ᱠᱟᱛᱮ ᱫᱚᱦᱚ ᱦᱚᱴᱚ ᱟᱠᱟᱫᱟ᱾ ᱠᱩᱸᱭᱰᱤ ᱡᱟᱝ ᱨᱮ ᱪᱮᱫ ᱞᱮᱠᱟ ᱥᱩᱱᱩᱢ ᱢᱮᱥᱟ ᱢᱮᱱᱟᱜᱼᱟ? ᱠᱩᱸᱭᱰᱤ ᱨᱮᱱᱟᱜ ᱛᱚᱛᱛᱚ ᱫᱚ ᱥᱩᱱᱩᱢ ᱜᱮ, ᱥᱩᱱᱩᱢ ᱵᱮᱜᱚᱨ ᱠᱩᱸᱭᱰᱤ ᱫᱚ ᱪᱚᱯᱟ ᱜᱮ᱾ ᱢᱟᱛᱠᱚᱢ ᱫᱚ ᱪᱮᱫ ᱞᱮᱠᱟ ᱨᱟᱥᱟ ᱛᱮ ᱯᱮᱨᱮᱡ ᱢᱮᱱᱟᱜᱼᱟ? ᱨᱟᱥᱟ ᱜᱮ ᱢᱟᱛᱠᱚᱢᱟᱜ ᱢᱟᱛᱠᱚᱢᱚᱛᱛᱚ ᱫᱚ, ᱨᱟᱥᱟ ᱵᱮᱜᱚᱨ ᱢᱟᱛᱠᱚᱢ ᱫᱚ ᱡᱟᱢᱟ ᱪᱚᱯᱚᱫ ᱜᱮ᱾ ᱚᱱᱠᱟ ᱜᱮ ᱢᱟᱹᱱᱢᱤᱭᱟᱜ ᱡᱤᱣᱤ ᱡᱤᱵᱚᱱ ᱛᱟᱞᱟᱨᱮ ᱫᱷᱚᱨᱚᱢ ᱢᱮᱥᱟ ᱵᱟᱝ ᱛᱟᱦᱮᱱ ᱠᱷᱟᱱ ᱫᱷᱟᱹᱨᱛᱤ ᱫᱤᱥᱚᱢ ᱨᱮ ᱥᱩᱞᱩᱠ ᱵᱟᱝ ᱢᱟᱸᱰᱮᱨᱚᱜᱼᱟ, ᱵᱟᱝ ᱛᱷᱟᱯᱚᱱᱚᱜᱼᱟ᱾ ᱫᱷᱚᱨᱚᱢ ᱫᱚ ᱢᱟᱹᱱᱢᱤ ᱡᱤᱵᱽ ᱪᱮᱛᱟᱱ ᱨᱮ ᱫᱟᱭᱟ ᱫᱩᱞᱟᱹᱲ ᱨᱮᱱᱟᱜ ᱵᱮᱵᱚᱦᱟᱨ ᱠᱟᱱᱟ᱾ ᱥᱩᱞᱩᱠ ᱱᱤᱨᱟᱹᱭ ᱛᱮ ᱫᱷᱟᱹᱨᱛᱤ ᱛᱟᱞᱟᱨᱮ ᱛᱟᱦᱮᱱ ᱨᱮᱱᱟᱜ ᱥᱚᱦᱟᱜᱽ ᱢᱚᱱ ᱠᱟᱱᱟ᱾ ᱫᱷᱚᱨᱚᱢ ᱨᱮᱱᱟᱜ ᱢᱚᱦᱚᱛᱛᱚ ᱫᱚ ᱢᱟᱹᱱᱢᱤ ᱫᱩᱞᱟᱹᱲ᱾ ᱥᱩᱞᱩᱠ ᱢᱮᱱᱫᱚ ᱚᱦᱤᱝᱥᱟ ᱛᱷᱟᱯᱚᱱ᱾ ᱥᱩᱞᱩᱠ ᱚᱦᱤᱝᱥᱟ ᱜᱮ ᱫᱷᱚᱨᱚᱢ ᱫᱚ᱾ ᱫᱷᱟᱹᱨᱛᱤ ᱨᱮᱱ ᱢᱟᱹᱱᱢᱤ ᱞᱟᱹᱜᱤᱫ ᱫᱷᱚᱨᱚᱢ ᱨᱮᱱᱟᱜ ᱥᱩᱞᱩᱠ ᱨᱮᱱᱟᱜ ᱵᱟᱨᱛᱟ ᱠᱚᱵᱤ ᱫᱚ ᱟᱹᱰᱤ ᱢᱚᱡᱽ ᱩᱯᱚᱢᱟ ᱛᱟᱞᱟᱛᱮᱭ ᱫᱚᱦᱚ ᱦᱚᱴᱚ ᱟᱠᱟᱫᱟ᱾ ᱥᱤᱠᱷᱱᱟᱹᱛ ᱜᱮ ᱡᱟᱹᱛᱤ ᱨᱮᱱᱟᱜ ᱵᱤᱥᱤ ᱡᱟᱝ, ᱥᱤᱠᱷᱱᱟᱹᱛ ᱜᱮ ᱧᱩᱛᱟᱹᱛ ᱢᱚᱱᱮᱭ ᱢᱟᱨᱥᱟᱞᱟ, ᱥᱤᱠᱷᱱᱟᱹᱛ ᱫᱚ ᱥᱚᱢᱟᱡᱽ ᱨᱮᱱᱟᱜ ᱢᱟᱨᱥᱟᱞ᱾ ᱛᱟᱭᱱᱚᱢ ᱟᱠᱟᱱ ᱥᱚᱢᱟᱡᱽ ᱦᱚᱸᱭ ᱛᱚᱨᱟᱣ ᱨᱟᱠᱟᱵᱟ, ᱡᱟᱹᱛᱤ ᱨᱮᱱᱟᱜ ᱟᱹᱭᱫᱟᱹᱨ ᱡᱩᱲᱩ ᱦᱚᱸᱭ ᱚᱨ ᱟᱹᱜᱩ ᱫᱟᱲᱮᱭᱟᱜᱼᱟ᱾ ᱢᱟᱹᱱᱢᱤ ᱢᱩᱞᱩᱠ ᱠᱷᱚᱱᱮ ᱩᱫᱽᱫᱷᱟᱹᱨ ᱠᱚᱣᱟ᱾ ᱟᱹᱠᱤᱞ ᱛᱮ ᱵᱟᱝ ᱛᱤᱠᱷᱩᱲ ᱞᱮᱱᱠᱷᱟᱱ ᱨᱟᱠᱟᱵᱚᱜ ᱦᱚᱨ ᱫᱚ ᱛᱚᱦᱚᱫ ᱟᱲᱟᱜ ᱜᱮ᱾ ᱚᱱᱟ ᱥᱤᱠᱷᱱᱟᱹᱛ ᱨᱮᱱᱟᱜ ᱦᱩᱫᱤᱥ ᱫᱤᱥᱟᱹ ᱨᱮ ᱱᱚᱝᱠᱟᱭ ᱢᱮᱱ ᱟᱠᱟᱫᱟ, ᱫᱟᱠᱟᱢ ᱡᱚᱡᱚᱢ ᱠᱟᱱᱟ ᱠᱩᱨᱩᱢᱩᱴᱩ, ᱚᱞᱚᱜ ᱪᱟᱞᱟᱜ ᱢᱮ ᱦᱟᱱᱟ ᱜᱷᱩᱴᱩ᱾ ᱪᱷᱟᱛᱟ ᱡᱩᱛᱟᱹᱜ ᱢᱮ ᱠᱟᱥᱚ ᱞᱮᱵᱮᱫ, ᱯᱩᱛᱷᱤ ᱦᱚᱵᱚᱨ ᱢᱮ ᱟᱹᱠᱤᱞ ᱵᱮᱨᱮᱫ᱾ ᱪᱟᱸᱫᱚ ᱮᱢᱟᱜ ᱱᱚᱣᱟ ᱢᱮᱫ ᱫᱚ, ᱫᱤᱥᱚᱢ ᱜᱮ ᱧᱮᱞ ᱢᱟᱨᱥᱟᱞ ᱞᱟᱹᱜᱤᱫ᱾ ᱟᱹᱠᱤᱞ ᱢᱚᱛ ᱫᱚ ᱟᱯᱚᱱ ᱨᱮᱱᱟᱜ, ᱟᱸᱫᱷᱟ ᱨᱮᱜᱮ ᱢᱮᱱᱟᱜ ᱵᱚᱱᱟ᱾ ᱪᱤᱠᱟᱹ ᱠᱟᱛᱮ ᱵᱩᱥᱟᱹᱲ ᱡᱚᱝᱟ ᱵᱚᱱ? ᱚᱱᱟ ᱨᱮᱱᱟᱜ ᱵᱩᱥᱟᱹᱲ ᱴᱷᱟᱶ ᱫᱚ ᱴᱚᱞᱟ ᱯᱟᱲᱟ ᱯᱟᱴᱥᱟᱞᱟ ᱫᱚ᱾ ᱚᱸᱰᱮ ᱟᱹᱠᱤᱱ ᱢᱮᱫ ᱩᱥᱟᱹᱨᱚᱜ, ᱥᱚᱝᱥᱟᱨ ᱵᱤᱞᱟᱹ ᱥᱟᱵ ᱥᱟᱵᱟᱜᱮ, ᱟᱹᱠᱤᱱ ᱟᱦᱟᱞ ᱵᱟᱲᱟᱭ᱾ ᱥᱮᱨᱮᱧ ᱚᱱᱚᱬᱦᱮ ᱫᱚ ᱡᱩᱜᱽ ᱱᱟᱜᱟᱢ ᱡᱩᱜᱽ ᱨᱮᱱᱟᱜ ᱡᱤᱭᱚᱱ ᱨᱩᱯ ᱮ ᱥᱟᱵ ᱫᱚᱦᱚᱭᱟ᱾ ᱠᱚᱵᱤ ᱫᱚᱭ ᱛᱟᱦᱮᱸ ᱠᱟᱱᱟ ᱢᱟᱹᱱᱢᱤ ᱫᱚᱨᱚᱫᱤ, ᱱᱟᱯᱟᱭ ᱨᱮᱱ ᱱᱟᱭᱠᱮ, ᱢᱚᱦᱚᱛ ᱨᱮᱱ ᱥᱟᱫᱷᱚᱠ᱾ ᱡᱟᱦᱟᱸ ᱨᱮ ᱵᱟᱹᱲᱤᱡ, ᱚᱸᱡᱽᱨᱟ, ᱚᱥᱩᱱᱫᱚᱨ ᱮ ᱧᱮᱞ ᱟᱠᱟᱫᱟ, ᱚᱸᱰᱮ ᱜᱮ ᱟᱹᱰᱤ ᱛᱮᱫ ᱜᱮᱭ ᱯᱨᱚᱛᱤᱵᱟᱫ ᱟᱠᱟᱫᱟ᱾ ᱥᱟᱹᱨᱤᱜᱮ ᱵᱚᱞᱤᱥᱴᱷᱚ ᱥᱟᱶᱦᱮᱫ ᱵᱮᱜᱚᱨ ᱥᱚᱢᱟᱡᱽ ᱡᱟᱹᱛᱤ ᱨᱮᱱ ᱦᱚᱲ ᱵᱟᱝ ᱠᱚ ᱮᱵᱷᱮᱱᱚᱜᱼᱟ, ᱵᱟᱝ ᱠᱚ ᱪᱤᱨᱜᱟᱹᱞᱚᱜᱼᱟ, ᱵᱟᱹᱲᱤᱡ ᱠᱩᱥᱚᱝᱥᱠᱟᱨ ᱦᱚᱸ ᱵᱟᱝ ᱠᱚ ᱟᱲᱟᱜᱟ, ᱵᱷᱟᱜᱟᱲ ᱨᱮ, ᱚᱸᱡᱽᱨᱟ ᱨᱮ ᱡᱮᱦᱮ ᱡᱚᱵᱮ ᱡᱤᱵᱚᱱ ᱦᱚᱸ ᱵᱟᱝ ᱠᱚ ᱟᱲᱟᱜᱟ᱾ ᱡᱟᱹᱛᱤ ᱥᱟᱯᱷᱟ ᱥᱚᱲᱟ ᱴᱷᱟᱶ ᱨᱮ ᱤᱫᱤ ᱥᱮᱴᱮᱨ ᱞᱟᱹᱜᱤᱫ, ᱥᱚᱢᱟᱡᱽ ᱨᱮᱱ ᱢᱟᱹᱱᱢᱤ ᱠᱚ ᱪᱮᱸᱜᱷᱟᱣ ᱠᱚ ᱞᱟᱹᱜᱤᱫ ᱠᱚᱞᱚᱢ ᱠᱷᱚᱱ ᱡᱷᱟᱨᱱᱟ ᱚᱰᱚᱠ ᱞᱮᱱ ᱛᱟᱭᱟ ᱥᱚᱢᱟᱡᱽ ᱨᱮᱱᱟᱜ ᱡᱚᱵᱽᱨᱟ ᱡᱚᱜ ᱜᱤᱰᱤ ᱡᱚᱱᱚᱜ ᱞᱮᱠᱟᱱᱟᱜ ᱚᱱᱚᱬᱦᱮ ᱥᱮ ᱥᱮᱨᱮᱧ ᱨᱟᱦᱟᱛᱮ᱾ ᱚᱱᱟ ᱛᱮᱲᱚᱢ ᱦᱚᱲ ᱠᱚ ᱵᱩᱡᱷᱟᱹᱣ ᱠᱟᱱᱟ ᱦᱳ, ᱚᱱᱟ ᱛᱮᱲᱚᱢ ᱦᱚᱲ ᱠᱚ ᱵᱩᱡᱷᱟᱹᱣ ᱠᱟᱱᱟ᱾ ᱦᱚᱲ ᱵᱟᱹᱛᱩᱲᱟᱢ ᱦᱚᱴᱚᱜ ᱯᱮᱨᱮᱡ, ᱡᱚᱢᱟᱭ ᱜᱤᱫᱤ ᱠᱩᱲᱤ ᱥᱟᱨᱮᱡ, ᱵᱟᱝ ᱥᱟᱲ ᱞᱮᱱ ᱞᱟᱡ ᱜᱮ ᱟᱢᱟᱝ ᱤᱠᱟᱹᱜ ᱡᱚᱢᱮᱢ ᱪᱟᱞᱟᱜ ᱠᱟᱱᱟ᱾ ᱜᱚᱡ ᱰᱟᱝᱨᱤ ᱡᱤᱞᱮᱢ ᱟᱹᱜᱩᱭ, ᱠᱩᱰᱟᱹᱢ ᱨᱮᱜᱮ ᱟᱫᱚᱢ ᱩᱛᱩᱭ, ᱠᱩᱨᱩᱢᱩᱴᱩᱢ ᱡᱚᱡᱚᱢ ᱠᱟᱱᱟ, ᱦᱤᱨᱠᱟᱹ ᱞᱟᱡᱟ ᱵᱟᱹᱱᱩᱜ ᱛᱟᱢᱟ᱾ ᱢᱮᱫ ᱢᱮᱱᱟᱜ ᱛᱟᱢ, ᱟᱹᱠᱤᱞ ᱟᱱᱟᱢ, ᱮᱱᱛᱮ ᱨᱮᱦᱚᱸ ᱵᱟᱢ ᱵᱩᱡᱷᱟᱹᱣ ᱞᱮᱫᱟ᱾ ᱞᱟᱡ ᱨᱮᱜᱮᱢ ᱥᱟᱢᱵᱟᱣᱟᱱᱟ, ᱡᱤᱣᱤ ᱨᱮᱜᱮᱢ ᱠᱟᱹᱞᱤᱭᱟᱱᱟ᱾ ᱦᱚᱲᱢᱚ ᱨᱮᱜᱮ ᱨᱚᱠᱛᱚ ᱵᱟᱥᱟ, ᱚᱱᱟ ᱛᱮᱜᱮ ᱡᱤᱣᱤ ᱢᱮᱥᱟ᱾ ᱟᱞᱚᱢ ᱵᱷᱤᱸᱫᱟᱹᱲ ᱡᱤᱣᱤ ᱟᱢᱟᱜ, ᱟᱹᱰᱤ ᱫᱩᱞᱟᱹᱲ ᱡᱚᱱᱚᱢ ᱠᱟᱱᱟ᱾ ᱨᱮᱸᱜᱮᱡ ᱟᱠᱟᱱ ᱦᱚᱲ ᱠᱚ ᱡᱟᱨᱜᱮ ᱡᱟᱹᱯᱩᱫ, ᱞᱚᱞᱚ, ᱥᱤᱛᱩᱝ, ᱠᱤᱥᱟᱹᱬ ᱦᱚᱲ ᱴᱷᱮᱱ ᱠᱟᱹᱢᱤ ᱠᱟᱛᱮ ᱟᱹᱥᱩᱞᱚᱜ ᱦᱩᱭᱩᱜ ᱛᱟᱠᱚᱣᱟ᱾ ᱚᱱᱟ ᱨᱮᱱᱟᱜ ᱠᱟᱛᱷᱟ ᱢᱚᱱᱮ ᱡᱤᱣᱤ ᱨᱮ ᱚᱠᱟ ᱞᱮᱠᱟ ᱵᱷᱤᱡᱟᱹᱣ ᱞᱮᱱᱟ, ᱚᱱᱟ ᱫᱚ ᱱᱚᱜᱼᱚᱭ ᱱᱚᱝᱠᱟᱱ ᱚᱞ ᱛᱮᱭ ᱥᱚᱫᱚᱨ ᱟᱠᱟᱫᱟ᱾ ᱫᱟᱲᱮ ᱠᱟᱨ ᱫᱷᱟᱱ ᱠᱟᱹᱢᱤ ᱡᱟᱹᱨᱩᱲ, ᱛᱤ ᱡᱟᱸᱜᱟ ᱦᱚᱲᱢᱚ ᱢᱟᱹᱨᱩᱲ, ᱠᱤᱥᱟᱹᱬ ᱠᱟᱹᱢᱤ ᱟᱠᱟᱞ ᱥᱟᱠᱟᱞ, ᱨᱮᱸᱜᱮᱡ ᱦᱚᱲᱟᱜ ᱡᱤᱣᱤ ᱱᱟᱡᱮᱦᱟᱞ᱾ ᱡᱟᱨᱜᱮ ᱡᱟᱹᱯᱩᱫ ᱞᱚᱞᱚ ᱥᱤᱛᱩᱝ, ᱠᱟᱹᱢᱤ ᱛᱮᱜᱮ ᱦᱚᱲᱢᱚᱭ ᱫᱷᱩᱭᱛᱩ, ᱵᱚᱦᱚᱜ ᱫᱟᱜ ᱛᱮ ᱡᱟᱸᱜᱟ ᱟᱹᱨᱩᱵ, ᱨᱩᱵ ᱜᱟᱭ ᱛᱮ ᱫᱷᱤᱨᱤᱢ ᱯᱷᱟᱹᱴᱩ᱾ ᱢᱚᱪᱟ ᱛᱟᱯᱟᱜ ᱠᱷᱟᱹᱡᱟᱹᱲᱤ ᱠᱟᱹᱡ, ᱵᱟᱝ ᱛᱤᱭᱳᱜ ᱛᱟᱨᱟ ᱠᱚᱪᱟ ᱞᱟᱡ, ᱠᱩᱲᱟᱹᱭ ᱦᱩᱭᱩᱜ ᱯᱮᱴᱮᱡ ᱜᱤᱛᱤᱡ, ᱮᱢᱚᱜ ᱯᱟᱹᱭ ᱦᱚᱸ ᱠᱟᱹᱴᱤᱡ ᱠᱟᱹᱴᱤᱡ, ᱞᱮᱞᱦᱟ ᱦᱚᱲ ᱱᱟᱞᱦᱟ ᱵᱷᱚᱨᱥᱟ, ᱡᱚᱢᱟᱜ ᱧᱩᱣᱟᱜ ᱞᱩᱵᱩᱜ ᱛᱟᱞᱥᱟ᱾ ᱜᱤᱫᱽᱨᱟᱹ ᱠᱚᱣᱟᱜ ᱪᱩᱨᱤᱛ ᱪᱮᱫ ᱞᱮᱠᱟ ᱦᱩᱭ ᱩᱪᱤᱛ ᱠᱟᱱᱟ? ᱪᱮᱫ ᱞᱮᱠᱟ ᱥᱤᱠᱷᱱᱟᱹᱛ ᱛᱮ ᱟᱹᱠᱷᱤᱨ ᱨᱮᱱ ᱦᱟᱯᱮᱱ ᱦᱚᱲ ᱜᱤᱫᱟᱹᱨ ᱦᱚᱲ ᱞᱮᱠᱟᱱ ᱦᱚᱲ ᱠᱚ ᱵᱮᱱᱟᱜᱼᱟ? ᱚᱱᱟ ᱥᱤᱠᱷᱱᱟᱹᱛ ᱨᱮᱱᱟᱜ ᱵᱩᱱᱤᱭᱟᱹᱫ ᱫᱚ ᱜᱤᱫᱽᱨᱟᱹ ᱠᱚᱣᱟᱜ ᱟᱯᱱᱟᱨ ᱚᱱᱚᱬᱦᱮ ᱛᱟᱞᱟᱛᱮ ᱟᱹᱰᱤ ᱢᱚᱡᱽ ᱮ ᱥᱚᱫᱚᱨ ᱟᱠᱟᱫᱟ᱾ ᱚᱠᱟ ᱠᱟᱹᱢᱤ ᱤᱧ ᱨᱮᱱ ᱠᱚ ᱜᱩᱨᱩ ᱠᱚ ᱦᱚᱲ ᱠᱚ ᱵᱤᱱᱛᱤ ᱠᱩᱨᱩᱢᱩᱴᱩ, ᱚᱱᱟ ᱠᱟᱹᱢᱤᱧ ᱥᱟᱵᱟ ᱜᱩᱱᱟᱹ ᱜᱩᱱᱛᱤ᱾ ᱫᱟᱹᱭ ᱫᱟᱫᱟ ᱠᱚ ᱡᱚᱛᱚ ᱠᱚᱜᱮᱧ ᱜᱩᱱᱟᱹᱱ ᱢᱟᱱᱟᱣ ᱠᱚᱣᱟ᱾ ᱚᱲᱟᱜ ᱡᱟᱠᱟᱛ ᱠᱟᱹᱲᱢᱤ ᱜᱩᱛᱤ ᱡᱚᱛᱚᱧ ᱥᱚᱦᱟᱜ ᱠᱚᱣᱟ᱾ ᱵᱟᱹᱧ ᱛᱷᱩᱛᱤᱭᱟ ᱮᱲᱮ ᱠᱟᱛᱷᱟ, ᱟᱛᱳ ᱯᱮᱲᱟ ᱮᱲᱟᱣ᱾ ᱵᱟᱹᱧ ᱮᱦᱚᱵᱟ ᱠᱷᱟᱹᱯᱟᱹᱨᱤ ᱜᱟᱛᱮ ᱜᱤᱫᱽᱨᱟᱹ ᱠᱚ ᱥᱟᱶ᱾ ᱵᱳᱜᱮ ᱫᱩᱨᱤᱵᱽ ᱡᱟᱦᱟᱸᱭ ᱦᱚᱲᱟᱜ ᱵᱟᱝ ᱤᱧ ᱞᱟᱞᱚᱪᱟ᱾ ᱵᱟᱹᱲᱤᱡ ᱢᱚᱱᱮ ᱦᱚᱲ ᱴᱷᱮᱱ ᱠᱷᱚᱱ ᱟᱫᱚᱧ ᱥᱟᱦᱟ ᱡᱚᱝᱟ᱾ ᱮᱴᱟᱜ ᱦᱚᱲᱟᱜ ᱫᱩᱠ ᱛᱮ ᱡᱮᱢᱚᱱ ᱟᱞᱚ ᱵᱟᱹᱲᱤᱡ ᱠᱩᱥᱤ, ᱥᱮᱨᱢᱟ ᱨᱟᱡᱟᱜ ᱵᱤᱪᱟᱹᱨ ᱨᱮᱫᱚ ᱡᱮᱢᱚᱱ ᱟᱞᱚᱧ ᱫᱩᱥᱤ᱾ ᱡᱩᱢᱤᱫ ᱜᱮ ᱢᱟᱹᱱᱢᱤ ᱡᱟᱹᱛᱤᱭᱟᱜ ᱢᱟᱨᱟᱝ ᱫᱟᱲᱮ᱾ ᱡᱩᱢᱤᱫ ᱫᱟᱲᱮ ᱛᱮᱜᱮ ᱥᱚᱢᱟᱡᱽ ᱡᱟᱹᱛᱤ ᱦᱚᱸᱢ ᱥᱩᱥᱟᱹᱨ ᱞᱟᱦᱟ ᱫᱟᱲᱮᱭᱟᱜᱼᱟ᱾ ᱡᱩᱢᱤᱫ ᱫᱟᱲᱮ ᱛᱮᱜᱮ ᱥᱚᱢᱟᱡᱽ ᱡᱟᱹᱛᱤ ᱫᱤᱥᱚᱢ ᱵᱟᱹᱭᱨᱤ ᱦᱚᱸᱢ ᱡᱟᱸᱜᱮ ᱮᱥᱮᱫ ᱫᱟᱲᱮᱭᱟᱭᱟ᱾ ᱟᱢᱟᱜ ᱥᱟᱱᱟᱢ ᱟᱹᱭᱫᱟᱹᱨ ᱦᱚᱸᱢ ᱚᱨ ᱟᱹᱜᱩ ᱫᱟᱲᱮᱭᱟᱜᱼᱟ᱾ ᱵᱚᱭᱦᱟ ᱢᱤᱞᱚᱱ ᱚᱱᱚᱬᱦᱮ ᱨᱮᱱᱟᱜ ᱜᱮ ᱡᱷᱚᱞᱚᱠ᱾ ᱚᱠᱟ ᱢᱤᱫ ᱠᱷᱤ ᱥᱟᱹᱣᱲᱤ ᱥᱩᱛᱟᱹᱢ ᱱᱟᱥᱮᱱᱟᱜ ᱛᱮ ᱪᱟᱴᱠᱟ, ᱚᱱᱟ ᱥᱟᱹᱣᱲᱤ ᱪᱟᱨᱟᱦᱤ ᱨᱮ ᱤᱲᱤ ᱦᱟᱹᱛᱤ ᱟᱴᱠᱟ᱾ ᱚᱱᱟ ᱱᱚᱣᱟ ᱟᱸᱠ ᱨᱮ ᱚᱠᱟ ᱡᱟᱹᱛ ᱨᱮᱱ ᱥᱟᱹᱜᱟᱹᱭᱟᱠᱚ ᱵᱚᱭᱦᱟ, ᱩᱱᱠᱩ ᱥᱚᱢᱟᱱ ᱫᱟᱲᱮ ᱥᱟᱫᱷᱚᱱᱟ ᱚᱠᱚᱭ ᱴᱤᱠᱟᱹᱜ ᱡᱚᱫᱷᱟ? ᱢᱟᱱᱣᱟ ᱠᱚᱣᱟᱜ ᱩᱪᱤᱛ ᱛᱟᱠᱚ ᱵᱚᱭᱦᱟ ᱢᱚᱱᱮ ᱡᱚᱢᱤᱫ, ᱩᱫᱩᱜ ᱟᱠᱚ ᱯᱟᱹᱨᱩᱠᱷ ᱛᱚᱵᱮ ᱥᱟᱱᱟᱢᱟᱜ ᱠᱚ ᱛᱟᱢᱮᱞ᱾ ᱢᱤᱫᱴᱟᱝ ᱡᱟᱹᱛᱟᱜ ᱟᱛᱢᱚ ᱯᱚᱨᱤᱪᱚᱭ ᱫᱚ ᱥᱟᱵ ᱛᱟᱦᱮᱱᱟ ᱫᱷᱚᱨᱚᱢ ᱛᱟᱞᱟᱨᱮ᱾ ᱫᱷᱚᱨᱚᱢ ᱨᱮᱱᱟᱜ ᱯᱚᱨᱤᱪᱚᱭ ᱛᱮᱜᱮ ᱡᱟᱹᱛᱤ ᱨᱮᱱᱟᱜ ᱯᱚᱨᱤᱪᱚᱭ᱾ ᱫᱷᱚᱨᱚᱢ ᱵᱷᱤᱛᱛᱤ ᱠᱟᱛᱮ ᱜᱮ ᱫᱷᱟᱹᱨᱛᱤ ᱨᱮᱱ ᱦᱚᱲ ᱠᱚ ᱦᱟᱹᱴᱤᱧ ᱟᱠᱟᱱᱟ᱾ ᱫᱷᱚᱨᱚᱢ ᱨᱮᱜᱮ ᱡᱟᱹᱛᱤᱭᱟᱜ ᱚᱥᱛᱤᱛᱛᱚ ᱥᱮᱯᱮᱧ ᱫᱚᱦᱚ ᱛᱟᱦᱮᱱᱟ᱾ ᱫᱷᱚᱨᱚᱢ ᱠᱷᱚᱱ ᱜᱮ ᱥᱚᱢᱟᱡᱽ ᱨᱮᱱᱟᱜ ᱯᱚᱨᱤᱠᱟᱴᱷᱟᱢᱳ ᱛᱮᱭᱟᱨᱚᱜᱼᱟ᱾ ᱥᱚᱢᱟᱡᱽ ᱨᱮᱱᱟᱜ ᱵᱚᱸᱜᱟ ᱵᱩᱨᱩ ᱢᱟᱱᱚᱛ ᱴᱷᱟᱶ ᱦᱚᱸ ᱛᱮᱭᱟᱨᱚᱜᱼᱟ᱾ ᱫᱷᱚᱨᱢᱚ ᱯᱩᱛᱷᱤ ᱦᱚᱸ ᱛᱮᱭᱟᱨᱚᱜᱼᱟ᱾ ᱥᱟᱶᱦᱮᱫ, ᱥᱤᱞᱯᱚ, ᱞᱟᱠᱪᱟᱨ, ᱱᱮᱢᱟᱪᱟᱨ ᱦᱚᱸ ᱛᱮᱭᱟᱨᱚᱜᱼᱟ᱾ ᱡᱟᱹᱛᱤ ᱨᱮ ᱫᱷᱚᱨᱚᱢ ᱜᱚᱴᱟ ᱛᱟᱭᱱᱚᱢ ᱞᱟᱠᱪᱟᱨ ᱛᱮᱭᱟᱨᱚᱜᱼᱟ, ᱱᱮᱢᱟᱪᱟᱨ ᱛᱮᱭᱟᱨᱚᱜᱼᱟ᱾ ᱫᱷᱚᱨᱚᱢ ᱟᱨ ᱥᱟᱶᱦᱮᱫ ᱫᱚ ᱢᱤᱫ ᱥᱟᱶᱛᱮ ᱛᱤᱛᱤ ᱥᱟᱯᱟᱵ ᱠᱟᱛᱮ ᱡᱚᱯᱚᱨ ᱡᱚᱞᱮ ᱛᱟᱦᱮᱱᱟ᱾ ᱫᱷᱟᱹᱨᱛᱤ ᱨᱮ ᱡᱷᱚᱛᱚᱢ ᱡᱟᱹᱛᱤᱭᱟᱜ ᱥᱟᱶᱦᱮᱫ ᱜᱮ ᱫᱷᱚᱨᱚᱢ ᱟᱫᱚᱞ ᱛᱮ ᱚᱞ ᱟᱠᱟᱱᱟ᱾ ᱫᱷᱚᱨᱚᱢ ᱵᱮᱜᱚᱨ ᱠᱟᱛᱮ ᱥᱟᱶᱦᱮᱫ ᱪᱟᱨᱪᱟᱣ ᱜᱮ ᱵᱟᱹᱱᱩᱜᱼᱟ᱾ ᱚᱠᱟ ᱡᱟᱹᱛᱤ ᱥᱚᱢᱟᱡᱽ ᱨᱮᱱᱟᱜ ᱥᱚᱥᱱᱚᱜ ᱦᱚᱸ ᱵᱟᱝ ᱛᱤᱸᱜᱩ ᱟᱠᱟᱱᱟ᱾ ᱫᱷᱚᱨᱚᱢ ᱦᱩᱭᱩᱜ ᱠᱟᱱᱟ ᱡᱟᱹᱛᱤ ᱡᱤᱵᱚᱱ ᱨᱮᱱᱟᱜ ᱡᱤᱣᱤ᱾ ᱫᱷᱚᱨᱚᱢ ᱛᱮᱜᱮ ᱡᱟᱹᱛᱤ ᱡᱤᱭᱟᱹᱣ ᱛᱟᱦᱮᱱᱟ᱾ ᱚᱱᱟ ᱫᱷᱚᱨᱚᱢ ᱨᱮᱱᱟᱜ ᱠᱟᱛᱷᱟ ᱠᱚᱵᱤ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱢᱟᱨᱟᱝ ᱵᱩᱨᱩ ᱫᱷᱚᱨᱚᱢ ᱥᱟᱹᱨᱤ, ᱥᱟᱵᱚᱜ ᱟᱵᱚᱱ ᱚᱱᱟ ᱛᱟᱹᱨᱤ, ᱥᱟᱹᱨᱤ ᱥᱟᱨᱡᱚᱢ ᱥᱟᱹᱨᱤ ᱜᱟᱹᱲᱤ, ᱚᱛ ᱥᱤᱨᱡᱚᱱ ᱡᱟᱦᱮᱨ ᱥᱟᱹᱲᱤᱢ᱾ ᱡᱟᱹᱛᱤ ᱠᱷᱮᱨᱣᱟᱞ ᱫᱷᱚᱨᱚᱢ ᱜᱩᱨᱩ, ᱢᱮᱱᱟᱭ ᱛᱟᱵᱚᱱ ᱢᱟᱨᱟᱝ ᱵᱩᱨᱩ, ᱱᱟᱴᱣᱟ ᱥᱩᱛᱟᱹᱢ ᱥᱤᱞᱤ ᱰᱩᱨᱤ, ᱥᱟᱶᱛᱟᱞ ᱠᱩᱞ ᱢᱟᱦᱞᱮ ᱢᱩᱸᱰ ᱠᱚᱰᱟ, ᱵᱷᱤᱞ ᱵᱷᱩᱭᱟᱹ ᱢᱟᱱᱠᱤ ᱢᱩᱸᱰᱟᱹ, ᱥᱟᱹᱨᱤ ᱫᱷᱚᱨᱚᱢ ᱥᱮᱵᱟᱭᱟᱵᱚᱱ, ᱟᱵᱚᱱ ᱡᱟᱹᱛᱤ ᱪᱟᱞᱟᱣᱟᱵᱚᱱ᱾ ᱮᱯᱮᱨ ᱦᱮᱸᱰᱮᱡ ᱢᱮᱴᱟᱣᱟᱵᱚᱱ, ᱢᱚᱱᱮ ᱡᱤᱣᱤ ᱠᱷᱟᱨᱥᱟᱞᱟᱭᱟᱵᱚᱱ, ᱫᱷᱚᱨᱚᱢ ᱪᱟᱸᱫᱳ ᱥᱮᱵᱟᱭᱟᱵᱚᱱ, ᱟᱵᱚᱱ ᱡᱟᱹᱛᱤ ᱜᱚᱲᱟᱣᱟᱵᱚᱱ᱾ ᱟᱹᱫᱤᱵᱟᱹᱥᱤ ᱡᱚᱭ ᱢᱮᱱ ᱯᱮ, ᱢᱤᱫ ᱦᱚᱲ ᱛᱮ ᱫᱮᱞᱟ ᱦᱤᱡᱩᱜ ᱯᱮ, ᱢᱚᱱᱮ ᱵᱟᱵᱚᱱ ᱪᱷᱟᱲᱟ ᱪᱷᱟᱲᱤ, ᱛᱚᱵᱮ ᱪᱟᱸᱫᱳ ᱥᱩᱞᱩᱠᱮ ᱡᱟᱞᱮ᱾ ᱥᱟᱹᱨᱤᱜᱮ ᱟᱵᱚ ᱫᱚ ᱡᱟᱦᱮᱨ ᱥᱟᱹᱲᱤᱢ ᱞᱟᱛᱟᱨ ᱨᱮ ᱵᱚᱸᱜᱟ ᱵᱩᱨᱩ ᱨᱮᱱ ᱦᱚᱲ ᱠᱟᱱᱟ ᱵᱚᱱ᱾ ᱟᱵᱚ ᱫᱚ ᱡᱟᱦᱮᱨ ᱵᱚᱱ ᱵᱮᱨᱮᱫᱟ, ᱢᱟᱨᱟᱝ ᱵᱩᱨᱩ ᱴᱷᱟᱹᱠᱩᱨ ᱜᱚᱸᱥᱟᱭ ᱴᱷᱮᱱ ᱦᱤᱞᱟᱹᱜ ᱨᱮᱱᱟᱜ ᱡᱤᱵᱚᱱ ᱠᱟᱱ ᱛᱟᱵᱚᱱᱟ᱾ ᱢᱟᱨᱟᱝ ᱵᱩᱨᱩ ᱫᱚ ᱡᱚᱛᱚ ᱠᱷᱚᱱ ᱢᱟᱨᱟᱝ ᱵᱚᱸᱜᱟ ᱠᱟᱱ ᱛᱟᱵᱚᱱᱟ᱾ ᱩᱱᱤᱜᱮ ᱮᱠᱢᱟᱛᱨᱚ ᱥᱟᱹᱨᱤ, ᱩᱱᱤ ᱮᱢᱟᱜ ᱡᱤᱣᱤ ᱛᱮᱜᱮ ᱟᱵᱚᱱᱟᱜ ᱡᱤᱭᱚᱱ ᱱᱚᱣᱟ ᱦᱚᱲᱢᱚ ᱨᱮ᱾ ᱩᱱᱤ ᱫᱚ ᱡᱤᱣᱤ ᱨᱩᱯ ᱛᱮ ᱢᱮᱱᱟᱭᱟ, ᱦᱚᱲᱢᱚ ᱫᱚ ᱢᱟᱭᱟᱢ ᱛᱮᱭ ᱛᱚᱞ ᱟᱠᱟᱫᱟ, ᱦᱚᱭ ᱛᱮ ᱡᱤᱣᱤ ᱫᱚᱭ ᱥᱮᱯᱮᱧ ᱫᱚᱦᱚ ᱟᱠᱟᱫᱟ᱾ ᱩᱱᱤ ᱜᱮ ᱥᱟᱹᱨᱤ ᱫᱷᱚᱨᱚᱢ ᱛᱟᱵᱚᱱ, ᱩᱱᱤ ᱢᱟᱱᱟᱣ ᱨᱮᱱᱟᱜ ᱞᱟᱠᱪᱟᱨ ᱜᱮ ᱵᱟᱦᱟ, ᱥᱚᱦᱨᱟᱭ, ᱠᱟᱨᱟᱢ, ᱫᱟᱸᱥᱟᱭ ᱞᱟᱠᱪᱟᱨ ᱠᱟᱱ ᱛᱟᱵᱚᱱᱟ᱾ ᱩᱱᱤ ᱥᱟᱹᱨᱤ ᱴᱷᱟᱹᱠᱩᱨ ᱜᱚᱸᱥᱟᱭ ᱜᱮ ᱵᱟᱦᱟ ᱥᱮᱨᱮᱧ ᱨᱮᱠᱚ ᱢᱮᱱ ᱠᱮᱫᱟ, ᱥᱟᱹᱨᱤ ᱫᱚ ᱨᱤ ᱫᱚ ᱡᱟ ᱜᱚᱸᱥᱟᱭ ᱥᱟᱹᱨᱤ ᱜᱚᱸᱥᱟᱭ᱾ ᱱᱚᱣᱟ ᱚᱱᱚᱬᱦᱮ ᱛᱟᱞᱟᱨᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱚᱥᱛᱤᱛᱛᱚᱭ ᱫᱚᱦᱚ ᱦᱚᱴᱚ ᱟᱠᱟᱫᱟ᱾ ᱦᱟᱺᱰᱤ ᱤᱫᱤ ᱠᱟᱛᱮ ᱟᱵᱚ ᱥᱚᱢᱟᱡᱽ ᱨᱮ ᱥᱚᱪᱮᱛᱚᱱᱚᱛᱟ ᱨᱮᱱᱟᱜ ᱟᱹᱰᱤ ᱡᱟᱹᱨᱩᱲ ᱢᱮᱱᱟᱜᱼᱟ᱾ ᱦᱟᱺᱰᱤ ᱫᱚ ᱟᱵᱚᱣᱟᱜ ᱫᱷᱚᱨᱚᱢ ᱨᱮᱱᱟᱜ ᱡᱤᱱᱤᱥ ᱠᱟᱱ ᱛᱟᱵᱚᱱᱟ, ᱵᱚᱸᱜᱟ ᱵᱩᱨᱩ ᱢᱟᱱᱚᱛ ᱨᱮᱱᱟᱜ ᱪᱚᱰᱚᱨ ᱥᱩᱢᱩᱝ ᱠᱟᱱ ᱛᱟᱵᱚᱱᱟ᱾ ᱩᱢ ᱱᱟᱲᱠᱟ ᱠᱟᱛᱮ, ᱥᱤᱫᱷᱚ ᱥᱩᱪᱤ ᱢᱚᱱ ᱟᱛᱮ, ᱟᱹᱰᱤ ᱜᱟᱱ ᱨᱮᱦᱮᱫ ᱨᱟᱱ ᱨᱮᱱᱟᱜ ᱨᱟᱱᱩ ᱢᱮᱥᱟ ᱠᱟᱛᱮ, ᱚᱲᱟᱜ ᱨᱮᱱᱟᱜ ᱢᱤᱫ ᱠᱚᱪᱟ ᱨᱮ ᱟᱹᱰᱤ ᱱᱤᱨᱩᱯᱚᱢ ᱠᱟᱛᱮ ᱵᱚᱱ ᱫᱚᱦᱚᱭᱟ᱾ ᱚᱱᱟ ᱨᱮᱱᱟᱜ ᱡᱷᱟᱨ ᱛᱮᱫ ᱵᱚᱱ ᱪᱚᱰᱚᱨᱟ᱾ ᱱᱚᱣᱟ ᱜᱮ ᱫᱷᱚᱨᱚᱢ ᱨᱮᱱᱟᱜ ᱢᱟᱱᱚᱛ ᱠᱟᱱᱟ᱾ ᱦᱟᱺᱰᱤ ᱵᱚᱱ ᱪᱚᱰᱚᱨ ᱛᱮᱜᱮ ᱵᱟᱰᱟᱭ ᱧᱟᱢᱚᱜᱼᱟ, ᱟᱵᱚ ᱫᱚ ᱯᱤᱞᱪᱩ ᱦᱟᱲᱟᱢ ᱨᱮᱱ ᱵᱚᱝᱥᱚᱫᱷᱚᱨ᱾ ᱱᱚᱣᱟ ᱥᱚᱝᱥᱟᱨ ᱨᱮᱦᱚᱸ ᱫᱤᱱᱟᱹᱢ ᱜᱮ ᱟᱹᱰᱤ ᱞᱮᱠᱟᱱ ᱠᱟᱹᱢᱤ ᱵᱚᱱ ᱠᱟᱹᱢᱤᱭᱟ, ᱢᱮᱱᱠᱷᱟᱱ ᱵᱚᱸᱜᱟ ᱵᱩᱨᱩ ᱨᱮᱫᱚ ᱩᱢ ᱱᱟᱲᱠᱟ ᱠᱟᱛᱮ, ᱥᱟᱯᱷᱟ ᱥᱚᱲᱟ ᱠᱟᱛᱮ, ᱟᱵᱚᱱ ᱡᱷᱚᱛᱚ ᱢᱚᱱ ᱵᱷᱟᱵᱽᱱᱟ ᱢᱤᱫ ᱠᱟᱛᱮ ᱡᱷᱟᱨ ᱦᱟᱺᱰᱤ ᱞᱮᱠᱟ ᱵᱚᱸᱜᱟ ᱵᱩᱨᱩ ᱨᱮᱵᱚᱱ ᱢᱟᱱᱚᱛ ᱥᱮᱴᱮᱨ ᱠᱚᱣᱟ᱾ ᱱᱚᱣᱟ ᱜᱮ ᱦᱟᱺᱰᱤ ᱪᱚᱰᱚᱨ ᱨᱮᱱᱟᱜ ᱫᱷᱚᱨᱚᱢ ᱥᱤᱠᱷᱱᱟᱹᱛ ᱫᱚ᱾ ᱱᱚᱣᱟ ᱦᱚᱲᱢᱚ ᱦᱚᱸ ᱫᱷᱚᱨᱚᱢ ᱨᱮᱱᱟᱜ ᱴᱩᱠᱩᱡ ᱜᱮ ᱠᱟᱱᱟ᱾ ᱢᱚᱱ ᱨᱮᱱᱟᱜ ᱡᱷᱟᱨ ᱛᱮᱫ ᱵᱚᱱ ᱪᱚᱰᱚᱨᱟ, ᱪᱟᱸᱫᱚ ᱵᱚᱸᱜᱟ ᱨᱮ ᱥᱟᱹᱠᱭᱟᱹᱛ ᱵᱷᱚᱠᱛᱤ ᱟᱛᱮ ᱵᱚᱱ ᱥᱩᱯᱩᱨᱩᱫᱼᱟ᱾ ᱪᱟᱸᱫᱚ ᱵᱚᱸᱜᱟ ᱥᱟᱠᱷᱟ ᱥᱚᱦᱟᱭ ᱫᱟᱲᱮ ᱵᱚᱱ ᱧᱟᱢ ᱢᱟ, ᱥᱟᱯᱷᱟ ᱥᱚᱲᱟ ᱡᱤᱵᱚᱱ ᱵᱚᱱ ᱧᱟᱢ ᱢᱟ, ᱱᱟᱭ ᱱᱟᱯᱟᱭ ᱫᱟᱭᱟ ᱫᱩᱞᱟᱹᱲ ᱨᱮᱱ ᱱᱟᱭᱠᱮ ᱜᱮᱵᱚᱱ ᱦᱩᱭᱩᱜ ᱢᱟ᱾ ᱚᱱᱟ ᱫᱷᱚᱨᱚᱢ ᱦᱟᱺᱰᱤ ᱛᱮᱦᱮᱧ ᱱᱮᱥᱟ ᱨᱩᱯ ᱛᱮ ᱫᱤᱱᱟᱹᱢ ᱟᱹᱛᱷᱟᱹᱲᱤ ᱵᱮᱵᱚᱦᱟᱨ ᱠᱟᱛᱮ ᱥᱚᱢᱟᱡᱽ ᱥᱚᱝᱥᱟᱨ ᱛᱟᱞᱟᱨᱮ ᱚᱥᱟᱱᱛᱤ ᱜᱮ ᱜᱩᱨᱞᱟᱹᱣ ᱟᱬᱜᱚ ᱟᱠᱟᱱᱟ᱾ ᱚᱲᱟᱜ ᱨᱮᱱᱟᱜ ᱫᱷᱚᱱ ᱫᱩᱨᱤᱵᱽ ᱡᱚᱛᱚ ᱜᱮ ᱚᱴᱟᱝ ᱪᱟᱵᱟᱜ ᱠᱟᱱᱟ᱾ ᱥᱚᱢᱟᱡᱽ ᱨᱮᱱᱟᱜ ᱵᱟᱹᱲᱤᱡᱟᱜ ᱡᱟᱦᱟᱸ ᱠᱷᱚᱛᱤᱠᱟᱨᱚᱠᱟ, ᱚᱱᱟ ᱥᱚᱢᱵᱚᱱᱫᱷᱮ ᱦᱚᱲ ᱥᱚᱪᱮᱛᱚᱱ ᱠᱟᱛᱮ ᱥᱚᱢᱟᱡᱽ ᱠᱷᱚᱱ ᱥᱟᱦᱟᱭ ᱨᱮᱱᱟᱜ ᱠᱟᱛᱷᱟ ᱱᱚᱝᱠᱟ ᱠᱟᱛᱮ ᱚᱱᱟ ᱵᱟᱥᱛᱚᱵ ᱪᱤᱛᱟᱹᱨ ᱧᱮᱞ ᱠᱟᱛᱮ ᱠᱚᱵᱤ ᱚᱱᱚᱬᱦᱮ ᱛᱟᱞᱟᱛᱮ ᱚᱱᱟ ᱨᱩᱯ ᱮ ᱯᱷᱚᱴᱮᱞ ᱨᱟᱠᱟᱵ ᱟᱠᱟᱫᱟ᱾ ᱜᱚᱰᱟᱢ ᱦᱟᱺᱰᱤ ᱥᱚᱞᱚᱝ ᱠᱟᱛᱮ, ᱴᱚᱞᱚᱝ ᱫᱟᱫᱟ ᱦᱤᱨᱳ ᱟᱛᱮ, ᱦᱚᱨ ᱦᱚᱨ ᱛᱮ ᱟᱫᱚ ᱴᱚᱞᱚᱝ ᱢᱚᱞᱚᱝ, ᱟᱭ ᱦᱚᱨ ᱦᱚᱨ ᱛᱮ ᱟᱫᱚ ᱴᱚᱞᱚᱝ ᱢᱚᱞᱚᱝ᱾ ᱠᱟᱹᱣᱰᱤ ᱡᱚᱛᱚᱢ ᱥᱤᱵᱚᱲ ᱦᱚᱪᱚ, ᱱᱮᱥᱟ ᱴᱷᱮᱱᱮᱢ ᱥᱟᱰᱟᱝ ᱦᱚᱪᱚ, ᱡᱤᱣᱤ ᱨᱮᱢ ᱫᱚᱦᱚᱣᱟᱱᱟ ᱠᱚᱞᱚᱝ, ᱟᱭ ᱡᱤᱣᱤ ᱨᱮᱢ ᱫᱚᱦᱚᱣᱟᱱᱟ ᱠᱚᱞᱚᱝ᱾ ᱵᱷᱟᱵᱽᱱᱟ ᱡᱟᱞᱟ ᱫᱮᱭᱟ ᱠᱟᱛᱮ, ᱥᱟᱱᱟᱢ ᱠᱟᱹᱢᱤ ᱦᱤᱲᱤᱧ ᱠᱟᱛᱮ, ᱢᱚᱱᱮᱨᱮ ᱨᱟᱹᱥᱠᱟᱹ ᱠᱮᱰᱮᱡ ᱠᱮᱴᱮᱡ, ᱦᱟᱭ ᱢᱚᱱᱮᱨᱮ ᱨᱟᱹᱥᱠᱟᱹ ᱠᱮᱰᱮᱡ ᱠᱮᱴᱮᱡ᱾ ᱛᱤᱨᱮ ᱪᱷᱟᱰᱟᱜ ᱚᱱᱟ ᱱᱤᱥᱟᱹ, ᱥᱮᱴᱮᱨᱟᱢᱟ ᱟᱫᱚ ᱫᱤᱥᱟᱹ, ᱩᱦᱩᱵ ᱛᱮ ᱟᱫᱚ ᱡᱤᱣᱤᱢ ᱦᱮᱰᱮᱡ, ᱦᱟᱭ ᱩᱦᱩᱵ ᱛᱮ ᱟᱫᱚ ᱡᱤᱣᱤᱢ ᱦᱮᱰᱮᱡ᱾ ᱵᱚᱸᱜᱟ ᱠᱚᱣᱟᱜ ᱞᱚᱪᱷᱱᱟ ᱛᱮᱫ ᱵᱚᱱ ᱫᱚᱦᱚᱭ ᱟᱹᱰᱤ ᱦᱟᱺᱰᱤ, ᱚᱱᱟ ᱛᱮᱜᱮ ᱫᱷᱚᱨᱚᱢ ᱨᱮᱱᱟᱜ ᱡᱚᱢ ᱵᱚᱱ ᱱᱟᱹᱲᱤ ᱵᱷᱩᱲᱤ᱾ ᱦᱟᱺᱰᱤ ᱧᱩᱛᱮ ᱟᱵᱚᱱ ᱨᱮᱱᱟᱜ ᱟᱹᱠᱤᱞ ᱫᱤᱥᱟᱹ ᱧᱩᱛᱩᱢ, ᱢᱟᱹᱱ ᱢᱚᱦᱤᱢᱟᱱ ᱵᱟᱝ ᱛᱟᱦᱮᱱᱟ, ᱦᱚᱲ ᱦᱩᱭᱟᱛᱮᱢ ᱵᱷᱩᱛᱩᱢ᱾ ᱱᱚᱣᱟ ᱛᱮᱜᱮ ᱢᱚᱱᱮ ᱟᱸᱫᱷᱟ, ᱫᱷᱚᱨᱚᱢ ᱠᱚᱨᱚᱢ ᱥᱟᱦᱟ, ᱟᱹᱠᱤᱞ ᱫᱤᱥᱟᱹ ᱡᱚᱛᱚ ᱪᱟᱵᱟ, ᱵᱟᱹᱲᱤᱡ ᱜᱮᱫᱚ ᱵᱟᱥᱟ᱾ ᱦᱟᱺᱰᱤ ᱯᱟᱹᱣᱨᱟᱹ ᱥᱚᱞᱚᱝ ᱠᱟᱛᱮ ᱫᱷᱚᱨᱚᱢ ᱫᱚᱵᱚᱱ ᱦᱤᱲᱤᱧ ᱩᱞᱞᱩ, ᱩᱛᱩᱨ ᱛᱩᱯᱩᱨ ᱦᱩᱸᱥ ᱜᱮ ᱵᱟᱹᱱᱩᱜ, ᱨᱤᱯᱤᱫ ᱪᱤᱯᱤᱫ ᱛᱤᱞᱞᱩ ᱵᱤᱞᱞᱩ, ᱪᱟᱸᱫᱚ ᱛᱩᱞᱩᱡ ᱧᱮᱯᱮᱞ ᱫᱚ ᱵᱟᱝᱜᱮ ᱜᱟᱱᱚᱜ, ᱛᱚᱦᱤᱞ ᱠᱟᱛᱮ ᱫᱚ ᱢᱚᱱᱮ ᱡᱤᱣᱤ ᱯᱷᱟᱨᱪᱟᱭᱟᱵᱚᱱ, ᱟᱹᱭᱫᱟᱹᱨ ᱵᱚᱱ ᱛᱚᱵᱮ ᱥᱮᱨᱢᱟ ᱫᱚ᱾ ᱟᱵᱚ ᱦᱚᱲ ᱦᱚᱯᱚᱱ ᱫᱚ ᱪᱟᱥ ᱟᱯᱟᱥᱩᱞᱚᱜ ᱨᱮᱱ ᱦᱚᱲ ᱠᱟᱱᱟ ᱵᱚᱱ᱾ ᱪᱟᱹᱥᱤ ᱦᱚᱲ ᱫᱚ ᱡᱚᱢᱟᱜ ᱧᱩᱣᱟᱜ ᱡᱚᱜᱟᱣ ᱨᱮᱱ, ᱡᱷᱚᱛᱚᱢ ᱦᱚᱲᱟᱜ ᱞᱟᱡ ᱵᱷᱟᱛᱟᱣ ᱨᱮᱱ ᱦᱚᱲ ᱠᱟᱱᱟ ᱠᱚ᱾ ᱱᱩᱠᱩᱣᱟᱜ ᱚᱱᱱᱚ ᱛᱮᱜᱮ ᱡᱷᱚᱛᱚ ᱢᱟᱹᱱᱢᱤ ᱡᱤᱣᱟᱜ ᱡᱤᱵᱚᱱ ᱪᱟᱞᱟᱜᱼᱟ᱾ ᱚᱱᱱᱚ ᱵᱮᱜᱚᱨ ᱫᱷᱚᱨᱢᱚ ᱥᱤᱠᱚᱲ ᱨᱮ ᱟᱠᱟ ᱛᱟᱦᱮᱱᱟ᱾ ᱪᱟᱹᱥᱤ ᱦᱚᱲ ᱦᱟᱥᱟ ᱥᱟᱶ ᱞᱟᱹᱲᱦᱟᱹᱭ ᱠᱟᱛᱮ ᱚᱱᱟ ᱟᱹᱰᱤ ᱢᱮᱦᱱᱩᱛ ᱡᱚᱛᱚᱱ ᱛᱮᱵᱚᱱ ᱟᱨᱡᱟᱣᱟ᱾ ᱚᱱᱟ ᱨᱮᱱᱟᱜ ᱦᱩᱫᱤᱥ ᱠᱟᱛᱷᱟ ᱜᱮ ᱪᱟᱹᱥᱤ ᱦᱚᱲ ᱚᱱᱚᱬᱦᱮ ᱛᱟᱞᱟᱛᱮ ᱥᱚᱫᱚᱨ ᱟᱠᱟᱱᱟ᱾ ᱯᱩᱨᱵᱚ ᱨᱤᱢᱤᱞ ᱦᱩᱫᱩᱲ ᱦᱩᱫᱩᱲ, ᱪᱟᱹᱥᱤ ᱵᱚᱭᱦᱟ ᱩᱫᱩᱲ ᱫᱩᱫᱩᱲ, ᱞᱮᱸᱡᱮᱫ ᱞᱚᱥᱚᱫ ᱟᱪᱷᱟᱲ ᱠᱟᱪᱷᱟᱲ, ᱜᱟᱹᱪᱷᱤ ᱦᱳᱲᱳ ᱢᱟ ᱩᱪᱟᱹᱲ ᱱᱟᱪᱟᱲ᱾ ᱟᱫᱚᱢ ᱠᱚᱫᱚ ᱢᱟᱵᱚᱱ ᱥᱤᱭᱳᱜ, ᱠᱟᱹᱢᱤ ᱨᱮ ᱫᱮᱵᱚᱱ ᱵᱟᱹᱭᱭᱳᱜ, ᱠᱤᱥᱟᱹᱬ ᱦᱚᱲᱟᱜ ᱟᱸᱫᱟᱜ ᱛᱟᱣᱟ, ᱢᱩᱞᱤᱭᱟᱹ ᱠᱚᱣᱟᱜ ᱢᱚᱱᱮ ᱠᱚᱣᱟ, ᱮᱛᱚᱢ ᱨᱮ ᱪᱟᱣᱨᱟ ᱩᱲᱤ ᱞᱟᱜᱟᱭᱮᱱ ᱥᱮ ᱵᱷᱤᱛᱟᱹᱨ ᱫᱷᱟᱹᱵᱤᱡ, ᱡᱟᱨᱜᱮ ᱫᱟᱜ ᱢᱟ ᱵᱟᱦᱟᱞ ᱵᱟᱦᱟᱞ, ᱫᱷᱩᱛᱤ ᱠᱚᱲᱟ ᱟᱹᱰᱤ ᱱᱟᱡᱮᱦᱟᱞ᱾ ᱡᱟᱦᱟᱸ ᱚᱱᱚᱬᱦᱮ ᱨᱮ ᱟᱹᱫᱤᱵᱟᱹᱥᱤ ᱡᱟᱹᱛ ᱵᱷᱟᱹᱭ ᱠᱚᱴᱷᱮᱱ ᱛᱤᱥ ᱦᱚᱸ ᱵᱟᱝ ᱢᱟᱨᱮᱜᱼᱟ, ᱡᱟᱭ ᱡᱩᱜᱽ ᱜᱮ ᱟᱹᱫᱤᱵᱟᱹᱥᱤ ᱠᱚᱣᱟᱜ ᱢᱚᱱᱮ ᱡᱤᱣᱤ ᱨᱮ ᱪᱤᱨᱜᱟᱹᱞᱚᱜ ᱨᱮᱱᱟᱜ ᱟᱲᱟᱝ ᱨᱟᱲᱟᱝ ᱨᱟᱲᱟᱝ ᱮ ᱛᱟᱨᱠᱚ ᱦᱚᱪᱚᱭᱟ᱾ ᱪᱷᱚᱱᱫᱚ ᱪᱷᱚᱱᱫᱚ ᱨᱮ ᱵᱤᱨᱚᱛᱛᱚ ᱯᱩᱨᱩᱥᱚᱛᱛᱚ ᱨᱮᱱᱟᱜ ᱫᱤᱞ ᱫᱟᱲᱮᱭ ᱥᱟᱨᱥᱟᱣᱟ᱾ ᱡᱟᱹᱛᱤ ᱛᱚᱯᱚᱞᱚᱜ ᱨᱮ ᱠᱚᱵᱤᱭᱟᱜ ᱠᱚᱵᱤᱛᱛᱚ ᱨᱮᱱᱟᱜ ᱢᱟᱨᱟᱝ ᱱᱤᱫᱚᱨᱥᱚᱱᱮ ᱫᱚᱦᱚ ᱟᱠᱟᱫᱟ, ᱚᱱᱟ ᱫᱚ ᱦᱩᱭᱩᱜ ᱠᱟᱱᱟ ᱫᱮᱵᱚᱱ ᱛᱤᱸᱜᱩᱱ ᱟᱹᱫᱤᱵᱟᱹᱥᱤ᱾ ᱟᱹᱫᱤᱵᱟᱹᱥᱤ ᱵᱚᱭᱦᱟ ᱠᱚᱴᱷᱮᱱ ᱡᱟᱹᱛᱤᱭᱟᱹᱨᱤ ᱥᱮᱨᱮᱧ ᱨᱮᱱᱟᱜ ᱢᱩᱞ ᱢᱚᱨᱡᱟᱫᱟ ᱦᱚᱸ ᱱᱚᱣᱟ ᱚᱱᱚᱬᱦᱮ ᱨᱮ ᱧᱟᱢᱟ ᱥᱮ ᱥᱮᱨᱮᱧ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ, ᱢᱟᱨᱟᱝ ᱵᱩᱨᱩ ᱡᱚᱭ ᱢᱮᱱ ᱟᱵᱚᱱ, ᱢᱤᱫ ᱦᱚᱨ ᱛᱮ ᱛᱟᱲᱟᱢ ᱟᱵᱚᱱ, ᱵᱟᱹᱭᱨᱤ ᱦᱮᱨᱮᱡ ᱠᱟᱛᱮ ᱟᱵᱚ ᱫᱩᱠ ᱫᱚ ᱵᱟᱵᱚᱱ ᱧᱮᱞ ᱧᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱠᱳᱞ ᱥᱟᱶᱛᱟᱞ ᱢᱟᱦᱟᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱵᱷᱤᱴᱟᱹ ᱢᱟᱹᱴᱤ ᱵᱟᱹᱜᱤᱭᱟᱛᱮ ᱟᱫᱚ ᱵᱟᱵᱚᱱ ᱵᱚᱞᱚᱱ ᱵᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱫᱩᱱᱤᱭᱟᱹ ᱛᱩᱞᱩᱡ ᱛᱩᱯᱩᱫ ᱟᱵᱚᱱ, ᱠᱟᱹᱣᱰᱤ ᱦᱳᱲᱳ ᱚᱨᱡᱚᱱ ᱟᱵᱚᱱ, ᱫᱤᱥᱚᱢ ᱨᱮᱜᱮ ᱩᱫᱩᱜ ᱟᱵᱚᱱ ᱢᱟᱹᱱ ᱢᱟᱹᱦᱤᱢᱟᱱ ᱠᱷᱟᱹᱛᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱟᱵᱚᱱ ᱨᱮᱭᱟᱜ ᱢᱚᱱᱮ ᱨᱟᱲᱮᱡ ᱚᱪᱚᱜ ᱟᱵᱚᱱ ᱮᱯᱮᱨ ᱦᱮᱸᱰᱮᱡ, ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨ ᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱠᱚᱵᱤ ᱟᱹᱫᱤᱵᱟᱹᱥᱤ ᱵᱚᱭᱦᱟ ᱠᱚᱴᱷᱮᱱ ᱢᱟᱨᱟᱝ ᱫᱤᱥᱟᱹᱨᱤ ᱞᱮᱠᱟᱛᱮ ᱫᱤᱥᱟᱹ ᱦᱩᱫᱤᱥ ᱮ ᱮᱢ ᱦᱚᱴᱚ ᱟᱠᱟᱫᱟ᱾ ᱟᱹᱫᱤᱵᱟᱹᱥᱤ ᱵᱚᱭᱦᱟ ᱫᱚ ᱫᱤᱥᱚᱢ ᱛᱟᱞᱟᱨᱮ ᱫᱷᱚᱱ ᱫᱩᱨᱤᱵᱽ ᱟᱨᱡᱟᱣ ᱵᱤᱨᱡᱟᱹᱣ ᱨᱮᱱ ᱟᱨ ᱥᱟᱹᱨᱤ ᱥᱩᱞᱩᱠ ᱤᱛᱟᱹ ᱨᱮᱱ ᱡᱳᱫᱽᱫᱷᱟ ᱵᱤᱨ ᱵᱚᱱ ᱦᱩᱭᱩᱜ ᱢᱟ᱾ ᱱᱚᱝᱠᱟᱱ ᱠᱟᱛᱷᱟ ᱫᱷᱟᱹᱨᱛᱤ ᱫᱤᱥᱚᱢ ᱛᱟᱞᱟᱨᱮ ᱥᱩᱞᱩᱠ ᱱᱤᱨᱟᱹᱭ ᱛᱷᱟᱯᱚᱱ ᱨᱮᱱᱟᱜ ᱡᱳᱜᱽᱜᱚᱛᱚᱢ ᱵᱷᱟᱥᱟ ᱠᱟᱱᱟ᱾ ᱡᱟᱦᱟᱸ ᱡᱤᱵᱚᱱ ᱨᱮ ᱥᱟᱹᱨᱤᱭᱟᱜ ᱛᱚᱞᱟᱥ ᱛᱟᱦᱮᱱᱟ, ᱥᱩᱞᱩᱠ ᱨᱮᱱᱟᱜ ᱜᱚᱪᱷᱟ ᱜᱟᱵᱞᱮ ᱛᱟᱦᱮᱱᱟ, ᱚᱱᱟᱜᱮ ᱢᱟᱱᱣᱟ ᱡᱤᱵᱚᱱ ᱨᱮᱱᱟᱜ ᱥᱚᱨᱮᱥ ᱡᱤᱵᱚᱱ᱾ ᱵᱤᱨ ᱵᱩᱨᱩ ᱰᱩᱝᱨᱤ ᱨᱮᱫᱚ ᱡᱟᱱᱣᱟᱨ ᱠᱚᱣᱟᱜ ᱜᱤᱨᱟᱹᱵᱟᱥ ᱠᱟᱱᱟ᱾ ᱚᱸᱰᱮ ᱫᱚ ᱡᱟᱱᱣᱟᱨ ᱠᱩᱞ ᱨᱟᱡᱟᱜ ᱫᱟᱯᱚᱴ ᱪᱟᱞᱟᱜᱼᱟ᱾ ᱢᱟᱹᱱᱢᱤᱭᱟᱜ ᱚᱱᱛᱚᱨ ᱢᱚᱱᱮ ᱨᱮᱦᱚᱸ ᱦᱤᱝᱥᱟᱹ ᱡᱟᱣᱨᱟ ᱞᱮᱱᱠᱷᱟᱱ ᱚᱱᱛᱚᱨ ᱨᱮ ᱯᱟᱯ ᱨᱮᱱᱟᱜ ᱰᱩᱝᱨᱤ ᱛᱮᱭᱟᱨᱚᱜᱼᱟ᱾ ᱚᱱᱟ ᱯᱟᱯ ᱰᱩᱝᱨᱤ ᱠᱷᱚᱱ ᱩᱱᱫᱚ ᱦᱤᱝᱥᱟᱹ ᱠᱩᱞᱮ ᱪᱟᱢᱯᱩᱭᱟ ᱟᱨ ᱚᱱᱟᱛᱮ ᱫᱷᱟᱹᱨᱛᱤ ᱡᱟᱠᱟᱛ ᱦᱚᱲ ᱚᱱᱟ ᱛᱮᱜᱮ ᱠᱚ ᱠᱷᱟᱢ ᱠᱚᱭᱚᱜᱼᱟ᱾ ᱢᱮᱱᱫᱚ ᱠᱷᱟᱣᱟ ᱠᱷᱟᱣᱤ ᱟᱠᱚ, ᱛᱟᱯᱟᱢ ᱜᱚᱯᱚᱡ ᱟᱠᱚ, ᱮᱠᱟᱞ ᱠᱩᱞ ᱛᱟᱱᱟᱜ ᱵᱩᱫᱽᱫᱷᱤ ᱜᱮ ᱥᱟᱵ ᱩᱨᱤᱡᱚᱜ ᱛᱟᱠᱚᱣᱟ᱾ ᱚᱱᱛᱚᱨ ᱨᱮᱱ ᱩᱱᱤ ᱦᱤᱝᱥᱟᱹ ᱠᱩᱞ ᱠᱩᱫᱟᱹᱣ ᱠᱟᱛᱮ ᱮᱱᱟ ᱥᱩᱞᱩᱠ ᱱᱤᱨᱟᱹᱭ ᱫᱚ ᱧᱟᱢᱚᱜᱼᱟ᱾ ᱚᱱᱟ ᱠᱟᱛᱷᱟ ᱫᱚ ᱱᱚᱜᱼᱚᱭ ᱱᱚᱝᱠᱟ ᱠᱟᱛᱮᱭ ᱥᱚᱫᱚᱨ ᱟᱠᱟᱫᱟ᱾ ᱯᱟᱯ ᱰᱩᱝᱨᱤ ᱪᱮᱛᱟᱱ ᱨᱮ ᱨᱮᱸᱜᱮᱡ ᱯᱩᱞᱮ ᱪᱟᱢᱯᱩᱭ, ᱫᱷᱟᱹᱨᱛᱤ ᱡᱟᱠᱟᱛ ᱵᱚᱭᱦᱟ ᱟᱵᱚᱱ ᱚᱱᱟ ᱛᱮᱵᱚᱱ ᱴᱷᱟᱢᱯᱩᱭ᱾ ᱫᱮ ᱩᱱᱤ ᱠᱩᱞ ᱵᱚᱱ ᱠᱩᱫᱟᱹᱣ ᱢᱤᱞᱟᱹᱣ ᱠᱟᱛᱮ, ᱥᱟᱯᱟᱵ ᱵᱚᱱ ᱵᱚᱭᱦᱟ ᱜᱟᱛᱮ ᱜᱟᱛᱮ᱾ ᱚᱱᱚᱬᱦᱮ ᱜᱟᱵᱟᱱ ᱨᱮᱱᱟᱜ ᱢᱩᱞ ᱛᱮᱫ ᱫᱚ ᱠᱟᱱᱟ ᱢᱟᱹᱱᱢᱤ ᱢᱚᱱᱮ ᱨᱮᱱᱟᱜ ᱥᱚᱛ ᱵᱷᱟᱵᱽᱱᱟ ᱛᱮ ᱦᱤᱛ ᱵᱷᱟᱵᱽᱱᱟ ᱛᱮ ᱛᱚᱨᱟᱣ ᱨᱟᱠᱟᱵ᱾ ᱟᱹᱰᱤ ᱯᱚᱲᱚᱱ ᱯᱚᱴᱟᱣ ᱩᱯᱚᱢᱟ ᱮᱢ ᱠᱟᱛᱮ ᱢᱟᱹᱱᱢᱤ ᱢᱚᱱᱮ ᱨᱮ ᱟᱹᱠᱤᱞ ᱜᱮᱭᱟᱱ ᱱᱟᱜᱽᱞᱮ ᱫᱚᱦᱚ, ᱚᱱᱟᱜᱮ ᱠᱚᱵᱤᱭᱟᱜ ᱥᱤᱵᱤᱞ ᱥᱤᱡᱩᱲ ᱚᱱᱚᱬᱦᱮ ᱛᱟᱞᱟᱨᱮ ᱟᱹᱰᱤ ᱢᱚᱡᱽ ᱮ ᱜᱟᱵᱟᱱ ᱟᱠᱟᱫᱟ᱾ ᱪᱚᱴ ᱨᱮ ᱡᱚᱢᱟ ᱟᱠᱟ ᱢᱮᱱᱟᱜ ᱫᱟᱣᱟᱝ ᱫᱟᱣᱟᱝ ᱦᱤᱞᱟᱹ᱾ ᱚᱴᱟᱜ ᱠᱟᱛᱮ ᱡᱟᱹᱱᱩᱢ ᱮᱴᱮᱫ ᱡᱩᱫᱤᱢ ᱥᱮᱱᱚᱜ ᱞᱟᱯᱷᱟᱝ, ᱛᱚᱵᱮ ᱧᱟᱢᱚᱜ ᱥᱤᱵᱤᱞ ᱥᱤᱡᱩᱲ ᱱᱚᱣᱟ ᱢᱚᱱᱮᱢ ᱨᱚᱯᱟᱢ᱾ ᱫᱤᱞ ᱡᱳᱨ ᱛᱮ ᱥᱟᱫᱽᱞᱚᱵ ᱛᱮ ᱡᱩᱫᱤ ᱥᱤᱡᱚᱢ ᱛᱤᱭᱳᱜ, ᱥᱚᱠᱛᱚ ᱟᱴᱟᱞ ᱢᱚᱫᱷᱩᱨ ᱜᱟᱵᱮ ᱯᱚᱴᱚᱢ ᱜᱮᱫᱚᱭ ᱩᱨᱡᱟᱹ᱾ ᱟᱡ ᱥᱩᱠ ᱛᱮ ᱵᱟᱠᱛᱚ ᱠᱟᱛᱮ ᱡᱚᱛᱚᱱ ᱟᱠᱟᱫ ᱜᱟᱵᱮ, ᱱᱟᱯᱟᱭ ᱫᱩᱨᱤᱵ ᱱᱩᱱᱟᱹᱜ ᱠᱟᱛᱮ ᱫᱚᱦᱚᱭ ᱵᱟᱭᱚᱜ ᱛᱚᱵᱮ᱾ ᱥᱤᱵᱤᱞ ᱥᱤᱡᱚ ᱞᱤᱫᱩᱨ ᱦᱮᱲᱮᱢ ᱨᱟᱥᱟᱭ ᱮᱥᱮᱫ ᱠᱷᱚᱞᱚᱥ, ᱚᱱᱟᱜ ᱯᱚᱥᱟ ᱞᱮᱨᱮ ᱢᱮᱴᱟᱜ ᱡᱤᱣᱤ ᱡᱤᱭᱚ ᱟᱥᱩᱥ᱾ ᱵᱚᱥᱢᱚᱛᱟ ᱨᱮ ᱢᱟᱹᱱ ᱢᱟᱹᱦᱤᱢᱟᱱ ᱫᱷᱚᱨᱚᱢ ᱡᱩᱫᱤᱢ ᱠᱷᱚᱠᱚᱡ, ᱫᱩᱠ ᱦᱟᱨᱠᱮᱛ ᱠᱚᱪᱚᱛ ᱥᱟᱦᱟᱣ ᱞᱮᱨᱮᱢ ᱧᱟᱢᱟ ᱨᱚᱢᱚᱡᱽ᱾ ᱢᱟᱹᱱᱢᱤ ᱡᱤᱵᱚᱱ ᱨᱮ ᱥᱤᱵᱤᱞ ᱥᱤᱡᱚ ᱞᱮᱠᱟᱜᱮ ᱡᱩᱫᱤ ᱟᱯᱱᱟᱨ ᱡᱤᱵᱚᱱᱮᱢ ᱵᱟᱠᱛᱚ ᱫᱚᱦᱚ ᱫᱟᱲᱮᱭᱟᱜᱼᱟ, ᱡᱤᱵᱚᱱ ᱨᱮᱱᱟᱜ ᱥᱚᱫᱟᱪᱟᱨ, ᱥᱤᱥᱴᱟᱪᱟᱨ ᱡᱚᱛᱚᱱ ᱠᱟᱛᱮᱢ ᱫᱚᱦᱚᱭᱟ, ᱮᱸᱰᱮᱠᱷᱟᱱ ᱵᱚᱥᱢᱚᱛᱟ ᱨᱮ ᱟᱹᱰᱤ ᱥᱤᱵᱤᱞ ᱥᱚᱲᱚᱢ ᱞᱤᱰᱩᱨ ᱜᱟᱵᱮ ᱨᱟᱥᱟ ᱪᱮᱯᱮᱡ ᱠᱟᱛᱮ ᱥᱩᱠ ᱛᱮᱢ ᱛᱟᱦᱮᱱᱟ᱾ ᱠᱩᱲᱤ ᱦᱚᱯᱚᱱᱟᱜ ᱨᱩᱯ ᱫᱚ ᱦᱚᱨᱚᱜ ᱡᱷᱟᱵᱽᱨᱟᱣ ᱛᱮ ᱟᱹᱰᱤ ᱢᱚᱡᱽ ᱜᱮ ᱯᱷᱩᱴᱮᱞ ᱨᱟᱠᱟᱵᱼᱟ᱾ ᱚᱱᱚᱬᱦᱮ ᱦᱚᱸ ᱚᱱᱮ ᱚᱱᱠᱟᱱ ᱠᱟᱛᱷᱟ ᱦᱚᱨᱚᱜ ᱛᱮ, ᱢᱮᱱᱫᱚ ᱚᱞᱚᱝᱠᱟᱨ ᱩᱯᱚᱢᱟ ᱟᱵᱷᱚᱨᱚᱱ ᱛᱮ ᱥᱟᱡᱟᱣ ᱦᱩᱭᱩᱜᱼᱟ᱾ ᱠᱚᱵᱤ ᱫᱚ ᱢᱩᱨᱢᱩ ᱡᱟᱹᱛᱟᱜ ᱵᱩᱴᱟᱹ ᱚᱱᱚᱬᱦᱮ ᱨᱮ ᱚᱱᱟᱭ ᱩᱫᱩᱜ ᱟᱠᱟᱫᱟ ᱵᱚᱸᱜᱟ ᱠᱩᱲᱤᱭᱟᱜ ᱨᱩᱯ ᱥᱚᱫᱚᱨ ᱥᱟᱢᱟᱝ ᱨᱮ᱾ ᱵᱚᱦᱚᱜ ᱨᱮᱱᱟᱜ ᱩᱵ ᱛᱮᱫ ᱛᱟᱭ ᱧᱮᱞᱚᱜ ᱨᱤᱢᱤᱞ ᱨᱟᱦᱞᱟ, ᱟᱥᱢᱟᱨᱤ ᱨᱮ ᱟᱹᱪᱩᱨ ᱮᱱᱟᱭ ᱩᱱᱤ ᱩᱞᱟ ᱢᱟᱦᱞᱟ᱾ ᱵᱮᱨᱮᱞ ᱥᱟᱥᱟᱝ ᱦᱚᱲᱢᱚ ᱛᱟᱭ ᱪᱟᱢᱩᱠ ᱞᱮᱠᱟ ᱰᱟᱸᱰᱟ, ᱴᱷᱟᱹᱠᱩᱨ ᱨᱮᱭᱟᱜ ᱢᱚᱱᱮ ᱵᱤᱰᱟᱹᱣ ᱱᱚᱣᱟ ᱢᱟᱨᱟᱝ ᱯᱷᱟᱰᱟ᱾ ᱟᱹᱰᱤ ᱡᱚᱢᱚᱠ ᱧᱮᱞᱚᱜ ᱠᱟᱱᱟ ᱢᱮᱫ ᱨᱮᱭᱟᱜ ᱠᱤᱱ ᱠᱩᱴᱤ, ᱟᱭᱱᱚᱢ ᱟᱱᱟ ᱵᱟᱫᱟᱨ ᱫᱷᱟᱨᱮ ᱚᱱᱟ ᱨᱮᱭᱟᱜ ᱡᱩᱴᱤ᱾ ᱞᱟᱸᱫᱟᱭ ᱞᱮᱠᱟ ᱧᱮᱞᱚᱜ ᱛᱟᱭᱟ ᱢᱚᱪᱟ ᱨᱮᱱᱟᱜ ᱞᱩᱴᱤ, ᱦᱚᱲᱢᱚ ᱫᱩᱨᱤᱵᱽ ᱥᱟᱱᱟᱢ ᱴᱷᱟᱹᱠᱩᱨ ᱧᱮᱞᱟᱭ ᱩᱴᱤ ᱩᱴᱤ᱾ ᱦᱚᱴᱚᱜ ᱯᱮᱨᱮᱡ ᱦᱤᱨᱟᱹ ᱢᱟᱹᱱᱤᱠ ᱵᱟᱦᱟ ᱨᱮᱱᱟᱜ ᱢᱟᱞᱟ, ᱟᱨᱦᱚᱸ ᱛᱤᱨᱮ ᱧᱮᱞᱚᱜ ᱛᱟᱭᱟ ᱥᱚᱱᱟ ᱨᱮᱱᱟᱜ ᱵᱟᱞᱟ᱾ ᱥᱳᱯᱳ ᱨᱮᱫᱚ ᱢᱮᱱᱟᱜ ᱛᱟᱭᱟ ᱨᱩᱯᱟᱹ ᱨᱮᱱᱟᱜ ᱡᱷᱟᱯᱟ, ᱱᱤᱯᱩᱨ ᱛᱮᱜᱮ ᱯᱮᱨᱮᱡ ᱢᱮᱱᱟᱜ ᱡᱟᱸᱜᱟ ᱨᱮᱱᱟᱜ ᱛᱷᱚᱯᱟ᱾ ᱩᱱᱤ ᱨᱮᱱᱟᱜ ᱢᱩᱨᱮ ᱢᱮᱱᱟᱜ ᱥᱚᱱᱮᱨ ᱩᱞᱮ ᱵᱟᱦᱟ, ᱢᱚᱪᱟ ᱟᱲᱟᱝ ᱥᱚᱨᱚᱜ ᱯᱟᱞᱠᱟᱞ ᱨᱟᱣᱟᱜ ᱠᱟᱱᱟ ᱨᱟᱦᱟ᱾ ᱞᱩᱛᱩᱨ ᱯᱮᱨᱮᱡ ᱠᱟᱹᱯ ᱠᱩᱴᱞᱟᱹ ᱴᱷᱚᱢᱚᱠ ᱛᱮᱜᱮ ᱦᱤᱞᱟᱹ, ᱦᱚᱲᱢᱚ ᱠᱷᱚᱞᱚᱱ ᱞᱟᱲᱟᱜ ᱠᱟᱱᱟ ᱟᱹᱰᱤ ᱜᱮᱪᱚᱝ ᱢᱤᱞᱟᱹ᱾ ᱵᱮᱲᱟ ᱞᱮᱠᱟ ᱡᱚᱞᱚᱜ ᱠᱟᱱᱟ ᱢᱚᱞᱚᱝ ᱥᱤᱸᱫᱩᱨ ᱴᱤᱠᱟᱹ, ᱢᱮᱫ ᱨᱮ ᱵᱟᱡᱟᱜ ᱟᱦᱞᱟ ᱚᱱᱟ ᱵᱟᱝᱜᱮ ᱦᱟᱞᱮ ᱴᱷᱤᱠᱟᱹ᱾ ᱥᱚᱱᱟ ᱨᱩᱯᱟᱹ ᱢᱩᱫᱟᱹᱢ ᱛᱮᱜᱮ ᱥᱟᱱᱟᱢ ᱠᱟᱹᱴᱩᱵ ᱯᱮᱨᱮᱡ ᱦᱮᱱᱟᱜ ᱥᱟᱨᱮᱡ᱾ ᱢᱟᱹᱞᱤ ᱵᱟᱦᱟ ᱥᱟᱲᱚᱜ ᱞᱮᱠᱟ ᱧᱮᱞᱚᱜ ᱠᱟᱱᱟ ᱰᱟᱴᱟ, ᱩᱱᱤ ᱠᱩᱲᱤ ᱴᱷᱟᱹᱠᱩᱨ ᱫᱚ ᱟᱹᱰᱤ ᱜᱮᱪᱚᱭ ᱴᱷᱟᱴᱟ᱾ ᱢᱟᱹᱱᱢᱤ ᱪᱩᱨᱤᱛ ᱨᱮ ᱦᱚᱲᱟᱜ ᱚᱠᱛᱟ ᱢᱮᱱᱫᱚ ᱯᱚᱨᱚᱪᱚᱨᱪᱟ ᱯᱚᱨᱚᱱᱤᱱᱫᱟ ᱵᱟᱝ ᱵᱷᱟᱹᱜᱤᱭᱟ᱾ ᱦᱚᱲᱟᱜ ᱯᱚᱨᱚᱱᱤᱱᱫᱟ ᱫᱚ ᱟᱢᱟᱜ ᱟᱞᱟᱝ ᱛᱮ ᱩᱱᱤᱭᱟᱜ ᱢᱟᱹᱭᱞᱟᱹ ᱡᱟᱞ ᱡᱚᱢ ᱢᱮᱞᱮᱫ ᱡᱚᱢ ᱥᱚᱢᱟᱱ ᱨᱮᱱᱟᱜ ᱠᱟᱛᱷᱟ ᱠᱟᱱᱟ᱾ ᱤᱠᱟᱹ ᱜᱩᱱ ᱥᱟᱹᱨᱤᱭᱟᱜ ᱨᱤᱦᱤᱲ ᱫᱚᱦᱚ ᱛᱟᱦᱮᱱ ᱫᱚ ᱢᱟᱹᱱᱤᱭᱟᱜ ᱢᱟᱨᱟᱝ ᱜᱩᱱ ᱠᱟᱱᱟ᱾ ᱚᱱᱟ ᱜᱩᱱᱮᱨ ᱠᱟᱛᱷᱟ ᱨᱟᱢᱪᱟᱸᱫᱽ ᱡᱤᱭᱟᱹᱣ ᱚᱱᱚᱬᱦᱮ ᱨᱮ ᱟᱯᱟᱛᱟᱜ ᱠᱟᱛᱷᱟ ᱱᱚᱝᱠᱟ ᱞᱮᱠᱟᱭ ᱥᱚᱫᱚᱨ ᱟᱠᱟᱫᱟ᱾ ᱟᱹᱰᱤ ᱜᱮᱪᱚᱭ ᱢᱩᱨᱩᱠ ᱜᱮᱭᱟ, ᱵᱟᱝᱮ ᱵᱟᱰᱟᱭ ᱚᱞᱚᱜ, ᱩᱱᱤ ᱨᱮᱭᱟᱜ ᱠᱟᱛᱷᱟ ᱥᱟᱹᱨᱤ ᱛᱤᱥ ᱨᱮᱦᱚᱸ ᱵᱟᱝ ᱛᱚᱞᱚᱜ᱾ ᱟᱹᱰᱤ ᱥᱚᱸᱜᱷᱚᱲ ᱠᱟᱹᱢᱤ ᱠᱚᱛᱟᱭ ᱢᱩᱨᱢᱩ ᱦᱚᱯᱚᱱ ᱠᱚᱲᱟ, ᱦᱚᱲ ᱠᱚ ᱛᱩᱞᱩᱡ ᱛᱷᱩᱛᱤ ᱠᱟᱛᱷᱟ ᱱᱟᱯᱟᱭ ᱜᱮᱪᱚᱭ ᱨᱚᱲᱟ᱾ ᱞᱟᱭᱼᱞᱟᱠᱪᱟᱨ ᱩᱱᱤ ᱨᱮᱭᱟᱜ ᱟᱹᱰᱤ ᱧᱮᱞᱚᱜ ᱯᱷᱟᱨᱪᱟ, ᱴᱚᱞᱟ ᱯᱟᱲᱟ ᱦᱚᱲ ᱠᱚ ᱨᱮᱭᱟᱜ ᱠᱟᱛᱷᱟ ᱵᱟᱝᱮ ᱪᱚᱨᱪᱟ᱾ ᱵᱮᱲᱦᱟ ᱠᱟᱛᱮᱫ ᱦᱚᱲ ᱠᱚ ᱛᱩᱞᱩᱡ ᱵᱟᱭ ᱵᱟᱰᱟᱭᱟ ᱛᱟᱯᱟᱢ, ᱟᱛᱳ ᱦᱚᱲᱟᱜ ᱮᱯᱮᱨ ᱦᱮᱸᱰᱮᱡ ᱨᱚᱲ ᱛᱮ ᱡᱚᱛᱚᱭ ᱨᱚᱯᱟᱢ᱾ ᱫᱤᱥᱚᱢ ᱠᱚᱨᱮᱱ ᱦᱚᱲ ᱠᱚ ᱛᱩᱞᱩᱡ ᱟᱹᱰᱤ ᱜᱮᱛᱟᱭ ᱥᱟᱹᱜᱟᱹᱭ, ᱵᱟᱹᱲᱤᱡ ᱪᱚᱨᱪᱟ ᱜᱩᱱᱦᱟᱹ ᱠᱚᱫᱚ ᱥᱟᱱᱟᱢ ᱜᱮᱪᱚᱭ ᱤᱠᱟᱹᱭ᱾ ᱟᱨᱦᱚᱸ ᱮᱸᱜᱟᱛᱟᱜ ᱪᱚᱨᱤᱛ ᱨᱮ ᱚᱲᱟᱜ ᱨᱮᱱ ᱟᱭᱳ ᱦᱚᱲᱟᱜ ᱫᱟᱭᱟ ᱫᱩᱞᱟᱹᱲ ᱠᱟᱛᱷᱟ ᱟᱹᱰᱤ ᱢᱚᱡᱽ ᱛᱮᱭ ᱥᱮᱯᱮᱧ ᱨᱟᱠᱟᱵ ᱟᱠᱟᱫᱟ᱾ ᱟᱫᱚᱨᱥᱚ ᱜᱨᱤᱦᱤᱱᱤᱭᱟᱜ ᱠᱟᱛᱷᱟ ᱜᱮ ᱥᱟᱨ ᱥᱟᱫᱽᱞᱮ ᱟᱠᱟᱱᱟ᱾ ᱡᱮᱞᱮᱠᱟ, ᱮᱸᱜᱟᱛᱟᱜ ᱠᱟᱛᱷᱟ ᱱᱚᱝᱠᱟ ᱠᱟᱛᱮ ᱨᱚᱲ ᱮᱫᱟ, ᱵᱟᱭ ᱵᱟᱰᱟᱭᱟ ᱮᱲᱮ ᱠᱟᱛᱷᱟ ᱟᱹᱠᱤᱞ ᱟᱱᱟᱭ ᱟᱹᱰᱤ, ᱚᱲᱟᱜ ᱫᱩᱣᱟᱹᱨ ᱦᱮᱯᱟᱡᱚᱛ ᱨᱮ ᱟᱹᱰᱤ ᱜᱮᱪᱚᱭ ᱪᱟᱹᱞᱤ᱾ ᱵᱟᱹᱱᱩᱜ ᱛᱟᱭᱟ ᱨᱟᱹᱜᱤ ᱩᱱᱤ ᱢᱚᱱᱮ ᱜᱮᱛᱟᱭ ᱢᱟᱹᱦᱩᱨ, ᱠᱟᱹᱦᱤᱥ ᱦᱚᱲᱟᱜ ᱡᱤᱣᱤ ᱠᱚᱫᱚ ᱨᱚᱲ ᱛᱮ ᱢᱟᱛᱚᱭ ᱢᱟᱹᱦᱩᱨ᱾ ᱴᱚᱞᱟ ᱯᱟᱲᱟ ᱦᱚᱲ ᱠᱚ ᱛᱩᱞᱩᱡ ᱵᱟᱝ ᱮ ᱠᱷᱟᱹᱯᱟᱹᱨᱤᱭᱟᱹ, ᱦᱚᱲ ᱠᱚ ᱨᱮᱱᱟᱜ ᱮᱜᱮᱨ ᱡᱚᱛᱚ ᱚᱱᱟ ᱫᱚᱭᱮ ᱪᱷᱤᱭᱟ᱾ ᱦᱚᱯᱚᱱ ᱞᱮᱠᱟ ᱡᱚᱛᱚᱱ ᱠᱚᱣᱟᱭ ᱚᱲᱟᱜ ᱜᱩᱛᱤ ᱫᱟᱥᱤ, ᱚᱱᱟ ᱛᱮᱜᱮ ᱩᱱᱠᱩ ᱨᱮᱭᱟᱜ ᱟᱹᱰᱤ ᱛᱟᱠᱚ ᱠᱩᱥᱤ᱾ ᱡᱟᱱᱟᱢ ᱚᱛ ᱨᱮ ᱨᱟᱢᱪᱟᱸᱫᱟᱜ ᱱᱮᱦᱚᱨ ᱚᱱᱚᱬᱦᱮ ᱛᱟᱞᱟᱨᱮ ᱛᱤᱱᱟᱹᱜ ᱢᱚᱡᱽ ᱡᱟᱱᱟᱢ ᱫᱤᱥᱚᱢ ᱟᱭᱳᱭ ᱪᱩᱢᱟᱹᱲᱟ ᱟᱠᱟᱫᱮᱭᱟ, ᱚᱱᱟ ᱨᱮᱱᱟᱜ ᱟᱹᱰᱤ ᱢᱚᱡᱽ ᱱᱟᱯᱟᱭ ᱵᱟᱰᱚᱦᱤ ᱞᱮᱠᱟᱱ ᱠᱟᱛᱷᱟ ᱱᱚᱜᱼᱚᱭ ᱱᱚᱝᱠᱟ ᱥᱚᱫᱚᱨ ᱟᱠᱟᱫᱟ᱾ ᱤᱧᱟᱹᱜ ᱡᱟᱹᱛᱤ ᱫᱮᱥ ᱛᱟᱞᱟᱨᱮ ᱵᱚᱭᱦᱟ ᱠᱷᱚᱱᱤᱧ ᱦᱩᱰᱤᱧ, ᱫᱩᱞᱟᱹᱲ ᱟᱭᱳ ᱩᱪᱷᱟᱹᱱ ᱥᱟᱱᱟᱧ ᱟᱢᱟᱜ ᱢᱩᱦᱤᱢ ᱜᱤᱨᱟᱹ᱾ ᱟᱢᱟᱜ ᱧᱩᱛᱩᱢ ᱩᱫᱩᱜ ᱞᱟᱹᱜᱤᱫ ᱛᱮᱸᱜᱚᱱ ᱠᱟᱹᱱᱟᱹᱧ ᱡᱟᱹᱡᱤᱞ, ᱥᱚᱦᱚᱫ ᱠᱟᱛᱮ ᱵᱟᱹᱫ ᱠᱮᱛᱟᱛᱤᱧ ᱜᱩᱨ ᱵᱷᱚᱨᱥᱟ ᱛᱩᱯᱷᱤᱞ᱾ ᱢᱚᱱᱮ ᱟᱸᱥ ᱠᱚ ᱢᱮᱴᱟᱣ ᱛᱮᱜᱮ ᱦᱚᱲᱢᱚ ᱡᱩᱫᱤ ᱠᱷᱚᱣᱟ, ᱟᱢ ᱩᱭᱦᱟᱹᱨ ᱫᱚᱦᱚᱭ ᱨᱮᱫᱚ ᱚᱱᱟ ᱦᱚᱪᱚᱝ ᱡᱚᱣᱟ᱾ ᱡᱩᱫᱤ ᱤᱧᱟᱹᱜ ᱟᱥ ᱠᱟᱡᱽ ᱨᱮ ᱥᱚᱦᱚᱫ ᱟᱢᱟᱜ ᱠᱷᱟᱨᱥᱟᱞ, ᱨᱟᱢᱪᱟᱸᱫᱚᱣᱟᱜ ᱠᱩᱱᱟᱹᱢᱤ ᱛᱮ ᱫᱚᱦᱚ ᱢᱤᱭᱟᱹᱧ ᱢᱟᱨᱥᱟᱞ᱾ ᱠᱟᱹᱴᱤᱡ ᱠᱷᱟᱴᱚ, ᱠᱷᱟᱴᱚ᱾ ᱡᱮᱢᱚᱱ ᱜᱮᱪᱚᱝ ᱥᱮᱨᱢᱟ ᱨᱤᱱᱤᱡ ᱯᱩᱨᱟᱹᱣ ᱪᱟᱸᱫᱚ ᱢᱩᱞᱩᱠ, ᱚᱱᱠᱟ ᱜᱮ ᱭᱳ ᱟᱢᱟᱜ ᱧᱩᱛᱩᱢ ᱮᱸᱰᱮ ᱨᱮᱫᱚ ᱡᱚᱞᱚ᱾ ᱫᱚᱦᱚᱭ ᱛᱟᱢᱟᱹᱧ ᱟᱢᱟᱜ ᱧᱩᱛᱩᱢ ᱫᱮᱥ ᱛᱟᱞᱟᱨᱮ ᱰᱚᱝᱠᱟ, ᱟᱞᱚ ᱟᱭᱳᱢ ᱦᱤᱲᱤᱧᱤᱧᱟ ᱠᱚᱭᱚᱜ ᱨᱮᱦᱚᱧ ᱠᱚᱝᱠᱟ᱾ ᱠᱟᱹᱴᱤᱡ ᱠᱷᱟᱴᱚ ᱛᱮ᱾ ᱥᱚᱢᱚᱭ ᱫᱚ ᱵᱮᱥᱤ ᱢᱮᱱᱟᱜ ᱜᱮ ᱨᱮᱦᱚᱸ, ᱟᱹᱰᱤ ᱩᱛᱟᱹᱨ ᱢᱮᱱᱟᱜᱼᱟ, ᱟᱫᱚ ᱚᱱᱟ ᱫᱚ ᱵᱟᱹᱧ ᱞᱟᱹᱭᱫᱟ᱾ ᱡᱷᱚᱛᱚ ᱦᱚᱲᱟᱜ ᱚᱠᱛᱚ ᱮᱢᱚᱜ ᱦᱩᱭᱩᱜᱼᱟ, ᱛᱟᱦᱮᱸᱭᱮᱱ ᱜᱮᱭᱟ᱾ ᱟᱫᱚ ᱡᱟᱠ ᱜᱮ, ᱱᱤᱭᱟᱹ ᱞᱟᱹᱭ ᱠᱟᱛᱮ ᱜᱮ ᱟᱯᱮ ᱴᱷᱮᱱ ᱠᱷᱚᱱ ᱟᱫᱚ ᱵᱤᱫᱟᱹᱭᱚᱜ ᱠᱟᱱᱟ᱾ ᱥᱟᱱᱟᱢ ᱠᱚᱜᱮ ᱡᱚᱦᱟᱨ᱾ ᱥᱮᱥᱚᱱ ᱠᱚᱦᱚᱸ ᱟᱹᱰᱤ ᱯᱚᱞᱚᱢ ᱤᱫᱤᱭ ᱠᱟᱱ ᱛᱟᱵᱚᱱᱟ, ᱟᱭᱢᱟ ᱠᱟᱹᱢᱤ ᱦᱚᱨᱟ ᱠᱚ ᱢᱮᱱᱟᱜᱼᱟ, ᱚᱱᱟᱛᱮ ᱵᱚᱱ ᱠᱷᱟᱴᱚ ᱧᱚᱜ ᱜᱮᱭᱟ᱾ ᱱᱤᱛᱚᱜ ᱫᱚ ᱱᱤᱛᱚᱜ ᱡᱟᱦᱟᱸ ᱜᱟᱞᱢᱟᱨᱟᱣ ᱨᱮᱵᱚᱱ ᱟᱸᱡᱚᱢ ᱠᱮᱫᱟ, ᱯᱚᱭᱮᱴᱤᱠ ᱠᱚᱱᱴᱨᱤᱵᱤᱭᱩᱥᱚᱱ, ᱠᱟᱵᱽᱵᱚ ᱥᱟᱦᱤᱛᱛᱚ, ᱚᱱᱚᱬᱦᱮ ᱥᱟᱶᱦᱮᱫ, ᱚᱱᱚᱬᱦᱮ ᱥᱟᱶᱦᱮᱫ ᱨᱮ ᱥᱟᱹᱫᱷᱩ ᱨᱟᱢᱪᱟᱸᱫᱟᱜ ᱮᱱᱮᱢ, ᱱᱚᱣᱟ ᱫᱷᱟᱨᱮ, ᱱᱚᱣᱟ ᱯᱟᱦᱴᱟ ᱟᱭᱢᱟ ᱠᱟᱛᱷᱟ ᱜᱮ ᱨᱟᱠᱟᱵ ᱦᱮᱡ ᱠᱟᱱᱟ᱾ ᱩᱱ ᱥᱚᱢᱚᱭᱟᱜ ᱚᱞᱚᱝᱠᱟᱨ ᱟᱨ ᱥᱟᱶᱦᱮᱫ ᱵᱷᱟᱵᱽᱱᱟ, ᱠᱚᱵᱤᱛᱟ ᱨᱮ ᱚᱞᱚᱝᱠᱟᱨ, ᱪᱷᱚᱱᱫᱚ ᱛᱤᱱᱟᱹᱜ ᱪᱮᱦᱨᱟ ᱯᱷᱩᱴᱮᱞ ᱟᱠᱟᱱᱟ, ᱮᱢᱟᱱ ᱠᱚ᱾ ᱱᱤᱛᱚᱜ ᱟᱨ ᱢᱤᱫ ᱢᱟᱱᱚᱛᱟᱱ ᱰᱚᱠᱴᱚᱨ ᱡᱚᱛᱤᱱᱫᱨᱚᱱᱟᱛᱷ ᱵᱮᱥᱨᱟ, ᱱᱩᱭ ᱫᱚ ᱦᱟᱸᱜ ᱥᱨᱤ ᱨᱟᱢᱪᱚᱸᱫᱽᱨᱚ ᱵᱷᱚᱸᱡᱽ ᱤᱭᱩᱱᱤᱵᱷᱟᱨᱥᱤᱴᱤ ᱵᱟᱨᱤᱯᱟᱫᱟ ᱨᱮ ᱮᱥᱤᱥᱴᱮᱱᱴ ᱯᱨᱚᱯᱷᱮᱥᱚᱨ ᱞᱮᱠᱟᱛᱮ ᱢᱮᱱᱟᱭ ᱛᱟᱵᱚᱱᱟ᱾ ᱰᱨᱟᱢᱟ ᱞᱤᱴᱟᱨᱮᱪᱟᱨ, ᱜᱟᱭᱟᱱ ᱨᱮ, ᱜᱟᱭᱟᱱ ᱥᱟᱶᱦᱮᱫ ᱨᱮ ᱥᱟᱹᱫᱷᱩ ᱨᱟᱢᱪᱟᱸᱫᱟᱜ ᱮᱱᱮᱢ, ᱱᱚᱣᱟ ᱯᱟᱦᱴᱟᱭ ᱞᱟᱹᱭ ᱟᱸᱡᱚᱢ ᱟᱵᱚᱱᱟ᱾ ᱦᱮᱞᱳ᱾ ᱥᱟᱱᱟᱢ ᱠᱷᱚᱱ ᱞᱟᱦᱟᱛᱮ ᱤᱧᱟᱹᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱥᱟᱹᱫᱷᱩ ᱨᱟᱢᱪᱟᱸᱫᱽ ᱢᱩᱨᱢᱩ ᱥᱟᱶᱛᱮ ᱨᱟᱢᱫᱟᱥ ᱴᱩᱰᱩ ᱨᱟᱹᱥᱠᱟᱹ ᱜᱚᱢᱠᱮ ᱛᱮᱠᱚᱣᱟᱜ ᱡᱟᱸᱜᱟ ᱯᱚᱨᱟᱭᱱᱤ ᱨᱮ ᱤᱧᱟᱹᱜ ᱞᱟᱥᱟᱬᱦᱮᱫ ᱜᱚᱰ ᱟᱨ ᱡᱚᱦᱟᱨ᱾ ᱚᱱᱟ ᱥᱟᱶᱛᱮ ᱤᱧ ᱥᱟᱢᱟᱝ ᱨᱮ ᱡᱟᱦᱟᱸ ᱛᱤᱱᱟᱹᱜ ᱜᱮ ᱜᱟᱹᱠᱷᱩᱲ ᱜᱚᱢᱠᱮ ᱠᱚ ᱥᱟᱶᱛᱮ ᱵᱚᱭᱦᱟ ᱠᱚ, ᱜᱟᱛᱮ ᱠᱚ, ᱥᱟᱱᱟᱢ ᱠᱚ ᱤᱧᱟᱹᱜ ᱞᱟᱥᱟᱬᱦᱮᱫ ᱜᱚᱰ ᱟᱨ ᱡᱚᱦᱟᱨ᱾ ᱚᱱᱟ ᱥᱟᱶᱛᱮ ᱛᱮᱦᱮᱧ ᱤᱧ ᱥᱟᱞᱟᱜ ᱛᱮ ᱢᱮᱱᱟᱜ ᱠᱚ ᱟᱠᱷᱲᱟ ᱪᱟᱪᱟᱞᱟᱣᱤᱡ ᱢᱟᱹᱱ ᱨᱩᱯᱪᱟᱸᱫᱽ ᱦᱟᱸᱥᱫᱟ ᱜᱚᱢᱠᱮ, ᱚᱱᱟ ᱥᱟᱶᱛᱮ ᱢᱮᱱᱟᱜ ᱠᱤᱱ ᱞᱚᱠᱠᱷᱚᱱ ᱪᱚᱸᱫᱽᱨᱚ ᱥᱚᱨᱮᱱ ᱜᱚᱢᱠᱮ, ᱚᱧᱡᱚᱱ ᱠᱚᱨᱢᱚᱠᱟᱨ ᱜᱚᱢᱠᱮ, ᱥᱟᱶᱛᱮ ᱡᱟᱦᱟᱸᱭ ᱱᱟᱜ ᱟᱞᱮᱭᱟᱜ ᱥᱟᱨᱦᱟᱣ ᱪᱟᱞ ᱟᱠᱷᱲᱟᱭ ᱢᱩᱪᱟᱹᱫᱟ ᱵᱟᱹᱵᱩᱨᱟᱢ ᱥᱚᱨᱮᱱ ᱜᱚᱢᱠᱮ ᱛᱮᱠᱚ ᱠᱚᱦᱚᱸ ᱤᱧᱟᱹᱜ ᱜᱚᱰ ᱟᱨ ᱡᱚᱦᱟᱨ᱾ ᱤᱧᱟᱹᱜ ᱥᱟᱛᱟᱢ ᱫᱚ ᱦᱩᱭᱩᱜ ᱠᱟᱱᱟ ᱥᱟᱱᱛᱟᱲᱤ ᱥᱟᱶᱦᱮᱫ ᱦᱟᱨᱟᱵᱩᱨᱩ ᱨᱮ ᱥᱟᱹᱫᱷᱩ ᱨᱟᱢᱪᱟᱸᱫᱽ ᱢᱩᱨᱢᱩᱣᱟᱜ ᱮᱱᱮᱢ, ᱜᱟᱭᱟᱱ ᱥᱟᱶᱦᱮᱫ, ᱥᱚᱝᱥᱟᱨ ᱵᱷᱮᱫ ᱦᱚᱛᱮᱛᱮ ᱥᱟᱶᱛᱟ ᱨᱮ ᱨᱮᱭᱟᱜ ᱡᱷᱚᱞᱚᱠ᱾ ᱥᱚᱝᱥᱟᱨ ᱯᱷᱮᱸᱫᱽ ᱜᱟᱭᱟᱱ ᱯᱟᱲᱦᱟᱣ ᱚᱠᱛᱚ ᱤᱧ ᱦᱚᱸ ᱢᱤᱫ ᱢᱟᱨᱟᱝ ᱩᱛᱟᱹᱨ ᱥᱚᱝᱥᱟᱨ ᱡᱟᱞᱟ ᱨᱤᱧ ᱵᱚᱞᱚ ᱟᱠᱟᱱ ᱞᱮᱠᱟᱧ ᱵᱩᱡᱷᱟᱹᱣᱮᱫ ᱛᱟᱦᱮᱸ ᱠᱟᱱᱟ᱾ ᱚᱠᱟ ᱨᱮᱫᱚᱧ ᱵᱩᱡᱷᱟᱹᱣ ᱧᱟᱢᱮᱫ ᱛᱟᱦᱮᱸ ᱠᱟᱱᱟ ᱟᱨ ᱚᱠᱟ ᱚᱠᱟ ᱨᱮᱫᱚ ᱵᱟᱝ ᱤᱧ ᱵᱩᱡᱷᱟᱹᱣ ᱧᱟᱢ ᱫᱟᱲᱮᱭᱟᱜ ᱠᱟᱱ ᱛᱟᱦᱮᱸᱫ᱾ ᱛᱚᱵᱮ ᱱᱚᱣᱟ ᱥᱚᱝᱥᱟᱨ ᱯᱷᱮᱸᱫᱽ ᱜᱟᱭᱟᱱ ᱦᱚᱛᱮᱛᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱜᱮ ᱱᱚᱰᱮ ᱞᱟᱹᱭ ᱟᱠᱟᱣᱟᱫ ᱵᱚᱱᱟ, ᱢᱚᱴ 53 ᱪᱩᱨᱤᱛ ᱠᱚ, ᱠᱚᱲᱟ ᱠᱚ 43 ᱟᱨ ᱠᱩᱲᱤ ᱠᱚ 10 ᱜᱚᱴᱟᱝ ᱢᱮᱱᱟᱜ ᱟᱠᱟᱫ ᱠᱚᱣᱟ᱾ ᱱᱩᱱᱟᱹᱜ ᱪᱩᱨᱤᱛ ᱠᱚ ᱟᱛᱮ ᱜᱟᱭᱟᱱᱤᱭᱟᱹ ᱢᱤᱫ ᱜᱟᱭᱟᱱ ᱩᱫᱩᱜ ᱥᱚᱫᱚᱨ ᱦᱚᱪᱚ ᱠᱚ ᱨᱮᱭᱟᱜ ᱥᱟᱦᱚᱥ ᱫᱚ ᱟᱹᱰᱤ ᱢᱟᱨᱟᱝ ᱠᱟᱛᱷᱟ ᱠᱟᱱᱟ᱾ ᱡᱟᱦᱟᱸ ᱞᱮᱠᱟ ᱜᱟᱭᱟᱱ ᱨᱮᱭᱟᱜ ᱧᱩᱛᱩᱢ ᱥᱚᱝᱥᱟᱨ ᱯᱷᱮᱸᱫᱽ, ᱢᱮᱱᱫᱚ ᱯᱟᱞᱮ ᱥᱚᱝᱥᱟᱨ ᱨᱮᱭᱟᱜ ᱡᱟᱞᱟ ᱜᱮ ᱤᱧᱟᱹᱜ ᱢᱚᱱᱮ ᱢᱮᱱᱟᱭ᱾ ᱪᱮᱫᱟᱜ ᱥᱮ ᱱᱚᱣᱟ ᱜᱟᱭᱟᱱ ᱦᱚᱛᱮᱛᱮ ᱡᱟᱦᱟᱸ ᱞᱮᱠᱟ ᱫᱷᱟᱹᱨᱛᱤ ᱨᱮ ᱥᱟᱱᱟᱢ ᱞᱮᱠᱟᱱ ᱦᱚᱲ ᱢᱮᱱᱟᱜ ᱵᱚᱱᱟ, ᱚᱱᱟ ᱚᱱᱠᱟ ᱜᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱦᱚᱸ ᱱᱚᱣᱟ ᱥᱚᱝᱥᱟᱨ ᱯᱷᱮᱸᱫᱽ ᱜᱟᱭᱟᱱ ᱨᱮᱦᱚᱸ ᱡᱮᱞᱮᱠᱟ ᱨᱟᱡᱽ ᱨᱟᱯᱟᱡᱽ, ᱨᱮᱸᱜᱮᱡ ᱠᱤᱥᱟᱹᱬ, ᱪᱟᱹᱥᱤ, ᱫᱤᱥᱚᱢ ᱫᱟᱬᱟᱱ ᱦᱚᱲ, ᱵᱩᱞ ᱦᱚᱲ, ᱥᱟᱹᱫᱷᱩ ᱦᱚᱲ, ᱠᱚᱝᱠᱟ ᱠᱩᱢᱵᱽᱲᱩ, ᱴᱩᱣᱟᱹᱨ ᱜᱤᱫᱽᱨᱟᱹ, ᱠᱟᱹᱨᱠᱷᱟᱱᱟ ᱨᱮ ᱠᱟᱹᱢᱤ ᱦᱚᱲ ᱮᱢᱟᱱ ᱥᱟᱱᱟᱢ ᱞᱮᱠᱟᱱ ᱪᱩᱨᱤᱛ ᱠᱚᱭ ᱩᱫᱩᱜ ᱥᱚᱫᱚᱨ ᱟᱠᱟᱫ ᱠᱚᱣᱟ᱾ ᱢᱮᱱ ᱜᱟᱱᱚᱜᱼᱟ, ᱥᱟᱹᱫᱷᱩ ᱵᱟᱵᱟ ᱢᱤᱫ ᱦᱩᱰᱤᱧ ᱫᱷᱟᱨᱟ ᱫᱷᱟᱹᱨᱛᱤ ᱜᱮ ᱵᱮᱱᱟᱣ ᱟᱠᱟᱫᱟᱭ᱾ ᱱᱚᱣᱟ ᱜᱟᱭᱟᱱ ᱫᱚ ᱥᱟᱹᱫᱷᱩ ᱨᱟᱢᱪᱟᱸᱫᱽ ᱢᱩᱨᱢᱩ ᱡᱤᱣᱤᱫ ᱛᱟᱦᱮᱱ ᱨᱮ ᱡᱷᱟᱹᱴᱤᱭᱟᱹᱲᱟ ᱜᱚᱱᱰᱟᱯᱟᱞ, ᱥᱟᱹᱦᱟᱹᱲᱤ, ᱠᱩᱲᱪᱤᱵᱩᱱᱤ, ᱠᱮᱥᱚᱨᱯᱩᱨ, ᱫᱩᱞᱤᱭᱟᱹᱯᱟᱲᱟ ᱮᱢᱟᱱ ᱟᱹᱛᱩ ᱠᱚᱨᱮ ᱩᱫᱩᱜ ᱥᱚᱫᱚᱨ ᱞᱮᱫᱟᱭ᱾ ᱡᱟᱦᱟᱸ ᱞᱮᱠᱟ ᱯᱨᱚᱛᱷᱚᱢ ᱨᱮ ᱤᱧ ᱱᱟᱦᱟᱜ ᱡᱟᱦᱟᱸᱧ ᱥᱟᱵ ᱨᱟᱠᱟᱵ ᱟᱠᱟᱫ ᱱᱚᱣᱟ ᱜᱟᱭᱟᱱ ᱨᱮᱱᱟᱜ ᱠᱟᱛᱷᱟ, ᱡᱟᱦᱟᱸ ᱞᱮᱠᱟ ᱴᱩᱰᱩ ᱠᱚᱲᱟ ᱟᱨ ᱵᱮᱥᱨᱟ ᱠᱩᱲᱤ ᱠᱚᱣᱟᱜ ᱮᱱᱮᱡ ᱥᱮᱨᱮᱧ ᱨᱮᱭᱟᱜ ᱠᱟᱛᱷᱟ ᱦᱚᱸ ᱱᱚᱣᱟ ᱜᱟᱭᱟᱱ ᱛᱟᱞᱟᱛᱮ ᱩᱫᱩᱜ ᱥᱚᱫᱚᱨ ᱟᱠᱟᱫᱟᱭ, ᱡᱟᱦᱟᱸ ᱫᱚ ᱥᱟᱱᱟᱢ ᱜᱮᱵᱚ ᱵᱟᱰᱟᱭᱟ, ᱩᱱᱠᱩ ᱫᱚ ᱟᱹᱰᱤ ᱨᱩᱥᱤᱠᱟ ᱦᱚᱲ ᱠᱟᱱᱟ ᱠᱚ᱾ ᱴᱩᱰᱩ ᱠᱚᱲᱟ ᱵᱮᱥᱨᱟ ᱠᱩᱲᱤ ᱠᱚ ᱮᱱᱮᱡ ᱥᱮᱨᱮᱧ ᱡᱚᱝ ᱠᱟᱱ ᱨᱮ ᱡᱚᱜᱽ ᱢᱟᱹᱡᱷᱤ ᱠᱚᱲᱟ ᱠᱩᱲᱤ ᱠᱚᱭ ᱪᱤᱲᱤᱠ ᱞᱮᱫ ᱠᱚᱣᱟ ᱡᱮ ᱢᱮᱛᱟ ᱠᱚ ᱛᱟᱦᱮᱸ ᱠᱟᱱᱟᱭ, "ᱛᱤ ᱛᱮ ᱛᱤᱭᱩᱜᱟᱜ ᱜᱮ ᱛᱤᱭᱩᱜ ᱯᱮ, ᱵᱟᱱᱟᱜ ᱛᱮ ᱟᱞᱚ ᱯᱮ ᱵᱟᱹᱠᱩᱵ ᱪᱟᱜᱟᱲᱟ᱾" ᱟᱨ ᱵᱮᱥᱨᱟ ᱠᱩᱲᱤ ᱠᱚ, ᱟᱯᱮ ᱦᱚᱸ ᱪᱚᱞᱚᱱᱟᱜ ᱜᱮ ᱪᱚᱞᱚᱱ ᱯᱮ, ᱵᱟᱝ ᱪᱚᱞᱚᱱᱟᱜ ᱫᱚ ᱟᱞᱚᱯᱮ ᱪᱚᱞᱟᱣᱟ᱾ ᱱᱚᱣᱟ ᱨᱮ ᱛᱤᱱᱟᱹᱜ ᱜᱟᱹᱦᱤᱨ ᱠᱟᱛᱷᱟ ᱪᱩᱨᱤᱛ ᱠᱚ ᱫᱟᱨᱟᱭ ᱛᱮ ᱧᱮᱧᱮᱞᱤᱭᱟᱹ ᱴᱷᱮᱱ ᱮ ᱥᱮᱴᱮᱨ ᱦᱚᱪᱚᱭᱮᱫᱟ, ᱚᱱᱟ ᱨᱮᱭᱟᱜ ᱛᱮᱞᱟ ᱠᱚᱲᱟ ᱠᱚᱦᱚᱸ ᱠᱚ ᱟᱸᱡᱚᱢ ᱞᱮᱫᱟ᱾ ᱟᱢᱟᱜ ᱠᱟᱛᱷᱟ ᱫᱤᱥᱚᱢ ᱨᱮ ᱪᱚᱞᱚᱱᱟᱜ ᱜᱮᱞᱮ ᱪᱚᱞᱟᱣᱟ, ᱵᱟᱱᱟᱜ ᱛᱮᱫᱚ ᱵᱟᱝᱞᱮ ᱪᱟᱜᱟᱲᱟ᱾ ᱴᱩᱰᱩ ᱠᱚᱲᱟᱣᱟᱜ ᱨᱩ ᱥᱟᱶᱛᱮ ᱠᱩᱲᱤ ᱠᱚᱣᱟᱜ ᱮᱱᱮᱡ ᱞᱟᱜᱽᱬᱮ ᱠᱚ ᱥᱮᱨᱮᱧ ᱞᱮᱫᱟ᱾ ᱢᱟᱨᱟᱝ ᱵᱩᱨᱩ ᱡᱚᱭ ᱪᱤᱨ ᱦᱤᱞᱟᱹᱣ, ᱫᱮᱥ ᱵᱷᱟᱭ ᱡᱤᱣᱤ ᱫᱮᱵᱚᱱ ᱢᱤᱞᱟᱹᱣ, ᱟᱵᱚᱱ ᱨᱮᱭᱟᱜ ᱢᱚᱱᱮ ᱵᱟᱸᱫᱷᱟ, ᱚᱪᱚᱜᱟᱵᱚᱱ ᱡᱷᱚᱛᱚ ᱪᱷᱟᱸᱫᱟ, ᱫᱮᱞᱟ ᱵᱚᱱ ᱵᱚᱭᱦᱟ ᱚᱨᱟᱯᱟᱹᱨᱤ, ᱫᱤᱥᱚᱢ ᱨᱮ ᱩᱫᱩᱜᱟᱵᱚᱱ ᱡᱟᱹᱨᱤ᱾ ᱱᱚᱣᱟ ᱞᱟᱜᱽᱬᱮ ᱥᱮᱨᱮᱧ ᱫᱟᱨᱟᱭ ᱛᱮ ᱦᱚᱲ ᱠᱚ ᱪᱤᱨᱜᱟᱹᱞ ᱠᱚ ᱨᱮᱭᱟᱜ ᱜᱮᱠᱚ ᱞᱟᱹᱞᱟᱹᱭ ᱠᱟᱱᱟ᱾ ᱢᱟᱨᱟᱝ ᱵᱩᱨᱩ ᱡᱤᱛᱠᱟᱹᱨ ᱨᱮᱭᱟᱜ ᱪᱤᱨ ᱦᱤᱞᱟᱹᱣ ᱫᱤᱥᱚᱢ ᱨᱮ ᱡᱟᱦᱟᱸ ᱜᱮ ᱵᱷᱟᱹᱭ ᱵᱷᱟᱭᱟᱛ ᱢᱮᱱᱟᱜ ᱵᱚ, ᱡᱤᱣᱤ ᱵᱚ ᱢᱤᱞᱟᱹᱣᱟ᱾ ᱟᱵᱚ ᱨᱮᱭᱟᱜ ᱡᱟᱦᱟᱸ ᱛᱮᱜᱮ ᱢᱚᱱᱮ ᱛᱚᱞ ᱟᱠᱟᱱ, ᱚᱱᱟ ᱥᱟᱱᱟᱢ ᱚᱪᱚᱜ ᱟᱵᱚ ᱡᱷᱚᱛᱚ ᱪᱷᱟᱸᱫᱟ, ᱫᱮᱞᱟ ᱵᱚ ᱵᱚᱭᱦᱟ ᱚᱨᱟᱯᱟᱹᱨᱤ, ᱫᱤᱥᱚᱢ ᱨᱮ ᱩᱫᱩᱜᱟᱵᱚ ᱡᱟᱹᱨᱤ᱾ ᱛᱤᱱᱟᱹᱜ ᱱᱟᱯᱟᱭ ᱠᱟᱛᱷᱟ ᱥᱟᱹᱫᱷᱩ ᱵᱟᱵᱟᱣᱟᱜ ᱩᱭᱦᱟᱹᱨ ᱱᱚᱣᱟ ᱥᱮᱨᱮᱧ ᱦᱚᱛᱮᱛᱮ ᱥᱚᱫᱚᱨ ᱟᱠᱟᱱᱟ᱾ ᱢᱮᱱᱫᱚ ᱚᱱᱮ ᱚᱱᱟ ᱚᱠᱟ ᱥᱮ ᱟᱡᱟᱜ ᱵᱤᱫᱟᱹᱞ ᱨᱮᱦᱚᱸ ᱛᱤᱱᱟᱹᱜ ᱮᱴᱠᱮᱴᱚᱬᱮ ᱛᱟᱦᱮᱸ ᱠᱟᱱᱟ, ᱟᱨ ᱡᱩᱫᱤ ᱟᱵᱚ ᱱᱤᱛ ᱦᱚᱸ ᱡᱚᱛᱚ ᱦᱚᱲᱟᱜ ᱛᱟᱭᱚᱢ ᱥᱮᱫ ᱵᱚ ᱠᱚᱭᱚᱜᱟ, ᱠᱚᱭᱚᱜ ᱨᱩᱣᱟᱹᱲᱟ, ᱟᱵᱚᱣᱟᱜ ᱫᱚᱥᱟ ᱫᱚ ᱪᱮᱫ ᱦᱚᱸ ᱵᱟᱭ ᱵᱚᱫᱚᱞ ᱟᱠᱟᱱᱟ᱾ ᱦᱚᱲ ᱫᱚ ᱦᱚᱲ ᱜᱮ, ᱛᱚᱵᱮ ᱢᱮᱱ ᱢᱚᱱ ᱛᱟᱵᱚ ᱵᱷᱮᱜᱟᱨ ᱜᱮ᱾ ᱱᱤᱛ ᱫᱷᱟᱹᱵᱤᱡ ᱦᱚᱸ ᱟᱵᱚ ᱳᱰᱤᱥᱟ, ᱡᱷᱟᱲᱠᱷᱚᱸᱰ, ᱵᱮᱝᱜᱚᱞ, ᱟᱥᱟᱢ ᱦᱚᱲ ᱵᱟᱝ ᱵᱚ ᱢᱤᱫ ᱫᱟᱲᱮ ᱟᱠᱟᱣᱟ᱾ ᱚᱱᱟ ᱛᱮᱜᱮ ᱯᱟᱞᱮ ᱚᱠᱚᱭ ᱪᱚᱠᱚ ᱢᱮᱱ ᱟᱠᱟᱫᱼᱟ, ᱥᱟᱶᱦᱮᱫ ᱜᱮ ᱥᱟᱶᱛᱟ ᱨᱮᱭᱟᱜ ᱟᱹᱨᱥᱤ ᱫᱚ᱾ ᱚᱱᱠᱟ ᱜᱮ ᱵᱩᱞ ᱦᱚᱲ ᱵᱩᱞ ᱴᱷᱟᱲᱚ ᱯᱷᱩᱞ ᱮᱨᱟᱛ ᱛᱮᱠᱚ ᱚᱲᱟᱜ ᱮ ᱥᱮᱱ ᱞᱮᱱ ᱨᱮ ᱞᱟᱡ ᱠᱟᱴᱟ ᱞᱮᱴᱚ ᱟᱨ ᱦᱟᱺᱰᱤ ᱧᱩ ᱠᱟᱛᱮ ᱛᱟᱦᱟᱲ ᱵᱤᱦᱟᱹᱲ ᱠᱚ ᱵᱩᱞ ᱠᱩᱲᱪᱟᱹᱝ ᱮᱱ ᱟᱨ ᱦᱤᱡᱩᱜ ᱚᱠᱛᱚ ᱡᱚᱠᱷᱟᱡ ᱦᱚᱸ ᱠᱟᱹᱴᱤᱡ ᱨᱮᱸᱡᱮᱫ ᱦᱟᱺᱰᱤ ᱠᱚ ᱧᱩ ᱛᱟᱨᱟ ᱜᱚᱫ ᱟᱠᱟᱫᱟᱭ᱾ ᱮᱱᱠᱷᱟᱱ ᱠᱟᱹᱨᱩ ᱢᱮᱱ ᱟᱠᱟᱫ ᱛᱟᱦᱮᱱ, "ᱢᱟ, ᱟᱹᱰᱤᱭᱮᱢ ᱜᱟᱱ ᱟᱠᱟᱫ ᱫᱚ᱾" ᱮᱱᱠᱷᱟᱱ ᱴᱷᱚᱲᱚ ᱢᱮᱱ ᱮᱫᱟᱭ, "ᱪᱮᱫ ᱮᱢ ᱞᱟᱹᱭᱟ, ᱟᱹᱰᱤ ᱡᱳᱨ ᱠᱚ ᱯᱮᱲᱟ ᱠᱤᱫᱤᱧᱟ᱾" ᱚᱱᱠᱟ ᱜᱮ ᱠᱟᱹᱨᱩ ᱵᱟᱞᱟ ᱛᱮᱠᱚ ᱚᱲᱟᱜ ᱛᱮᱠᱚ ᱴᱷᱮᱱᱮ ᱥᱮᱱ ᱞᱮᱱᱨᱮ ᱥᱮᱴᱮᱨ ᱛᱟᱨᱟ ᱥᱤᱢ ᱠᱚ ᱜᱚᱡ ᱞᱮᱫᱮᱭᱟ᱾ ᱟᱹᱭᱩᱵ ᱤᱱᱟᱹ ᱡᱤᱞ ᱟᱨ ᱵᱟᱨᱭᱟ ᱯᱮᱭᱟ ᱩᱛᱩ ᱥᱟᱶ ᱫᱟᱠᱟ ᱠᱚ ᱮᱢᱟᱫᱮᱭᱟ᱾ ᱟᱨ ᱟᱨᱦᱚᱸ ᱫᱚᱥᱟᱨ ᱦᱤᱞᱳᱜ ᱠᱚ ᱠᱟᱹᱥᱤ ᱠᱚ ᱜᱚᱡ ᱠᱮᱫᱮᱭᱟ᱾ ᱟᱨᱦᱚᱸ ᱢᱟᱨᱟᱝ ᱦᱟᱹᱠᱩ ᱠᱚ ᱥᱟᱵ ᱠᱮᱫ ᱠᱚᱣᱟ᱾ ᱟᱫᱚ ᱢᱚᱬᱮ ᱛᱩᱨᱩᱭ ᱜᱚᱴᱟᱝ ᱩᱛᱩ ᱥᱟᱶ ᱛᱚᱣᱟ ᱫᱟᱠᱟ ᱠᱚ ᱮᱢᱟᱫᱮᱭᱟ᱾ ᱛᱮᱦᱮᱧ ᱫᱚ ᱥᱮᱛᱟᱜ ᱨᱮ ᱜᱩᱲ ᱜᱚᱛᱚᱢ ᱛᱟᱵᱮᱱ ᱠᱚ ᱮᱢ ᱜᱚᱫ ᱟᱹᱫᱤᱧᱟ, ᱛᱚᱵᱮ ᱚᱱᱮ ᱚᱱᱠᱟ ᱨᱩᱠᱷᱟᱹ ᱥᱩᱠᱷᱟᱹ ᱠᱚ ᱯᱮᱲᱟ ᱠᱤᱫᱤᱧᱟ᱾ ᱟᱫᱚ ᱱᱚᱜᱼᱚᱭ ᱱᱚᱝᱠᱟ ᱟᱵᱚᱣᱟᱜ ᱥᱟᱶᱛᱟ ᱨᱮᱫᱚ ᱡᱟᱦᱟᱸ ᱛᱤᱱᱟᱹᱜ ᱱᱟᱯᱟᱭ ᱱᱟᱯᱟᱭ ᱠᱚ ᱡᱚᱢ ᱦᱚᱪᱚ ᱠᱚ ᱨᱮᱦᱚᱸ ᱧᱩᱛᱩᱢ ᱫᱚ ᱵᱟᱭ ᱦᱩᱭᱩᱜᱼᱟ᱾ ᱯᱮᱲᱟ ᱠᱚᱵᱚᱱ ᱱᱮᱣᱛᱟ ᱵᱟᱨᱛᱮ ᱠᱚ ᱨᱮᱦᱚᱸ ᱡᱟᱦᱟᱸ ᱞᱮᱠᱟ ᱪᱷᱟᱹᱛᱤᱠ ᱠᱚ ᱪᱟ ᱵᱟᱝ ᱥᱚᱨᱵᱚᱛ ᱠᱚ ᱮᱢᱟ ᱠᱚᱣᱟ, ᱚᱱᱠᱟ ᱜᱮ ᱟᱵᱚᱨᱮᱱ ᱯᱮᱲᱟ ᱠᱚ ᱠᱟᱹᱴᱤᱡ ᱨᱮᱦᱚᱸ ᱡᱷᱟᱨ ᱫᱟᱜ ᱵᱟᱝ ᱵᱚ ᱮᱢᱟ ᱠᱚ ᱠᱷᱟᱱ ᱡᱟᱦᱟᱸ ᱛᱤᱱᱟᱹᱜ ᱮᱢ ᱡᱚᱢ ᱧᱩ ᱦᱚᱪᱚᱭᱮ ᱨᱮᱦᱚᱸ ᱟᱫᱚ ᱢᱟᱹᱱ ᱫᱚ ᱵᱟᱭ ᱛᱟᱦᱮᱱᱟ᱾ ᱡᱟᱦᱟᱸ ᱫᱚ ᱛᱷᱚᱲᱚ ᱟᱨ ᱠᱟᱹᱨᱩ ᱨᱚᱯᱚᱲ ᱫᱟᱨᱟᱭ ᱛᱮ ᱵᱟᱲᱟᱭ ᱫᱟᱲᱮᱭᱟᱜ ᱠᱟᱱᱟ᱾ ᱛᱚᱵᱮ ᱢᱤᱫ ᱫᱷᱟᱣ ᱫᱚ ᱡᱷᱩᱨᱟᱹ, ᱛᱷᱚᱲᱚ ᱟᱨ ᱠᱟᱹᱨᱩ ᱵᱩᱞ ᱵᱷᱩᱛᱟᱹᱲ ᱦᱩᱭ ᱠᱟᱛᱮ ᱦᱚᱸ ᱱᱟᱯᱟᱭ ᱱᱟᱯᱟᱭ ᱠᱟᱛᱷᱟ ᱠᱚ ᱞᱟᱹᱭ ᱟᱠᱟᱫᱟ᱾ ᱡᱷᱩᱨᱟᱹ ᱮ ᱞᱟᱹᱭ ᱮᱫᱟ, ᱛᱟᱠ ᱫᱚ ᱪᱟᱠ ᱞᱮᱠᱟ ᱟᱹᱪᱩᱨᱚᱜ ᱠᱟᱱᱟ, ᱠᱟᱹᱢᱤ ᱫᱚ ᱛᱟᱠ ᱨᱮ ᱵᱟᱢ ᱵᱟᱠᱛᱚ ᱞᱮᱠᱷᱟᱱ ᱚᱦᱚᱢ ᱩᱫᱷᱟᱹᱨ ᱜᱮᱭᱟ᱾ ᱠᱟᱹᱨᱩ ᱦᱚᱸᱭ ᱞᱟᱹᱭ ᱮᱫᱟ, ᱡᱩᱫᱤ ᱥᱚᱛᱮᱢ ᱛᱟᱦᱮᱱᱟ, ᱮᱸᱰᱮᱠᱷᱟᱱ ᱚᱠᱟ ᱡᱚᱦᱚᱜ ᱚᱠᱟ ᱠᱟᱹᱢᱤ ᱨᱮᱭᱟᱜ ᱚᱠᱛᱚ ᱦᱤᱡᱩᱜᱼᱟ, ᱚᱱᱟ ᱫᱚ ᱥᱟᱴ ᱢᱮᱱᱛᱮᱢ ᱦᱟᱹᱛᱲᱟᱹᱣ ᱫᱟᱨᱟᱢᱟ᱾ ᱟᱨ ᱡᱩᱫᱤ ᱵᱩᱞᱛᱮᱢ ᱵᱮᱦᱩᱸᱥᱚᱜᱼᱟ, ᱛᱚᱵᱮ ᱥᱟᱢᱟᱝ ᱨᱮᱱᱟᱜ ᱠᱟᱹᱢᱤ ᱥᱟᱬᱜᱚᱢ ᱥᱟᱲᱟᱝ ᱢᱮᱭᱟ᱾ ᱱᱚᱝᱠᱟ ᱜᱮ ᱵᱩᱞ ᱦᱚᱲᱟᱜ ᱠᱚᱦᱚᱸ ᱟᱹᱰᱤ ᱠᱟᱛᱷᱟ ᱢᱮᱱᱟᱜᱼᱟ᱾ ᱚᱱᱠᱟ ᱜᱮ ᱢᱤᱫ ᱠᱤᱥᱟᱹᱬ ᱦᱚᱲ ᱠᱚᱱᱴᱷᱚ ᱟᱨ ᱢᱤᱫ ᱦᱟᱯᱲᱟᱜ ᱪᱟᱹᱥᱤ ᱠᱚᱱᱴᱷᱚ ᱟᱨ ᱯᱩᱬᱜᱤᱭᱟᱜ ᱦᱟᱲᱟᱢ ᱵᱩᱲᱦᱤ ᱠᱤᱱ ᱜᱟᱞᱢᱟᱨᱟᱣ ᱠᱟᱱ᱾ ᱠᱚᱱᱴᱷᱚ ᱟᱡᱤᱡ ᱮᱨᱟᱛᱮ ᱢᱮᱛᱟᱭ ᱠᱟᱱᱟ, "ᱤᱧ ᱫᱩᱧ ᱢᱚᱱᱮᱭᱮᱫ ᱛᱟᱦᱮᱸ ᱠᱟᱱᱟ ᱟᱵᱚ ᱫᱚ ᱟᱹᱰᱤ ᱛᱤᱨᱤᱡ ᱪᱟᱹᱥᱤ ᱠᱟᱱᱟ ᱵᱚᱱ, ᱢᱮᱱᱠᱷᱟᱱ ᱛᱮᱦᱮᱧ ᱫᱷᱟᱹᱱᱟᱹᱭ ᱚᱲᱟᱜ ᱥᱮᱱ ᱠᱟᱛᱮ ᱵᱟᱲᱟᱭ ᱠᱮᱫᱟ ᱫᱤᱥᱚᱢ ᱨᱮ ᱟᱵᱚ ᱠᱷᱚᱱ ᱦᱚᱸ ᱦᱟᱯᱲᱟᱜ ᱦᱟᱯᱲᱟᱜ ᱪᱟᱹᱥᱤ ᱢᱮᱱᱟᱜ ᱠᱚᱣᱟ᱾ ᱫᱷᱟᱹᱱᱟᱹᱭ ᱢᱟᱹᱡᱷᱤᱭᱟᱜ ᱚᱲᱟᱜ ᱪᱟᱞᱟᱣ ᱠᱟᱛᱮᱧ ᱵᱟᱲᱟᱭ ᱞᱮᱫᱟ ᱩᱱᱤᱭᱟᱜ ᱪᱟᱥ ᱨᱮ ᱮᱭᱟᱭ ᱤᱥᱤ ᱱᱟᱦᱮᱞ ᱟᱹᱪᱩᱨᱚᱜ ᱠᱟᱱᱟ᱾ ᱤᱲᱤ, ᱮᱨᱣᱟ, ᱦᱩᱲᱩ, ᱛᱩᱲᱤ, ᱛᱤᱞᱢᱤᱧ ᱮᱢᱟᱱ ᱛᱮᱭᱟᱜ ᱪᱟᱥ, ᱚᱱᱟ ᱠᱚ ᱢᱩᱨᱟᱹᱭ ᱦᱟᱢᱟᱨ ᱛᱮ 12 ᱵᱤᱜᱷᱟᱹ ᱦᱟᱥᱟᱭ ᱮᱥᱮᱫ ᱟᱠᱟᱫᱟ᱾ ᱦᱟᱴ ᱵᱟᱡᱟᱨ ᱞᱮᱠᱟ ᱦᱮᱨᱮᱞ ᱢᱟᱹᱭᱡᱩ ᱫᱩᱨᱩᱢ ᱫᱩᱨᱩᱢ ᱠᱚ ᱠᱟᱹᱢᱤ ᱠᱟᱱᱟ᱾ ᱫᱷᱟᱹᱱᱟᱹᱭ ᱢᱟᱹᱡᱷᱤ ᱚᱲᱟᱜ ᱜᱚᱢᱠᱮ ᱫᱚ ᱟᱹᱰᱤ ᱥᱟᱹᱠᱩᱵ ᱦᱚᱲ ᱠᱟᱱᱟᱭ᱾ ᱟᱹᱰᱤ ᱜᱟᱹᱦᱤᱨ ᱥᱤᱵᱤᱞ ᱥᱚᱲᱚᱢ ᱚᱲᱟᱜ ᱟᱲᱟᱝ ᱛᱟᱭ᱾ ᱯᱮᱲᱟ ᱯᱟᱹᱦᱱᱟᱹ ᱜᱩᱛᱤ ᱫᱟᱹᱥᱤ ᱪᱮᱛᱟᱱ ᱨᱮ ᱟᱹᱰᱤ ᱫᱟᱭᱟ ᱢᱟᱭᱟ ᱢᱮᱱᱟᱜ ᱛᱟᱭᱟ᱾ ᱥᱟᱹᱨᱤ ᱵᱮᱜᱚᱨ ᱮᱲᱮ ᱠᱟᱛᱷᱟ ᱵᱟᱹᱱᱩᱜᱼᱟ᱾ ᱫᱷᱚᱨᱚᱢ ᱨᱮ ᱵᱟᱛᱟᱣ ᱢᱮᱱᱟᱜᱼᱟ᱾ ᱚᱱᱟᱛᱮ ᱪᱟᱸᱫᱚ ᱦᱚᱸᱭ ᱥᱮᱯᱮᱧ ᱟᱠᱟᱫ ᱠᱚᱣᱟ ᱟᱨ ᱞᱩᱠᱷᱤ ᱦᱚᱸᱭ ᱵᱷᱚᱨ ᱟᱠᱟᱣᱟᱫ ᱠᱚᱣᱟ᱾ ᱟᱡᱤᱡ ᱮᱨᱟ ᱯᱩᱬᱜᱤ ᱦᱚᱸ ᱢᱮᱱ ᱠᱮᱫᱟᱭ, "ᱠᱟᱛᱷᱟ ᱢᱟ ᱥᱟᱹᱨᱤ ᱜᱮ, ᱛᱚᱵᱮ ᱪᱟᱸᱫᱚᱭ ᱡᱟᱱᱟᱢ ᱟᱠᱟᱫ ᱵᱚᱱᱟ, ᱩᱱᱤ ᱵᱟᱢ ᱢᱟᱱᱟᱣ ᱞᱮᱠᱷᱟᱱ ᱚᱠᱟᱨᱮᱢ ᱧᱟᱢᱟ? ᱨᱚᱦᱚᱲ ᱚᱛ ᱨᱮ ᱤᱛᱟᱹᱢ ᱮᱨ ᱞᱮᱠᱷᱟᱱ ᱪᱟᱹᱥᱤ ᱢᱮᱱᱛᱮ ᱚᱦᱚᱢ ᱵᱚᱞᱟᱣ ᱠᱚᱜᱼᱟ᱾" ᱟᱨᱦᱚᱸ ᱠᱚᱱᱴᱷᱚ ᱢᱮᱱ ᱮᱫᱟᱭ, "ᱤᱧᱤᱧ ᱢᱮᱱ ᱡᱚᱝ ᱠᱟᱱᱟ, ᱟᱞᱮ ᱫᱚ ᱪᱟᱹᱥᱤ, ᱵᱟᱹᱛᱟᱹᱲᱤ ᱨᱮ ᱤᱛᱟᱹ ᱜᱤᱰᱤ ᱞᱮᱠᱷᱟᱱ ᱜᱮ ᱚᱢᱚᱱᱚᱜᱼᱟ᱾ ᱠᱟᱛᱷᱟ ᱫᱚ ᱱᱤᱭᱟᱹ ᱜᱮ, ᱪᱟᱸᱫᱚ ᱵᱟᱭ ᱡᱟᱹᱲᱤᱭᱟᱜ ᱠᱷᱟᱱ ᱥᱟᱹᱨᱤ ᱜᱮ ᱵᱟᱹᱛᱟᱹᱲᱤ ᱦᱚᱸ ᱵᱟᱝ ᱧᱟᱢᱚᱜᱼᱟ ᱟᱨ ᱪᱮᱫ ᱦᱚᱸ ᱵᱟᱝ ᱜᱟᱱᱚᱜᱼᱟ᱾ ᱱᱤᱛᱤᱧ ᱵᱩᱡᱷᱟᱹᱣ ᱠᱮᱫᱟ, ᱫᱷᱟᱹᱱᱟᱹᱭ ᱢᱟᱹᱡᱷᱤ ᱚᱲᱟᱜ ᱨᱮᱫᱚ ᱮᱠᱷᱮᱱ ᱪᱟᱸᱫᱚ ᱥᱮᱵᱟ ᱫᱷᱚᱨᱚᱢ ᱢᱟᱱᱟᱣ ᱦᱚᱲ ᱢᱮᱱᱟᱜ ᱠᱚᱣᱟ᱾ ᱚᱱᱟᱛᱮ ᱥᱚᱥ ᱥᱟᱦᱟᱨ ᱠᱚ ᱧᱟᱢᱮᱫᱼᱟ᱾" ᱠᱟᱛᱷᱟ ᱨᱮᱱᱟᱜ ᱦᱤᱥᱟᱹᱵ ᱩᱫᱩᱜ ᱟᱹᱫᱤᱧᱟᱭ, ᱱᱮᱥ ᱢᱤᱫ ᱟᱲᱦᱟ ᱜᱟᱹᱫᱷᱟᱹᱨᱤ ᱟᱲᱟᱜ ᱡᱟᱝ ᱤᱛᱟᱹᱭ ᱟᱹᱠᱷᱨᱤᱧ ᱟᱠᱟᱫᱟ᱾ ᱟᱨᱦᱚᱸ ᱵᱟᱨᱭᱟ ᱯᱮᱭᱟ ᱵᱟᱺᱫᱤ ᱢᱮᱱᱟᱜ ᱛᱟᱭᱟ᱾ ᱟᱨ ᱟᱵᱚᱱ ᱚᱲᱟᱜ ᱨᱮᱫᱚ ᱡᱟᱹᱱᱤᱡ ᱢᱤᱫ ᱡᱷᱩᱱᱩᱠ ᱜᱟᱱ ᱦᱚᱸ ᱢᱮᱱᱟᱜ ᱪᱚᱝ ᱵᱟᱝ ᱪᱚᱝ᱾ ᱫᱮᱠᱷᱤ ᱥᱮ, ᱫᱷᱟᱹᱱᱟᱹᱭ ᱢᱟᱹᱡᱷᱤ ᱞᱮᱠᱟ ᱫᱷᱚᱨᱚᱢ ᱨᱤᱧ ᱠᱩᱨᱩᱢᱩᱴᱩ ᱞᱮᱜᱟᱭᱟ᱾ ᱚᱱᱠᱟᱜᱮ ᱱᱚᱣᱟ ᱜᱟᱭᱟᱱ ᱨᱮ ᱨᱟᱹᱫᱷᱤ ᱟᱨ ᱵᱤᱸᱫᱤ ᱡᱩᱣᱟᱹᱱ ᱢᱚᱱᱮ ᱥᱮ ᱚᱠᱛᱚ ᱨᱮᱭᱟᱜ ᱠᱟᱛᱷᱟ ᱮᱱᱛᱮ ᱚᱠᱚᱭ ᱴᱷᱮᱱᱮᱢ ᱞᱟᱹᱭᱟ? ᱤᱧᱟᱹᱜ ᱢᱚᱱᱮ ᱦᱚᱸ ᱴᱚᱞ ᱵᱤᱠᱚᱞᱚᱜᱼᱟ᱾ ᱛᱤᱨᱭᱳ ᱥᱟᱰᱮᱧ ᱟᱸᱡᱚᱢ ᱞᱮᱠᱷᱟᱱ ᱚᱲᱟᱜ ᱨᱮ ᱛᱟᱦᱮᱱ ᱵᱟᱝ ᱥᱟᱱᱟᱧᱟ᱾ ᱥᱟᱹᱨᱩ ᱥᱟᱠᱟᱢ ᱫᱟᱜ ᱞᱮᱠᱟ ᱡᱤᱣᱤ ᱢᱟ ᱴᱚᱞ ᱵᱤᱠᱚᱞᱚᱜᱼᱟ, ᱦᱚᱲᱢᱚ ᱥᱟᱱᱟᱢ ᱛᱟᱞᱜᱟ ᱛᱟᱣᱟᱜᱚᱜᱼᱟ᱾ ᱱᱚᱝᱠᱟ ᱜᱮ ᱟᱹᱰᱤ ᱱᱟᱯᱟᱭ ᱠᱟᱛᱷᱟ ᱢᱮᱱᱟᱜᱼᱟ᱾ ᱚᱱᱠᱟ ᱜᱮ ᱯᱨᱤᱛᱷᱤᱵᱤ ᱨᱟᱡᱽ ᱟᱨ ᱨᱟᱱᱤ ᱟᱹᱠᱤᱱᱤᱡ ᱦᱚᱯᱚᱱ ᱫᱩᱵᱨᱟᱹᱡᱽ ᱟᱜ ᱟᱜᱼᱥᱟᱨ ᱟᱡ ᱟᱭᱳᱭ ᱠᱚᱭ ᱞᱮᱫᱮ ᱵᱮᱲᱟ ᱨᱮ ᱟᱡ ᱵᱟᱵᱟᱭ ᱯᱨᱤᱛᱷᱤᱵᱤ ᱨᱟᱡᱽ ᱮ ᱢᱮᱱ ᱞᱮᱫᱟ, "ᱪᱮᱫᱟᱜ ᱵᱟᱝ ᱢᱟ ᱠᱚᱲᱟ ᱜᱤᱫᱽᱨᱟᱹ ᱫᱚ ᱵᱤᱨ ᱯᱩᱨᱩᱥ ᱡᱚᱫᱷᱟ ᱦᱚᱯᱚᱱ ᱠᱟᱱᱟ ᱠᱚ᱾ ᱚᱠᱟ ᱦᱤᱞᱳᱜ ᱱᱚᱣᱟ ᱚᱛ ᱨᱮ ᱩᱭᱩᱜ ᱮᱱᱟ, ᱤᱱᱟᱹ ᱦᱤᱞᱳᱜ ᱠᱷᱚᱱ ᱜᱮ ᱵᱚᱦᱚᱜ ᱴᱷᱮᱱ ᱥᱟᱨ ᱵᱚᱱ ᱥᱤᱫᱩᱵ ᱟᱠᱚᱣᱟ᱾ ᱠᱟᱡᱟᱠ ᱟᱜᱼᱥᱟᱨ ᱫᱚᱭ ᱠᱷᱚᱡᱽ ᱜᱮᱭᱟ᱾ ᱚᱱᱟ ᱪᱷᱟᱲᱟ ᱯᱨᱤᱛᱷᱤᱵᱤᱨᱟᱡᱽ ᱟᱡᱤᱡ ᱦᱚᱯᱚᱱ ᱢᱮᱛᱟᱫᱮᱭᱟᱭ, "ᱚᱱᱟ ᱛᱮᱫᱚ ᱟᱞᱚᱢ ᱵᱩᱞᱩᱜᱼᱟ, ᱚᱞ ᱯᱟᱲᱦᱟᱣ ᱠᱩᱨᱩᱢᱩᱴᱩ ᱥᱮᱬᱟᱭ ᱢᱮ, ᱟᱞᱚᱢ ᱞᱟᱹᱴᱩᱜᱼᱟ, ᱵᱟᱝᱠᱷᱟᱱ ᱱᱚᱣᱟ ᱨᱟᱡᱽᱯᱟᱴ ᱡᱟᱦᱟᱸᱭ ᱠᱚ ᱨᱮᱡ ᱵᱷᱩᱲᱩᱡ ᱢᱮᱭᱟ᱾" ᱢᱮᱱᱫᱚ ᱱᱚᱣᱟ ᱜᱟᱭᱟᱱ ᱫᱟᱨᱟᱭ ᱛᱮ ᱚᱞ ᱯᱟᱲᱦᱟᱣ ᱪᱮᱫᱟᱜ ᱠᱚᱨᱟᱣ ᱫᱚᱨᱠᱟᱨ, ᱱᱚᱣᱟ ᱠᱟᱛᱷᱟ ᱦᱚᱸ ᱱᱟᱯᱟᱭ ᱥᱟᱺᱦᱤᱡ ᱯᱩᱥᱴᱟᱹᱣ ᱟᱠᱟᱱᱟ᱾ ᱠᱤᱥᱠᱩ ᱨᱟᱯᱟᱡᱽ ᱟᱨ ᱢᱟᱹᱨᱰᱤ ᱠᱤᱥᱟᱹᱬ ᱵᱟᱝ ᱠᱚ ᱯᱮᱲᱟᱜ ᱨᱮᱭᱟᱜ ᱠᱟᱛᱷᱟ ᱦᱚᱸ ᱥᱟᱹᱫᱷᱩ ᱵᱟᱵᱟ ᱜᱟᱭᱟᱱ ᱨᱤᱱᱤᱡ ᱪᱩᱨᱤᱛ ᱥᱟᱜᱽᱨᱟᱢ ᱦᱚᱛᱮᱛᱮ ᱯᱨᱤᱛᱷᱤᱵᱤᱨᱟᱡᱽ ᱮ ᱞᱟᱹᱭ ᱟᱭ ᱠᱟᱱᱟ᱾ ᱢᱟᱦᱟᱨᱟᱡᱽ, ᱠᱟᱛᱷᱟ ᱫᱚ ᱱᱚᱣᱟ ᱠᱟᱱᱟ, ᱥᱮᱫᱟᱭ ᱟᱯᱮ ᱴᱷᱮᱱ ᱦᱟᱯᱲᱟᱢ ᱠᱚᱭᱤᱡ ᱢᱤᱫᱴᱟᱝ ᱦᱚᱯᱚᱱ ᱮᱨᱟᱭ ᱛᱟᱦᱮᱸ ᱠᱟᱱᱟ᱾ ᱩᱱᱤ ᱫᱚ ᱢᱟᱹᱱᱰᱤ ᱠᱚᱭᱤᱡ ᱰᱤᱸᱜᱚᱨ ᱠᱚᱲᱟ ᱟᱹᱬᱤᱡ ᱠᱟᱛᱮ ᱟᱺᱜᱤᱨ ᱞᱮᱫᱮᱭᱟ᱾ ᱚᱱᱟᱛᱮ ᱩᱱᱤ ᱫᱚ ᱚᱲᱟᱜ ᱵᱟᱝ ᱤᱫᱤ ᱠᱟᱛᱮ ᱵᱤᱠᱷᱟᱹᱲ ᱨᱮ ᱵᱟᱹᱜᱤ ᱟᱫᱮᱭᱟ᱾ ᱩᱱᱨᱮ ᱟᱯᱮᱨᱤᱱ ᱦᱟᱲᱟᱢ ᱠᱚᱠᱚ ᱛᱟᱞᱟᱠ ᱠᱮᱫᱟ, ᱛᱮᱦᱮᱧ ᱠᱷᱚᱱ ᱫᱚ ᱟᱵᱚ ᱢᱟᱹᱱᱰᱤ ᱠᱚ ᱥᱟᱶ ᱵᱟᱵᱚᱱ ᱯᱮᱲᱟᱜᱼᱟ᱾ ᱟᱨ ᱢᱤᱫᱴᱟᱝ ᱱᱚᱣᱟ ᱜᱟᱭᱟᱱ ᱦᱚᱛᱮᱛᱮ ᱤᱧᱟᱹᱜ ᱢᱚᱱᱮ ᱜᱟᱵᱟᱣ ᱞᱮᱫᱟᱭ ᱴᱩᱣᱟᱹᱨ ᱜᱤᱫᱽᱨᱟᱹ ᱨᱟᱹᱢᱥᱟᱹᱭᱟᱜ ᱠᱟᱛᱷᱟ, ᱡᱮᱠᱷᱚᱱ ᱮᱠᱞᱟ ᱛᱟᱞᱟ ᱦᱚᱨ ᱨᱮ ᱛᱟᱞᱟ ᱵᱤᱨ ᱨᱮ ᱨᱟᱜ ᱡᱚᱝ ᱠᱟᱱᱟᱭ᱾ ᱨᱟᱜ ᱡᱚᱝ ᱠᱟᱱ ᱵᱮᱲᱟ ᱨᱮ ᱡᱮᱞᱮᱠ ᱟᱵᱚ ᱵᱚ ᱢᱮᱱᱟ, "ᱱᱚᱣᱟ ᱫᱚ ᱤᱧᱟᱹᱜ, ᱱᱩᱭ ᱫᱚ ᱤᱧᱤᱡ", ᱮᱢᱟᱱ ᱮᱢᱟᱱ᱾ ᱢᱮᱱᱠᱷᱟᱱ ᱚᱱᱠᱟᱱ ᱵᱮᱲᱟ ᱨᱮ ᱴᱷᱟᱹᱠᱩᱨ ᱩᱱᱤ ᱜᱤᱫᱽᱨᱟᱹ ᱮ ᱢᱮᱛᱟᱭ ᱠᱟᱱᱟ, "ᱡᱩᱫᱤ ᱥᱟᱹᱨᱤ ᱜᱮ ᱯᱟᱹᱛᱭᱟᱹᱜᱼᱟ, ᱫᱩᱱᱤᱭᱟᱹ ᱨᱮᱭᱟᱜ ᱫᱩᱠ ᱫᱚ ᱱᱚᱝᱠᱟᱱ ᱜᱮᱭᱟ, ᱮᱸᱜᱟ ᱟᱯᱟ ᱵᱷᱟᱹᱭ ᱵᱷᱟᱹᱭᱟᱛ ᱫᱚ ᱡᱟᱭᱡᱩᱜᱽ ᱪᱤᱞᱤ ᱦᱚᱸ ᱵᱟᱠᱚ ᱛᱟᱦᱮᱱᱟ᱾ ᱚᱱᱟ ᱚᱠᱟ ᱦᱤᱞᱳᱜ ᱱᱚᱣᱟ ᱚᱛ ᱨᱮᱢ ᱩᱭᱩᱜ ᱟᱠᱟᱱᱟ, ᱤᱱᱟᱹ ᱦᱤᱞᱳᱜ ᱠᱷᱚᱱ ᱜᱮᱢ ᱮᱠᱞᱟ ᱜᱮᱭᱟ ᱟᱢ᱾ ᱟᱢ ᱥᱟᱶᱛᱮ ᱩᱱᱠᱩ ᱫᱚ ᱚᱠᱚᱭ ᱦᱚᱸ ᱵᱟᱝ ᱠᱚ ᱛᱟᱦᱮᱸ ᱠᱟᱱᱟ᱾ ᱪᱮᱫ ᱩᱱᱠᱩ ᱞᱟᱹᱜᱤᱫ ᱫᱚᱢ ᱵᱷᱟᱵᱽᱱᱟᱜ ᱠᱟᱱᱟ? ᱮᱠᱞᱟ ᱜᱮᱢ ᱦᱮᱡ ᱟᱠᱟᱱᱟ, ᱮᱠᱞᱟ ᱜᱮ ᱛᱟᱦᱮᱱ ᱦᱩᱭᱩᱜ ᱛᱟᱢᱟ᱾ ᱚᱠᱚᱭ ᱟᱢᱮ ᱠᱩᱞ ᱟᱠᱟᱫ ᱢᱮᱭᱟ, ᱩᱱᱤᱜᱮ ᱟᱢ ᱥᱟᱶ ᱛᱮᱜᱮ ᱢᱮᱱᱟᱭᱟ, ᱩᱱᱤᱜᱮ ᱦᱚᱦᱚᱣᱟᱭ ᱢᱮ᱾" ᱱᱚᱣᱟ ᱜᱟᱭᱟᱱ ᱦᱚᱛᱮᱛᱮ ᱵᱟᱰᱟᱭᱚᱜᱼᱟ, ᱚᱡᱷᱟ ᱯᱟᱹᱛᱤ ᱠᱷᱟᱹᱲᱤ ᱞᱟᱹᱲᱤ ᱪᱮᱛᱟᱱ ᱵᱟᱹᱱᱩᱜᱼᱟ᱾ ᱫᱷᱚᱨᱚᱢ ᱥᱮᱵᱟ ᱠᱟᱛᱮ ᱡᱚᱛᱚ ᱠᱚ ᱡᱚᱞᱟᱣ ᱮᱫᱟ᱾ ᱱᱚᱣᱟ ᱦᱚᱸ ᱵᱟᱰᱟᱭᱚᱜᱼᱟ, ᱥᱮᱫᱟᱭ ᱯᱚᱱᱰᱤᱛ ᱠᱚ ᱞᱟᱹᱭᱟ, ᱵᱤᱱ ᱦᱚᱱ ᱛᱮ ᱥᱚᱝᱥᱟᱨ ᱠᱩᱲᱟᱹᱜ, ᱵᱤᱱ ᱫᱷᱚᱨᱚᱢ ᱛᱮ ᱡᱤᱣᱤ ᱵᱩᱲᱟᱹᱜ᱾ ᱪᱮᱫᱟᱜ ᱵᱟᱝᱢᱟ ᱚᱠᱚᱭ ᱦᱚᱲ ᱨᱤᱱ ᱦᱚᱯᱚᱱ ᱵᱟᱹᱱᱩᱜ ᱠᱚᱣᱟ, ᱩᱱᱤᱭᱟᱜ ᱵᱚᱝᱥᱚ ᱫᱚ ᱢᱩᱰᱨᱟᱹ ᱢᱩᱪᱟᱹᱫᱚᱜᱼᱟ᱾ ᱟᱨ ᱚᱠᱚᱭ ᱦᱚᱲᱟᱜ ᱟᱛᱢᱟ ᱨᱮ ᱫᱷᱚᱨᱚᱢ ᱵᱟᱹᱱᱩᱜ, ᱩᱱᱤᱭᱟᱜ ᱡᱤᱣᱤ ᱫᱚ ᱞᱚᱦᱚᱢ ᱵᱩᱰᱩᱨᱚᱜᱼᱟ᱾ ᱫᱟᱹᱱᱜᱤ ᱟᱨ ᱯᱟᱹᱱᱤ ᱛᱤᱠᱤᱱᱟᱜ ᱨᱚᱯᱚᱲ ᱜᱟᱞᱢᱟᱨᱟᱣ ᱨᱮ ᱯᱟᱹᱱᱤ ᱢᱮᱱ ᱞᱮᱫᱟᱭ, ᱟᱞᱮ ᱥᱮᱫᱟᱭ ᱦᱚᱲ ᱧᱮᱞ ᱪᱟᱹᱥᱤ ᱦᱚᱯᱚᱱ ᱦᱩᱭ ᱠᱟᱛᱮ ᱚᱠᱚᱭ ᱥᱤᱭᱳᱜ ᱩᱨᱤᱡ ᱵᱟᱭ ᱡᱚᱜᱟᱣ ᱡᱚᱛᱚᱱ ᱠᱚᱣᱟ, ᱩᱱᱤ ᱫᱚ ᱵᱷᱟᱹᱜᱤ ᱥᱟᱺᱦᱤᱡ ᱵᱟᱭ ᱪᱟᱥ ᱫᱟᱲᱮᱭᱟᱜᱼᱟ᱾ ᱚᱱᱠᱟᱜᱮ ᱚᱠᱚᱭ ᱢᱟᱹᱭᱡᱩ ᱟᱡ ᱦᱮᱨᱮᱞ ᱵᱟᱭ ᱡᱚᱜᱟᱣ ᱡᱚᱛᱚᱱᱮᱭᱟ, ᱩᱱᱤ ᱫᱚ ᱟᱡ ᱡᱚᱢᱟᱜ ᱵᱟᱝ ᱡᱩᱴᱟᱹᱜ ᱛᱟᱭᱟ᱾ ᱱᱚᱣᱟ ᱜᱟᱭᱟᱱ ᱛᱮ ᱢᱮᱱ ᱞᱮᱠᱷᱟᱱ ᱠᱤᱥᱠᱩ ᱨᱟᱯᱟᱡᱽ ᱟᱨ ᱢᱟᱹᱨᱰᱤ ᱠᱤᱥᱟᱹᱬ ᱠᱚᱣᱟᱜ ᱨᱮᱨᱟᱲ ᱥᱮ ᱱᱮᱭᱟᱣ ᱛᱟᱯᱟᱢ, ᱢᱮᱱᱫᱚ ᱢᱟᱹᱱᱰᱤ ᱠᱚᱣᱟᱜ ᱠᱤᱥᱟᱹᱬ ᱧᱮᱞᱛᱮ ᱠᱤᱥᱠᱩ ᱨᱟᱡᱽ ᱢᱟᱹᱱᱰᱤ ᱠᱚᱣᱟᱜ ᱚᱱᱟ ᱜᱟᱲ ᱨᱮ ᱠᱤᱥᱠᱩ ᱨᱟᱡᱽ ᱥᱚᱨᱮᱱ ᱥᱤᱯᱟᱹᱦᱤ ᱥᱟᱶᱛᱮ ᱛᱟᱯᱟᱢ ᱞᱮᱱᱟᱭ ᱟᱨ ᱠᱤᱥᱠᱩ ᱨᱟᱡᱽ ᱨᱤᱱ ᱯᱷᱟᱹᱫ, ᱠᱤᱥᱠᱩ ᱨᱟᱡᱽ ᱨᱤᱱ ᱡᱚᱫᱷᱟ ᱠᱚ ᱵᱷᱤᱸᱫᱟᱹᱲ ᱠᱮᱫᱮᱭᱟ᱾ ᱥᱚᱨᱮᱱ ᱥᱤᱯᱟᱹᱦᱤ ᱵᱚᱛᱚᱨ ᱛᱮᱠᱚ ᱧᱤᱨ ᱟᱠᱟᱱᱟ᱾ ᱢᱟᱹᱱᱰᱤ ᱠᱤᱥᱟᱹᱬ ᱨᱤᱱ ᱯᱷᱟᱹᱫ ᱠᱚᱫᱚ ᱛᱟᱭᱚᱢ ᱥᱮᱫ ᱠᱷᱚᱱ ᱠᱚ ᱞᱟᱜᱟ ᱤᱫᱤ ᱞᱮᱫ ᱠᱚᱣᱟ᱾ ᱟᱨ ᱢᱤᱫ ᱠᱟᱛᱷᱟ ᱱᱚᱣᱟ ᱯᱟᱲᱦᱟᱣ ᱚᱠᱛᱚ ᱢᱚᱱᱮᱨᱮ ᱟᱹᱰᱤ ᱜᱮ ᱞᱟᱜᱟᱣ ᱟᱹᱫᱤᱧᱟ᱾ ᱤᱧ ᱩᱭᱦᱟᱹᱨ ᱠᱮᱫᱟ, ᱛᱟᱦᱞᱮ ᱚᱱᱟ ᱚᱠᱛᱚ ᱨᱤᱱ ᱡᱟᱦᱟᱸ ᱛᱤᱱᱟᱹᱜ ᱚᱱᱚᱞᱤᱭᱟᱹ, ᱚᱱᱚᱲᱦᱤᱭᱟᱹ ᱥᱮ ᱜᱟᱭᱱᱟᱦᱤᱭᱟᱹ ᱟᱠᱚᱣᱟᱜ ᱥᱟᱶᱛᱟ ᱪᱮᱛᱟᱱ ᱩᱭᱦᱟᱹᱨ ᱥᱮ ᱟᱹᱨᱤᱪᱟᱹᱞᱤ ᱵᱟᱧᱪᱟᱣ ᱥᱮ ᱱᱟᱯᱟᱭ ᱪᱤᱠᱟᱹ ᱵᱚ ᱫᱚᱦᱚᱭᱟ, ᱪᱤᱠᱟᱹ ᱵᱚ ᱛᱟᱦᱮᱱᱟ, ᱚᱱᱟ ᱫᱚ ᱟᱹᱰᱤ ᱠᱚ ᱠᱩᱨᱩᱢᱩᱴᱩ ᱞᱮᱫ ᱜᱮᱭᱟ, ᱡᱟᱦᱟᱸ ᱫᱚ ᱵᱮᱥᱨᱟ ᱠᱩᱲᱤ ᱠᱚᱣᱟᱜ ᱥᱮᱨᱮᱧ ᱨᱮ ᱵᱟᱰᱟᱭᱚᱜ ᱠᱟᱱᱟ᱾ ᱚᱱᱟ ᱥᱮᱨᱮᱧ ᱫᱚ ᱱᱚᱝᱠᱟ ᱛᱟᱦᱮᱸ ᱠᱟᱱᱟ, ᱫᱤᱥᱚᱢ ᱰᱟᱢᱟᱰᱳᱞ ᱵᱟᱝ ᱧᱟᱢ ᱛᱚᱞ ᱠᱷᱚᱞ, ᱫᱮ ᱵᱚᱭᱦᱟ ᱢᱚᱱᱮ ᱢᱟᱵᱚᱱ ᱡᱚᱢᱮᱞ, ᱯᱟᱯ ᱛᱮᱜᱮ ᱵᱚᱱ ᱱᱟᱥᱟᱜ ᱠᱟᱱᱟ, ᱨᱮᱸᱜᱮᱡ ᱨᱮᱵᱚ ᱧᱩᱨᱩᱜ ᱠᱟᱱᱟ, ᱠᱟᱹᱭ ᱜᱩᱢᱟᱹᱱ ᱛᱮᱜᱮ ᱦᱚᱸ, ᱠᱟᱹᱭ ᱜᱩᱢᱟᱹᱱ ᱛᱮᱜᱮ ᱥᱮᱫᱟᱭ ᱞᱮᱠᱟ ᱥᱟᱞᱮ ᱥᱟᱞᱮ ᱵᱟᱵᱚᱱ ᱵᱚᱸᱜᱟ ᱵᱩᱨᱩ, ᱚᱱᱟ ᱛᱮᱜᱮ ᱥᱟᱥᱮᱛ ᱨᱮᱵᱚᱱ ᱧᱩᱨᱩ, ᱦᱚ, ᱚᱱᱟ ᱛᱮᱜᱮ ᱥᱟᱥᱮᱛ ᱨᱮᱵᱚᱱ ᱧᱩᱨᱩ᱾ ᱱᱚᱝᱠᱟ ᱥᱚᱝᱥᱟᱨ ᱯᱷᱮᱫ ᱜᱟᱭᱟᱱ ᱥᱟᱱᱟᱢ ᱠᱚᱜᱮ ᱯᱟᱲᱦᱟᱣ ᱞᱮᱠᱷᱟᱱ ᱚᱱᱟ ᱵᱤᱫᱟᱹᱞ ᱨᱮᱭᱟᱜ ᱟᱹᱰᱤᱜᱟᱱ ᱱᱟᱜᱟᱢ ᱠᱟᱛᱷᱟ ᱥᱟᱶᱛᱮ ᱢᱚᱱᱮ ᱨᱮ ᱫᱚᱦᱚ ᱞᱮᱠᱟᱱᱟᱜ ᱟᱹᱰᱤ ᱪᱤᱨᱜᱟᱹᱞ ᱪᱤᱲᱤᱡ ᱥᱮ ᱪᱮᱴᱷᱟ ᱛᱟᱦᱮᱱ ᱞᱮᱠᱟᱱ ᱠᱟᱛᱷᱟ ᱢᱮᱱᱟᱜᱼᱟ᱾ ᱢᱤᱫ ᱜᱷᱟᱹᱲᱤᱡ ᱨᱮ ᱩᱱ ᱢᱟᱨᱟᱝ ᱥᱚᱝᱥᱟᱨ ᱯᱷᱮᱸᱫᱽ ᱨᱮᱭᱟᱜ ᱠᱟᱛᱷᱟ ᱵᱩᱡᱷᱟᱹᱣ ᱫᱚᱦᱚ ᱠᱚ ᱚᱠᱛᱚ ᱨᱮ ᱟᱹᱰᱤ ᱜᱮ ᱢᱩᱥᱠᱤᱞ ᱤᱧ ᱵᱩᱡᱷᱟᱹᱣ ᱠᱮᱫᱟ᱾ ᱟᱨ ᱯᱟᱞᱮ ᱵᱟᱹᱧ ᱵᱩᱡᱷᱟᱹᱣ ᱦᱚᱪᱚ ᱫᱟᱲᱮᱭᱟᱯᱮ ᱠᱷᱟᱱ ᱟᱯᱮ ᱦᱚᱸ ᱯᱷᱮᱸᱫᱽ ᱨᱮ ᱯᱟᱲᱟᱣ ᱠᱟᱜ ᱯᱮᱭᱟ᱾ ᱢᱟ ᱮᱱᱠᱷᱟᱱ᱾ ᱰᱚᱠᱴᱚᱨ ᱡᱚᱛᱤᱱ ᱵᱮᱥᱨᱟ, ᱜᱟᱭᱟᱱ ᱯᱟᱦᱴᱟ᱾ ᱟᱹᱰᱤ ᱵᱮᱥ ᱜᱮ ᱞᱟᱹᱭ ᱟᱸᱡᱚᱢᱟᱫ ᱵᱚᱱᱟ᱾ ᱜᱟᱭᱟᱱ ᱯᱟᱦᱴᱟ ᱡᱟᱦᱟᱸ ᱠᱚᱱᱴᱨᱤᱵᱤᱭᱩᱥᱚᱱ, ᱟᱨ ᱠᱟᱵᱽᱵᱚ, ᱥᱟᱶᱦᱮᱫ, ᱜᱟᱭᱟᱱ, ᱱᱚᱣᱟ ᱠᱚᱨᱮ ᱜᱮ ᱡᱟᱹᱥᱛᱤ ᱠᱟᱭ ᱫᱚ ᱥᱟᱹᱫᱷᱩ ᱨᱟᱢᱪᱟᱸᱫᱟᱜ ᱮᱱᱮᱢ ᱫᱚ᱾ ᱟᱨ ᱠᱟᱵᱽᱵᱚ ᱡᱟᱦᱟᱸᱭ ᱥᱮ ᱠᱚᱵᱤᱛᱟ ᱡᱟᱦᱟᱸᱭ ᱨᱚᱪᱚᱱᱟ ᱟᱠᱟᱫᱟ, ᱡᱟᱦᱟᱸᱭ ᱥᱟᱵ ᱨᱟᱠᱟᱵ ᱟᱠᱟᱫᱟ, ᱚᱱᱟᱨᱮ ᱫᱷᱚᱨᱚᱢ ᱨᱮᱱᱟᱜ ᱠᱟᱛᱷᱟ ᱫᱚ ᱟᱹᱰᱤ ᱰᱷᱮᱨ ᱜᱮ ᱢᱮᱱᱟᱜᱼᱟ᱾ ᱟᱫᱚ ᱚᱱᱟ ᱦᱚᱛᱮᱡ ᱛᱮ ᱠᱟᱵᱽᱵᱚ ᱜᱟᱞᱢᱟᱨᱟᱣ, ᱠᱟᱵᱽᱵᱚ ᱥᱟᱦᱤᱛᱛᱚ ᱜᱟᱞᱢᱟᱨᱟᱣ ᱞᱮᱠᱷᱟᱱ ᱫᱷᱚᱨᱚᱢ ᱥᱟᱦᱤᱛᱛᱚ ᱟᱡ ᱛᱮᱜᱮ ᱦᱮᱡ ᱜᱚᱫᱚᱜᱼᱟ᱾ ᱩᱱᱤᱭᱟᱜ ᱫᱷᱚᱨᱚᱢ ᱥᱟᱦᱤᱛᱛᱚ ᱤᱫᱤ ᱠᱟᱛᱮ ᱟᱭᱢᱟ ᱠᱟᱛᱷᱟ ᱜᱮ᱾ ᱟᱫᱚ ᱚᱱᱟᱜᱮ ᱯᱷᱤᱞᱳᱥᱚᱯᱷᱤᱠᱮᱞ ᱛᱷᱚᱴ ᱩᱱᱤᱭᱟᱜ ᱪᱮᱫ ᱛᱟᱦᱮᱸ ᱠᱟᱱᱟ, ᱠᱟᱵᱽᱵᱚ ᱥᱟᱶᱦᱮᱫ ᱨᱮ ᱯᱷᱩᱴᱮᱞ ᱟᱠᱟᱱᱟ, ᱥᱮ ᱮᱴᱟᱜ ᱴᱷᱮᱱ ᱦᱚᱸ ᱪᱮᱫ ᱛᱷᱚᱴ ᱛᱟᱦᱮᱸ ᱠᱟᱱᱟ, ᱪᱮᱫ ᱥᱯᱤᱨᱤᱪᱩᱣᱟᱞ ᱛᱷᱤᱝᱠᱤᱝ ᱛᱟᱦᱮᱸ ᱠᱟᱱᱟ, ᱪᱮᱫ ᱮ ᱯᱷᱩᱴᱮᱞ ᱨᱟᱠᱟᱵ ᱞᱮᱫᱟ, ᱪᱮᱫ ᱮ ᱢᱮᱢᱮᱱ ᱠᱷᱚᱡᱽ ᱛᱟᱦᱮᱸ ᱠᱟᱱ ᱛᱟᱭᱟ, ᱚᱱᱟ ᱯᱷᱤᱞᱳᱥᱚᱯᱷᱤᱠᱟᱞ ᱛᱷᱚᱴ ᱛᱟᱦᱮᱸ ᱠᱟᱱ ᱛᱮᱜᱮ ᱛᱚ ᱩᱱᱤ ᱫᱚ ᱥᱟᱹᱫᱷᱩ ᱫᱚ, ᱥᱟᱹᱫᱷᱩ ᱨᱟᱢᱪᱟᱸᱫᱽ ᱢᱩᱨᱢᱩ᱾ ᱵᱟᱝᱠᱷᱟᱱ ᱢᱟ ᱮᱠᱮᱱ ᱨᱟᱢᱪᱟᱸᱫᱽ ᱢᱩᱨᱢᱩ ᱜᱮ ᱛᱟᱦᱮᱸ ᱠᱚᱜᱼᱟ᱾ ᱛᱚ ᱥᱟᱹᱫᱷᱩ ᱨᱟᱢᱪᱟᱸᱫᱽ ᱢᱩᱨᱢᱩ ᱜᱮ ᱩᱱ ᱢᱟᱨᱟᱝ ᱧᱩᱛᱩᱢ ᱜᱮ ᱵᱚᱫᱚᱞ ᱮᱱ ᱛᱟᱭᱟ, ᱦᱩᱭᱱᱟ᱾ ᱟᱨ ᱠᱚᱵᱤ ᱜᱩᱨᱩ ᱦᱚᱸ, ᱛᱟᱦᱞᱮ ᱠᱚᱵᱤ ᱜᱩᱨᱩ ᱥᱟᱹᱫᱷᱩ ᱨᱟᱢᱪᱟᱸᱫᱽ ᱡᱟᱦᱟᱸ ᱩᱯᱨᱩᱢ ᱠᱚ ᱦᱮᱡ ᱮᱱᱟ, ᱚᱱᱟ ᱫᱚ ᱱᱚᱜᱼᱚ ᱱᱚᱣᱟ ᱛᱷᱚᱴ ᱠᱚ ᱢᱮᱥᱟ ᱠᱟᱛᱮ ᱜᱮ ᱦᱩᱭ ᱞᱮᱱᱟ᱾ ᱟᱫᱚ ᱵᱚᱱ ᱟᱸᱡᱚᱢ ᱠᱮᱫᱟ ᱵᱟᱨ ᱯᱟᱦᱴᱟ ᱫᱚ ᱟᱭᱢᱟ ᱜᱮ, ᱱᱤᱛ ᱫᱚ ᱚᱱᱟ ᱯᱷᱤᱞᱳᱥᱚᱯᱷᱤᱠᱟᱞ ᱛᱷᱚᱴ ᱫᱷᱟᱨᱮ ᱟᱨ ᱠᱟᱹᱴᱤᱡ ᱚᱸᱰᱮ ᱚᱯᱟᱛᱮ ᱞᱟᱹᱭ ᱟᱵᱚᱱᱟ ᱢᱟᱱᱚᱛᱟᱱ ᱚᱧᱡᱚᱱ ᱠᱚᱨᱢᱚᱠᱟᱨ᱾ ᱟᱫᱚ ᱚᱧᱡᱚᱱ ᱠᱚᱨᱢᱚᱠᱟᱨ ᱫᱚ ᱵᱟᱸᱠᱩᱲᱟ ᱤᱭᱩᱱᱤᱵᱷᱟᱨᱥᱤᱴᱤ ᱨᱮᱱ ᱮᱥᱤᱥᱴᱮᱱᱴ ᱯᱨᱚᱯᱷᱮᱥᱚᱨ ᱠᱟᱱᱟᱭ᱾ ᱟᱪᱪᱷᱟ, ᱚᱱᱟ ᱞᱟᱦᱟ ᱢᱤᱫᱴᱟᱝ ᱠᱟᱹᱢᱤ ᱦᱚᱨᱟ ᱢᱮᱱᱟᱜᱼᱟ᱾ ᱟᱭᱢᱟ ᱯᱩᱛᱷᱤ ᱜᱮ ᱦᱮᱡ ᱟᱠᱟᱱᱟ᱾ ᱩᱰᱷᱟᱹᱣ ᱟᱠᱷᱲᱟ ᱨᱮᱜᱮ ᱟᱭᱢᱟ ᱯᱩᱛᱷᱤ ᱩᱰᱷᱟᱹᱣ ᱠᱟᱛᱷᱟ, ᱠᱚᱱᱯᱷᱟᱨᱮᱱᱥ ᱨᱮ ᱟᱹᱰᱤ ᱥᱟᱦᱤᱛᱛᱤᱠ ᱜᱮ, ᱟᱹᱰᱤ ᱨᱟᱭᱴᱟᱨ ᱜᱮ ᱱᱟᱣᱟ ᱯᱩᱛᱷᱤ ᱠᱚ ᱟᱹᱜᱩ ᱟᱠᱟᱫ ᱛᱟᱵᱚᱱᱟ᱾ ᱯᱩᱛᱷᱤ ᱠᱚ ᱩᱰᱷᱟᱹᱣ ᱟᱠᱷᱲᱟ ᱥᱮᱫ ᱨᱮᱜᱮ, ᱯᱳᱭᱞᱳ ᱥᱮᱫ ᱜᱮ ᱩᱰᱷᱟᱹᱣ ᱞᱮᱱᱠᱷᱟᱱ ᱥᱩᱵᱤᱫᱷᱟ ᱫᱚ, ᱱᱚᱜᱼᱚᱭ ᱠᱚᱱᱯᱷᱟᱨᱮᱱᱥ ᱪᱟᱞᱟᱜ ᱠᱟᱱ ᱚᱱᱛᱮ ᱨᱮ ᱮᱢ ᱮᱯᱮᱢ ᱠᱤᱨᱤᱧ ᱟᱹᱠᱷᱨᱤᱧ ᱡᱚᱛᱚ ᱜᱮ ᱜᱟᱱᱚᱜᱼᱟ᱾ ᱚᱱᱟᱛᱮ ᱚᱱᱟ ᱵᱚᱱ ᱩᱰᱷᱟᱹᱣ ᱢᱟᱲᱟᱝ ᱠᱟᱜᱼᱟ᱾ ᱱᱤᱛᱚᱜ ᱫᱚ ᱠᱤᱪᱷᱩ ᱯᱩᱛᱷᱤ ᱱᱚᱰᱮ ᱡᱟᱦᱟᱸ ᱦᱮᱡ ᱟᱠᱟᱱᱟ, ᱩᱰᱷᱟᱹᱣ ᱟᱵᱚᱱ᱾ ᱢᱟ, ᱞᱤᱥᱴ ᱧᱮᱞ ᱛᱮ ᱯᱟᱲᱦᱟᱣ ᱛᱟᱵᱚᱱ᱾ ᱱᱤᱛᱚᱜ ᱫᱚ ᱯᱩᱛᱷᱤ ᱵᱚᱱ ᱩᱰᱷᱟᱹᱣᱟ᱾ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱵᱟᱧ ᱢᱮ᱾ ᱚᱱᱚᱞᱤᱭᱟᱹ ᱵᱚᱭᱦᱟ ᱵᱤᱥᱥᱚᱱᱟᱛᱷ ᱴᱩᱰᱩ᱾ ᱵᱚᱭᱦᱟ ᱵᱤᱥᱥᱚᱱᱟᱛᱷ ᱴᱩᱰᱩ, ᱟᱢ ᱡᱟᱦᱟᱸ ᱨᱮᱜᱮ ᱢᱮᱱᱟᱢᱟ, ᱱᱚᱰᱮᱢ ᱦᱤᱡᱩᱜᱼᱟ᱾ ᱱᱚᱣᱟ ᱯᱩᱛᱷᱤ ᱫᱚ ᱩᱰᱷᱟᱹᱣᱟᱭ ᱟᱵᱚ ᱪᱮᱭᱟᱨᱢᱮᱱ ᱞᱮᱠᱟᱛᱮ ᱢᱟᱱᱚᱛᱟᱱ ᱨᱩᱯᱪᱟᱸᱫᱽ ᱦᱟᱸᱥᱫᱟ, ᱡᱟᱦᱟᱸᱭ ᱱᱚᱣᱟ ᱟᱠᱷᱲᱟ ᱨᱤᱱ ᱯᱟᱨᱥᱮᱛ ᱠᱟᱱᱟᱭ, ᱩᱱᱤᱭᱟᱜ ᱛᱤ ᱛᱮ ᱱᱚᱣᱟ ᱫᱚ ᱩᱰᱷᱟᱹᱣᱚᱜᱼᱟ᱾ ᱤᱱᱟᱹ ᱛᱟᱭᱱᱚᱢ ᱥᱟᱯᱲᱟᱣ ᱮ ᱛᱟᱦᱮᱱᱟ ᱥᱭᱟᱢ ᱪᱚᱸᱫᱽᱨᱚ ᱢᱩᱨᱢᱩ᱾ ᱥᱭᱟᱢ ᱪᱚᱨᱚᱱ ᱢᱩᱨᱢᱩ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱫᱚᱥᱟᱨ ᱵᱳᱭ ᱫᱚ ᱦᱩᱭᱩᱜ ᱠᱟᱱᱟ ᱥᱚᱱᱚᱛ ᱢᱤᱞᱚᱱ, ᱡᱟᱦᱟᱸ ᱫᱚ ᱰᱨᱟᱢᱟ ᱯᱩᱛᱷᱤ ᱠᱟᱱᱟ, ᱚᱱᱚᱞᱤᱭᱟᱹ ᱥᱭᱟᱢ ᱪᱚᱨᱚᱱ ᱢᱩᱨᱢᱩ᱾ ᱱᱚᱣᱟ ᱫᱚ ᱩᱰᱷᱟᱹᱣᱟ ᱞᱟᱠᱷᱟᱱ ᱪᱚᱸᱫᱽᱨᱚ ᱥᱚᱨᱮᱱᱟᱜ ᱛᱤ ᱛᱮ᱾ ᱚᱱᱚᱞᱤᱭᱟᱹ ᱫᱚ ᱱᱟᱦᱟᱜ ᱥᱮᱴᱮᱨ ᱵᱟᱹᱱᱩᱜᱮᱭᱟ, ᱟᱫᱚ ᱥᱭᱟᱢ ᱪᱚᱨᱚᱱ ᱢᱩᱨᱢᱩᱭ ᱠᱚᱲᱟ ᱞᱚᱠᱷᱚᱱ ᱪᱚᱸᱫᱽᱨᱚ ᱢᱩᱨᱢᱩ, ᱩᱱᱤ ᱱᱟᱦᱟᱜ ᱥᱮᱞᱮᱫ ᱮ ᱛᱟᱦᱮᱱᱟ᱾ ᱦᱮᱞᱳ᱾ ᱛᱮᱥᱟᱨ ᱯᱩᱛᱷᱤ ᱫᱚ ᱦᱩᱭᱩᱜ ᱠᱟᱱᱟ ᱪᱷᱤᱞᱠᱟᱹᱣ, ᱢᱟᱱᱮ ᱪᱮᱸᱜᱷᱟᱣ᱾ ᱪᱮᱸᱜᱷᱟᱣ᱾ ᱚᱱᱚᱞᱤᱭᱟᱹ ᱠᱟᱱᱟᱭ ᱟᱢᱚᱞ ᱦᱮᱢᱵᱨᱚᱢ᱾ ᱱᱚᱣᱟ ᱫᱚ ᱩᱰᱷᱟᱹᱣᱜᱼᱟ ᱰᱟᱠᱛᱟᱨ ᱡᱚᱛᱤᱱᱫᱨᱚᱱᱟᱛᱷ ᱢᱩᱨᱢᱩᱣᱟᱜ ᱛᱤ ᱛᱮ᱾ ᱥᱚᱨᱤ, ᱵᱮᱥᱨᱟ᱾ ᱟᱢᱚᱞ ᱦᱮᱢᱵᱨᱚᱢ, ᱡᱩᱫᱤ ᱢᱮᱱᱟᱢᱟ, ᱱᱚᱰᱮᱢ ᱥᱮᱴᱮᱨᱚᱜᱼᱟ᱾ ᱤᱱᱟᱹ ᱛᱟᱭᱱᱚᱢ ᱫᱚ ᱦᱩᱭᱩᱜ ᱠᱟᱱᱟ ᱫᱩᱞᱟᱹᱲ ᱫᱩᱯᱩᱞᱟᱹᱲ, ᱚᱱᱚᱞᱤᱭᱟᱹ ᱫᱟᱥᱢᱟᱛ ᱢᱩᱨᱢᱩ᱾ ᱟᱢ ᱡᱟᱦᱟᱸ ᱨᱮᱜᱮ ᱢᱮᱱᱟᱢᱟ, ᱱᱚᱰᱮᱢ ᱥᱮᱴᱮᱨᱚᱜᱼᱟ᱾ ᱱᱚᱣᱟ ᱫᱚᱭ ᱩᱰᱷᱟᱹᱣᱟ ᱢᱟᱱᱚᱛᱟᱱ ᱟᱧᱡᱚᱱ ᱠᱚᱨᱢᱟᱠᱟᱨ ᱛᱤ ᱛᱮ ᱩᱰᱷᱟᱹᱣᱚᱜᱼᱟ᱾ ᱤᱱᱟᱹ ᱛᱟᱭᱱᱚᱢ ᱡᱟᱦᱟᱸ ᱯᱩᱛᱷᱤ ᱩᱰᱷᱟᱹᱣᱚᱜᱼᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱚᱸᱡᱽ ᱵᱤᱨ ᱥᱩᱱᱟᱹᱨᱟᱢ ᱥᱚᱨᱮᱱ᱾ ᱵᱷᱚᱸᱡᱽ ᱵᱤᱨ ᱥᱩᱱᱟᱹᱨᱟᱢ ᱥᱚᱨᱮᱱ᱾ ᱚᱱᱚᱞᱤᱭᱟᱹ ᱴᱷᱟᱠᱩᱨ ᱫᱟᱥ ᱦᱟᱸᱥᱫᱟ᱾ ᱱᱚᱣᱟ ᱫᱚ ᱵᱟᱵᱩᱨᱟᱢ ᱥᱚᱨᱮᱱᱟᱜ ᱛᱤ ᱛᱮ᱾ ᱟᱹᱰᱤ ᱟᱹᱰᱤ ᱥᱟᱨᱦᱟᱣ᱾ ᱱᱤᱛᱚᱜᱟᱜ ᱟᱠᱷᱲᱟ ᱨᱮᱱᱟᱝ ᱡᱟᱦᱟᱸ ᱯᱩᱛᱷᱤ ᱩᱰᱷᱟᱹᱣ ᱪᱮ ᱵᱳᱭ ᱩᱰᱷᱟᱹᱣ ᱨᱮᱱᱟᱝ ᱡᱟᱦᱟᱸ ᱟᱠᱷᱲᱟ ᱠᱟᱱᱟ, ᱚᱱᱟ ᱫᱚ ᱱᱤᱱᱟᱹᱜ ᱫᱷᱟᱹᱵᱤᱡ ᱜᱮ᱾ ᱢᱟ ᱛᱚᱵᱮ ᱠᱷᱟᱱ ᱢᱟᱲᱟᱝ ᱥᱮᱫᱟᱜ ᱫᱚ ᱯᱟᱨᱥᱮᱛ ᱜᱚᱢᱠᱮ ᱴᱷᱮᱱ᱾ ᱯᱩᱛᱷᱤ ᱵᱚᱱ ᱩᱰᱷᱟᱹᱣ ᱠᱮᱫᱟ᱾ ᱱᱤᱛ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱠᱚᱱᱴᱨᱤᱵᱤᱭᱩᱥᱚᱱ ᱥᱟᱶᱦᱮᱫ ᱨᱮ ᱯᱷᱤᱞᱳᱥᱚᱯᱷᱤᱠᱟᱞ ᱛᱷᱚᱴ ᱥᱮ ᱥᱯᱤᱨᱤᱪᱩᱣᱟᱞ ᱫᱷᱚᱨᱚᱢ ᱪᱤᱱᱛᱟᱹ, ᱚᱱᱟ ᱯᱟᱦᱴᱟ ᱥᱟᱶᱦᱮᱫ ᱨᱮ ᱪᱮᱫ ᱞᱮᱠᱟ ᱡᱷᱟᱞᱠᱟᱣ ᱟᱠᱟᱱᱟ, ᱥᱟᱶᱦᱮᱫ ᱨᱮᱦᱚᱸ ᱟᱨ ᱪᱮᱫ ᱪᱤᱱᱛᱟᱹ ᱛᱟᱦᱮᱸ ᱠᱟᱱ ᱛᱟᱭᱟ, ᱚᱱᱟᱭ ᱞᱟᱹᱭ ᱟᱸᱡᱚᱢ ᱵᱚᱱᱟ ᱚᱱᱟ ᱯᱟᱦᱴᱟ ᱢᱟᱱᱚᱛᱟᱱ ᱚᱧᱡᱚᱱ ᱠᱚᱨᱢᱚᱠᱟᱨ᱾ ᱚᱧᱡᱚᱱ ᱠᱚᱨᱢᱚᱠᱟᱨ ᱵᱟᱸᱠᱩᱲᱟ ᱤᱭᱩᱱᱤᱵᱷᱟᱨᱥᱤᱴᱤ ᱨᱮ ᱥᱟᱱᱛᱟᱲᱤ ᱨᱮᱱ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜᱼᱟ᱾ ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱᱟᱜ ᱛᱮᱦᱮᱧ ᱱᱚᱜᱼᱚᱭ ᱱᱚᱣᱟ ᱜᱟᱞᱢᱟᱨᱟᱣ ᱟᱠᱷᱲᱟ ᱨᱮᱱ ᱢᱟᱱᱚᱛᱟᱱ ᱥᱚᱵᱷᱟ ᱢᱩᱠᱷᱤᱭᱟᱹ, ᱥᱟᱶᱛᱮ ᱜᱟᱞᱢᱟᱨᱟᱣ ᱛᱮᱱ ᱠᱚ ᱟᱨ ᱱᱚᱰᱮ ᱥᱮᱴᱮᱨ ᱟᱠᱟᱱ ᱥᱟᱱᱟᱢ ᱥᱟᱶᱦᱮᱫᱤᱭᱟᱹ, ᱥᱟᱶᱦᱮᱫ ᱫᱩᱞᱟᱹᱲᱤᱭᱟᱹ ᱟᱨ ᱯᱟᱹᱴᱷᱩᱣᱟᱹ ᱵᱟᱹᱵᱩ ᱢᱟᱹᱭ ᱛᱟᱠᱚ, ᱢᱟᱨᱟᱝ ᱠᱚᱫᱚ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱛᱮᱦᱮᱧᱟᱜ ᱤᱧᱟᱹᱜ ᱡᱟᱦᱟᱸ ᱥᱟᱛᱟᱢ, ᱢᱮᱱᱫᱚ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱥᱟᱶᱦᱮᱫ, ᱚᱱᱟᱨᱮ ᱯᱷᱤᱞᱳᱥᱚᱯᱷᱤ ᱥᱮ ᱫᱚᱨᱥᱚᱱ, ᱡᱟᱦᱟᱸ ᱵᱟᱝᱞᱟ ᱛᱮᱠᱚ ᱢᱮᱛᱟᱜᱼᱟ, ᱟᱵᱚ ᱥᱟᱱᱛᱟᱲᱤ ᱛᱮ ᱚᱱᱟᱜᱮ ᱧᱮᱱᱮᱞᱚᱢ, ᱢᱤᱫᱴᱮᱱ ᱴᱟᱨᱢᱤᱱᱳᱞᱚᱡᱤ ᱵᱮᱵᱚᱦᱟᱨ ᱠᱟᱛᱮ ᱤᱧ ᱛᱮᱦᱮᱧᱟᱜ ᱡᱟᱦᱟᱸ ᱜᱟᱞᱢᱟᱨᱟᱣ, ᱚᱱᱟ ᱫᱚᱧ ᱞᱟᱦᱟ ᱤᱫᱤᱭᱟ᱾ ᱵᱟᱰᱟᱭᱟᱵᱚᱱ, ᱥᱟᱹᱫᱷᱩ ᱨᱟᱢᱪᱟᱸᱫᱽ ᱢᱩᱨᱢᱩ ᱫᱚ ᱦᱚᱲ ᱦᱚᱯᱚᱱᱟᱜ ᱡᱟᱹᱛᱤᱭᱟᱹᱨᱤ ᱡᱤᱭᱚᱱ ᱟᱨ ᱥᱟᱶᱦᱮᱫ ᱥᱮᱨᱢᱟ ᱨᱮᱱ ᱢᱤᱫ ᱰᱤᱜᱤᱢᱤᱜᱤ ᱡᱩᱞᱩᱜ ᱥᱤᱧ ᱵᱚᱸᱜᱟ ᱠᱟᱱᱟᱭ᱾ ᱟᱭᱟᱜ ᱢᱟᱨᱥᱟᱞ ᱛᱮ ᱦᱚᱲ ᱦᱚᱯᱚᱱᱟᱜ ᱥᱚᱢᱟᱡᱽ ᱟᱨ ᱥᱟᱶᱦᱮᱫ ᱫᱚ ᱢᱤᱫ ᱱᱟᱣᱟ ᱢᱟᱨᱥᱟᱞ ᱮ ᱧᱟᱢ ᱟᱠᱟᱫᱟ᱾ ᱩᱱᱤ ᱫᱚᱭ ᱡᱟᱱᱟᱢ ᱞᱮᱱᱟ 16 ᱵᱟᱹᱭᱥᱟᱹᱠᱷ 1304 ᱯᱚᱪᱷᱤᱢ ᱵᱟᱝᱞᱟ ᱨᱟᱡᱽᱥᱴᱤ ᱨᱮᱭᱟᱜ ᱢᱮᱫᱽᱱᱤᱯᱩᱨ ᱡᱮᱞᱟ ᱨᱮᱭᱟᱜ ᱥᱤᱞᱫᱟᱹ ᱫᱟᱨᱣᱟᱜ ᱨᱮ ᱢᱮᱱᱟᱜ ᱠᱟᱢᱟᱨᱵᱟᱱᱫᱤ ᱟᱛᱳ ᱨᱮ᱾ ᱩᱱᱤ ᱡᱟᱦᱟᱸ ᱠᱚ ᱯᱩᱛᱷᱤ ᱯᱚᱛᱚᱵ ᱠᱚᱭ ᱚᱞ ᱞᱮᱫᱟ, ᱚᱱᱟ ᱠᱚ ᱨᱮᱭᱟᱜ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ ᱥᱮᱨᱮᱧ ᱯᱩᱛᱷᱤ, ᱞᱤᱴᱷᱟᱹ ᱜᱚᱰᱮᱛ, ᱥᱚᱝᱥᱟᱨ ᱯᱷᱮᱸᱫᱽ, ᱚᱞ ᱫᱚᱦᱚ ᱚᱱᱚᱬᱦᱮ ᱮᱢᱟᱱ ᱠᱚ᱾ ᱩᱱᱤ ᱥᱟᱱᱛᱟᱲᱤ ᱯᱟᱹᱨᱥᱤ ᱞᱟᱜᱟᱫ ᱢᱤᱫᱴᱮᱱ ᱟᱠᱷᱚᱨ ᱦᱚᱸᱭ ᱵᱮᱱᱟᱣ ᱞᱮᱫᱟ, ᱡᱟᱦᱟᱸ ᱫᱚ ᱵᱚᱱ ᱵᱟᱰᱟᱭᱟ ᱡᱮ ᱢᱚᱡᱽ ᱫᱟᱸᱫᱮ ᱨᱟᱜᱽ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱥᱟᱶᱦᱮᱫ, ᱚᱱᱟ ᱥᱟᱶᱦᱮᱫ ᱨᱮ ᱡᱟᱦᱟᱸ ᱧᱮᱱᱮᱞᱚᱢ, ᱚᱱᱟ ᱜᱟᱞᱢᱟᱨᱟᱣ ᱢᱟᱲᱟᱝ ᱟᱵᱚ ᱱᱤᱛᱚᱜ ᱧᱮᱱᱮᱞᱚᱢ ᱫᱚ ᱚᱠᱟ ᱵᱚ ᱢᱮᱛᱟᱜᱼᱟ ᱥᱮ ᱯᱷᱤᱞᱳᱥᱚᱯᱷᱤ ᱫᱚ ᱚᱠᱟ ᱵᱚ ᱢᱮᱛᱟᱜᱼᱟ, ᱚᱱᱟ ᱢᱤᱫᱴᱮᱱ ᱠᱷᱟᱴᱚ ᱢᱟᱪᱷᱟ ᱚᱱᱟ ᱨᱮᱭᱟᱜ ᱢᱤᱫᱴᱮᱱ ᱩᱱᱩᱨᱩᱢ ᱵᱚᱱ ᱦᱟᱛᱟᱣᱟ᱾ ᱪᱮᱫᱟᱜ ᱥᱮ ᱯᱷᱤᱞᱳᱥᱚᱯᱷᱤ ᱵᱟᱝ ᱥᱮ ᱧᱮᱱᱮᱞᱚᱢ ᱚᱠᱟ ᱵᱚ ᱢᱮᱛᱟᱜᱼᱟ, ᱚᱱᱟ ᱵᱟᱝ ᱵᱟᱰᱟᱭ ᱞᱮᱠᱷᱟᱱ ᱟᱵᱚ ᱛᱮᱦᱮᱧᱟᱜ ᱫᱚ ᱚᱱᱠᱟ ᱯᱷᱟᱨᱪᱟ ᱥᱟᱺᱦᱤᱡ ᱫᱚ ᱵᱟᱵᱚᱱ ᱵᱚᱞᱚ ᱫᱟᱲᱮᱭᱟᱜᱼᱟ᱾ ᱤᱝᱨᱮᱡᱤ ᱡᱟᱦᱟᱸ ᱯᱷᱤᱞᱳᱡᱚᱯᱷᱤ ᱥᱟᱵᱟᱫ, ᱚᱱᱟ ᱫᱚ ᱜᱨᱤᱠ ᱫᱤᱥᱚᱢ ᱨᱮᱭᱟᱜ ᱜᱨᱤᱠ ᱯᱟᱹᱨᱥᱤ ᱠᱷᱚᱱ ᱦᱮᱡ ᱟᱠᱟᱱᱟ᱾ ᱜᱨᱤᱠ ᱯᱟᱹᱨᱥᱤ ᱨᱮᱭᱟᱜ ᱯᱷᱤᱞᱳᱥ ᱟᱨ ᱥᱳᱯᱷᱤᱭᱟ ᱢᱮᱥᱟ ᱠᱟᱛᱮ ᱯᱷᱤᱞᱳᱡᱚᱯᱷᱤ ᱦᱩᱭ ᱟᱠᱟᱱᱟ᱾ ᱯᱷᱤᱞᱳᱡᱚᱯᱷᱤ ᱨᱮᱭᱟᱜ ᱢᱮᱱᱮᱛ ᱫᱚ ᱦᱩᱭᱩᱜ ᱠᱟᱱᱟ ᱵᱩᱫ ᱟᱹᱠᱤᱞ ᱪᱮᱛᱟᱱ ᱜᱟᱹᱦᱤᱨ ᱫᱩᱞᱟᱹᱲ ᱟᱨ ᱟᱹᱱᱟᱹᱭᱠᱟᱹᱣ᱾ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ ᱨᱮᱱ ᱢᱟᱨᱮᱱ ᱯᱨᱚᱯᱷᱮᱥᱚᱨ ᱯᱨᱚᱯᱷᱮᱥᱚᱨ ᱠᱟᱞᱤᱫᱟᱥ ᱵᱷᱚᱴᱴᱟᱪᱟᱨᱡᱚ ᱟᱭᱟᱜ ᱢᱤᱫᱴᱮᱱ ᱯᱩᱛᱷᱤ ᱨᱮ ᱱᱚᱜᱼᱚᱭ ᱯᱷᱤᱞᱳᱡᱚᱯᱷᱤ ᱥᱮ ᱫᱚᱨᱥᱚᱱ ᱤᱫᱤ ᱠᱟᱛᱮ ᱡᱟᱦᱟᱸ ᱠᱟᱛᱷᱟᱭ ᱞᱟᱹᱭ ᱟᱠᱟᱫᱟ, ᱚᱱᱟ ᱫᱚ ᱦᱩᱭᱩᱜ ᱠᱟᱱᱟ যে দর্শন শব্দের আক্ষরিক অর্থ হলো দেখা, অর্থাৎ যে কোনো দেখাই এক অর্থে দর্শন। কিন্তু তাহলে কি একটা পাখি দেখাও দার্শনিকতার পরিচায়ক? অথচ তা স্বীকার করা যায় না। এ অর্থ নিলে সবাই দার্শনিক। অর্থাৎ দেখার অর্থ করতে হবে গভীরে দেখা, সারবস্তুর অন্বেষণ, কোনো অস্তিত্বের মূল অন্বেষণ করাই হবে দর্শন, অর্থাৎ বিশেষ অন্বেষণ করাই হবে দর্শন, অর্থাৎ বিশেষ দেখা।